ᱱᱚᱜᱼᱚᱭ ᱡᱮ ᱟᱢ ᱱᱚᱰᱮ ᱦᱮᱡ ᱠᱟᱛᱮ ᱱᱚᱰᱮ ᱤᱧᱟᱹᱜ ᱤᱱᱴᱟᱨᱵᱷᱤᱭᱩ ᱮᱢ ᱦᱟᱛᱟᱣ ᱮᱫᱟ, ᱡᱚᱛᱚ ᱦᱚᱲ ᱡᱟᱛᱮ ᱠᱚ ᱧᱮᱞ, ᱡᱟᱛᱮ ᱦᱚᱲ ᱦᱚᱸᱠᱚ ᱵᱟᱰᱟᱭ ᱧᱟᱢ, ᱱᱚᱣᱟ ᱯᱷᱤᱞᱰ ᱨᱮᱠᱚ ᱦᱤᱡᱩᱜ, ᱩᱱᱠᱩ ᱦᱚᱸ ᱩᱯᱚᱠᱟᱨ ᱠᱚ ᱧᱟᱢ᱾ ᱛᱟᱨ ᱢᱟᱱᱮ ᱪᱮᱫ, ᱦᱚᱲ ᱞᱟᱹᱜᱤᱫ ᱜᱮᱢ ᱠᱟᱹᱢᱤᱭᱮᱫᱟ᱾ ᱴᱷᱤᱠ ᱛᱮᱢᱱᱤ ᱤᱧ ᱦᱚᱸ ᱦᱚᱲ ᱞᱟᱹᱜᱤᱫ ᱜᱤᱧ ᱠᱟᱹᱢᱤᱭᱮᱫᱟ, ᱟᱨ ᱛᱚᱠᱷᱚᱱ ᱜᱮ ᱟᱥᱚᱞ ᱟᱱᱚᱱᱫᱚ ᱫᱚ ᱧᱟᱢᱚᱜᱚᱜᱼᱟ᱾ ᱟᱨ ᱛᱮᱢᱱᱤ ᱯᱨᱚᱛᱛᱮᱠᱴᱤ ᱦᱚᱲ ᱵᱷᱤᱛᱨᱤ ᱨᱮ ᱚᱱᱟ ᱜᱩᱱ ᱢᱮᱱᱟᱜᱼᱟ, ᱯᱨᱚᱛᱛᱮᱠᱴᱤ ᱦᱚᱲ ᱵᱷᱤᱛᱨᱤ ᱨᱮ, ᱯᱨᱚᱛᱛᱮᱠᱴᱤ ᱦᱚᱲ ᱜᱮ ᱤᱭᱩᱱᱤᱠ, ᱯᱨᱚᱛᱛᱮᱠᱴᱤ ᱦᱚᱲ ᱜᱮ ᱥᱯᱮᱥᱟᱞ᱾ ᱦᱚᱭᱛᱳ ᱱᱤᱛ ᱩᱱᱤ ᱦᱚᱲ ᱵᱟᱭ ᱵᱩᱡᱷᱟᱹᱣ ᱫᱟᱲᱮᱭᱟᱫᱟ, ᱡᱚᱠᱷᱚᱱ ᱩᱱᱤ ᱦᱚᱲ ᱟᱭᱟᱜ ᱵᱷᱤᱛᱨᱤ ᱨᱮᱭ ᱵᱚᱞᱚᱜᱼᱟ᱾ ᱡᱤᱵᱚᱱ ᱫᱚ ᱠᱟᱱᱟ, ᱯᱨᱤᱛᱷᱤᱵᱤ ᱫᱚ ᱠᱟᱱᱟ ᱠᱤᱱᱛᱩ ᱟᱭᱟᱜ ᱵᱷᱤᱛᱨᱤ ᱨᱮ᱾ ᱫᱩᱱᱤᱭᱟᱹ ᱠᱷᱚᱡ ᱦᱚᱸ ᱢᱟᱨᱟᱝ ᱯᱨᱤᱛᱷᱤᱵᱤ ᱢᱮᱱᱟᱜᱼᱟ ᱟᱭᱟᱜ ᱢᱚᱱ ᱵᱷᱤᱛᱨᱤ ᱨᱮ᱾ ᱠᱤᱱᱛᱩ ᱡᱚᱠᱷᱚᱱ ᱚᱱᱟ ᱟᱭᱟᱜ ᱵᱷᱤᱛᱨᱤ ᱨᱮᱭ ᱵᱚᱞᱚᱜᱼᱟ, ᱛᱚᱠᱷᱚᱱᱮ ᱧᱮᱞ ᱧᱟᱢᱟ ᱡᱮ ᱟᱡ ᱴᱷᱮᱡ ᱪᱮᱫ ᱢᱮᱱᱟᱜᱼᱟ᱾ ᱢᱮᱱ ᱠᱮᱭᱟᱢ ᱡᱮ ᱥᱤᱧ ᱪᱟᱸᱫᱳ ᱵᱚᱸᱜᱟ ᱡᱮᱢᱚᱱ ᱦᱩᱭᱩᱜ ᱠᱟᱱᱟ, ᱥᱮᱛᱟᱜ ᱵᱮᱞᱟ ᱡᱚᱠᱷᱚᱱᱮ ᱨᱟᱠᱟᱵᱚᱜᱼᱟ, ᱜᱚᱴᱟ ᱦᱩᱭᱩᱜ ᱠᱟᱱᱟ ᱢᱟᱨᱥᱟᱞᱮ ᱮᱢᱟ, ᱛᱮᱢᱱᱤ ᱚᱱᱟ ᱢᱟᱨᱥᱟᱞ ᱮᱢ ᱠᱷᱚᱢᱚᱛᱟ ᱩᱱᱤ ᱟᱭᱟᱜ ᱵᱷᱤᱛᱨᱤ ᱨᱮ ᱢᱮᱱᱟᱜ ᱛᱟᱭᱟ᱾ ᱟᱨ ᱥᱮᱴᱟ ᱡᱮᱫᱤᱱᱮ ᱧᱮᱞ ᱧᱟᱢᱟ, ᱥᱮᱫᱤᱱ ᱜᱮ ᱦᱩᱭᱩᱜ ᱠᱟᱱᱟ ᱟᱭᱟᱜ ᱯᱟᱨᱯᱟᱥ ᱚᱯᱷ ᱞᱟᱭᱤᱯᱷ ᱮ ᱧᱟᱢᱟ ᱢᱤᱫᱴᱮᱡ ᱦᱚᱲ᱾ ᱡᱚᱦᱟᱨ, ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱫᱚ ᱢᱮᱱᱟᱹᱧᱟ ᱠᱳᱞᱠᱟᱛᱟ ᱵᱷᱤᱠᱴᱳᱨᱤᱭᱟ ᱨᱮ᱾ ᱟᱨ ᱛᱮᱦᱮᱧ ᱫᱚᱧ ᱧᱟᱯᱟᱢ ᱟᱠᱟᱱᱟ ᱢᱤᱫ ᱫᱤᱫᱤ ᱥᱟᱶ, ᱞᱚᱞᱤᱛᱟ ᱦᱮᱢᱵᱨᱚᱢ᱾ ᱱᱩᱠᱤᱱ ᱦᱚᱸ ᱟᱹᱰᱤ ᱥᱟᱺᱜᱤᱧ ᱫᱤᱥᱚᱢ ᱠᱷᱚᱱ ᱠᱤᱱ ᱦᱮᱡ ᱟᱠᱟᱱᱟ ᱟᱨ ᱱᱚᱰᱮ ᱧᱟᱯᱟᱢ ᱦᱩᱭᱱᱟ᱾ ᱟᱨ ᱱᱩᱠᱤᱱ ᱥᱟᱞᱟᱜ ᱵᱟᱨ ᱠᱟᱛᱷᱟ ᱵᱚᱱ ᱨᱚᱯᱚᱲᱟ, ᱱᱩᱠᱤᱱ ᱵᱚᱨᱛᱚᱢᱟᱱ ᱪᱮᱫ ᱠᱚᱠᱤᱱ ᱠᱟᱹᱢᱤ ᱠᱟᱱᱟ ᱟᱨ ᱪᱮᱫ ᱞᱮᱠᱟ ᱠᱤᱱ ᱠᱟᱹᱢᱤ ᱠᱟᱱᱟ, ᱚᱱᱟ ᱠᱚ ᱵᱤᱥᱚᱭ ᱛᱮ᱾ ᱫᱤᱫᱤ, ᱢᱟ ᱮᱱᱠᱷᱟᱱ ᱟᱹᱞᱤᱧᱟᱜ ᱪᱮᱱᱮᱞ ᱨᱮ ᱟᱹᱵᱤᱱᱟᱜ ᱥᱟᱹᱜᱩᱱ ᱫᱟᱨᱟᱢ ᱢᱮᱱᱟᱜᱼᱟ᱾ ᱟᱭᱢᱟ ᱟᱭᱢᱟ ᱥᱟᱨᱦᱟᱣ ᱟᱨ ᱡᱚᱦᱟᱨ ᱤᱧ ᱯᱚᱠᱠᱷᱚ ᱠᱷᱚᱱ᱾ ᱤᱧ ᱫᱚ ᱞᱚᱞᱤᱛᱟ ᱦᱮᱢᱵᱨᱚᱢ, ᱡᱮ ᱥᱟᱱᱛᱟᱞᱤ ᱥᱢᱟᱨᱴ ᱥᱟᱯᱳᱨᱴ ᱪᱮᱱᱮᱞ ᱟᱭᱢᱟ ᱥᱟᱨᱦᱟᱣ ᱤᱧ ᱪᱟᱞᱟᱭ ᱠᱟᱱᱟ ᱡᱮ ᱤᱧᱟᱹᱜ ᱤᱱᱴᱟᱨᱵᱷᱤᱭᱩ ᱦᱟᱛᱟᱣ ᱞᱟᱹᱜᱤᱫ ᱛᱮ᱾ ᱟᱪᱪᱷᱟ ᱫᱤᱫᱤ, ᱯᱩᱭᱞᱩ ᱨᱮ ᱵᱟᱰᱟᱭ ᱥᱟᱱᱟᱭᱮᱫ ᱞᱤᱧᱟ, ᱟᱹᱵᱤᱱᱟᱜ ᱯᱷᱮᱢᱤᱞᱤ ᱨᱮ ᱚᱠᱚᱭ ᱠᱚ ᱢᱮᱱᱟᱜ ᱠᱚᱣᱟ? ᱯᱷᱮᱢᱤᱞᱤ ᱨᱮᱫᱚ ᱦᱩᱭᱩᱜ ᱠᱟᱱᱟ ᱟᱹᱞᱤᱧ ᱜᱮ ᱡᱩᱨᱤᱯᱟᱹᱨᱤ ᱟᱨ ᱵᱟᱨᱭᱟ ᱜᱤᱫᱽᱨᱟᱹ᱾ ᱟᱪᱪᱷᱟ, ᱟᱨ ᱵᱚᱨᱛᱚᱢᱟᱱ ᱯᱨᱚᱯᱷᱮᱥᱚᱱᱟᱞ ᱟᱹᱵᱤᱱ ᱪᱮᱫ ᱵᱤᱱ ᱠᱟᱹᱢᱤ ᱠᱟᱱᱟ? ᱯᱨᱚᱯᱷᱮᱥᱚᱱᱟᱞᱤ ᱟᱹᱞᱤᱧ ᱫᱚ ᱦᱩᱭᱩᱜ ᱠᱟᱱᱟ ᱴᱤᱪᱤᱝ ᱯᱨᱚᱯᱷᱮᱥᱚᱱ ᱨᱮ ᱢᱮᱱᱟᱜ ᱞᱤᱧᱟ ᱜᱚᱛᱚ 22 ᱵᱚᱪᱷᱚᱨ ᱠᱷᱚᱱ᱾ ᱚᱱᱟ ᱞᱟᱦᱟ ᱢᱤᱫᱴᱮᱡ ᱠᱟᱹᱢᱤ ᱨᱮᱞᱤᱧ ᱛᱟᱦᱮᱸ ᱠᱟᱱᱟ 3 ᱵᱚᱪᱷᱚᱨ᱾ ᱟᱨ ᱱᱤᱛ ᱫᱚ ᱴᱤᱪᱤᱝ ᱯᱨᱚᱯᱷᱮᱥᱚᱱ ᱥᱚᱸᱜᱮ ᱥᱚᱸᱜᱮ ᱛᱮ ᱡᱟᱦᱟᱸ ᱠᱚ ᱢᱮᱛᱟᱜ ᱠᱟᱱᱟ ᱱᱤᱭᱩᱨᱳ ᱞᱤᱝᱜᱩᱭᱤᱥᱴᱤᱠ ᱯᱨᱳᱜᱨᱟᱢ, NLP practitioner ᱟᱹᱞᱤᱧ ᱞᱤᱧ ᱠᱚᱨᱟᱣ ᱮᱫᱟ᱾ ᱦᱮᱸ᱾ ᱛᱚ ᱴᱤᱪᱟᱨ ᱫᱚ ᱜᱚᱵᱷᱚᱨᱱᱢᱮᱱᱴ ᱴᱤᱪᱟᱨ ᱥᱮ private teacher? Government teacher. Government teacher. ᱦᱮᱸ᱾ ᱦᱟᱭ ᱥᱠᱩᱞ ᱥᱮ ᱯᱨᱟᱭᱢᱟᱨᱤ? ᱦᱟᱭ ᱥᱠᱩᱞ᱾ ᱦᱟᱭ ᱥᱠᱩᱞ᱾ ᱦᱟᱭ ᱥᱠᱩᱞ᱾ ᱥᱠᱩᱞ ᱨᱮᱱᱟᱜ ᱧᱩᱛᱩᱢ ᱞᱟᱹᱭ ᱛᱟᱵᱤᱱ᱾ ᱛᱚᱨᱚᱝᱜᱚᱯᱩᱨ ᱵᱚᱲᱟᱞ ᱦᱚᱨᱚᱞᱟᱞ ᱜᱟᱨᱞᱥ ᱦᱟᱭ ᱥᱠᱩᱞ᱾ ᱟᱪᱪᱷᱟ, ᱳᱭᱮᱥᱴ ᱵᱮᱝᱜᱚᱞ? ᱦᱮᱸ, ᱳᱭᱮᱥᱴ ᱵᱮᱝᱜᱚᱞ᱾ ᱰᱤᱥᱴᱨᱤᱠᱴ ᱫᱚ? ᱩᱛᱛᱚᱨ ᱫᱤᱱᱟᱡᱽᱯᱩᱨ᱾ ᱩᱛᱛᱚᱨ ᱫᱤᱱᱟᱡᱽᱯᱩᱨ᱾ ᱟᱭᱢᱟ ᱟᱭᱢᱟ ᱥᱟᱨᱦᱟᱣ᱾ ᱟᱨ ᱱᱚᱣᱟ ᱱᱟᱦᱟᱜ ᱡᱟᱦᱟᱸ ᱱᱟᱣᱟ ᱵᱤᱱ ᱠᱟᱹᱢᱤ ᱠᱟᱱᱟ ᱥᱳᱥᱟᱞ ᱦᱤᱥᱟᱹᱵ ᱛᱮ, ᱚᱱᱟ ᱟᱹᱵᱤᱱ ᱚᱠᱟ ᱥᱟᱞ ᱠᱷᱚᱱ ᱵᱤᱱ ᱮᱦᱚᱵ ᱟᱠᱟᱫᱼᱟ? ᱱᱚᱣᱟ ᱨᱮᱱᱟᱜ ᱮᱦᱚᱵ ᱫᱚ ᱦᱩᱭ ᱠᱟᱱᱟ 2023, 2022 ᱥᱟᱞ ᱨᱮᱱᱟᱜ 27ᱥᱮ ᱰᱤᱥᱮᱢᱵᱚᱨ᱾ ᱦᱮᱸ, 27ᱥᱮ ᱰᱤᱥᱮᱢᱵᱚᱨ ᱢᱤᱫᱴᱮᱡ ᱠᱩᱲᱤ ᱛᱟᱦᱮᱸ ᱠᱟᱱᱟ, ᱡᱟᱦᱟᱸ ᱢᱤᱫᱴᱮᱡ ᱞᱤᱝᱠ ᱮ ᱠᱩᱞᱟᱫ ᱛᱟᱦᱮᱸ, ᱠᱩᱞ ᱞᱮᱫᱟᱭ᱾ ᱛᱚ ᱚᱱᱟ ᱞᱤᱝᱠ ᱨᱮ ᱧᱮᱞ ᱠᱟᱛᱮ ᱡᱚᱠᱷᱚᱱ ᱚᱸᱰᱮ ᱡᱟᱥᱴ ᱡᱚᱭᱮᱱ, ᱩᱱ ᱥᱚᱢᱚᱭ ᱯᱨᱟᱭ ᱪᱟᱞᱟᱜ ᱠᱟᱱ ᱛᱟᱦᱮᱱᱟ, ᱠᱳᱵᱷᱤᱰ ᱴᱟᱭᱤᱢ ᱛᱟᱦᱮᱸ ᱠᱟᱱᱟ, ᱛᱚ ᱚᱲᱟᱜ ᱨᱮ ᱫᱩᱲᱩᱵ ᱠᱚ ᱛᱟᱦᱮᱸ ᱦᱩᱭ ᱠᱟᱱᱟ, ᱛᱚ ᱢᱳᱵᱟᱭᱤᱞ ᱡᱚᱴᱮᱫᱚᱜ ᱦᱩᱭᱩᱜ ᱠᱟᱱ ᱛᱟᱦᱮᱱᱟ᱾ ᱛᱚ ᱡᱟᱥᱴ ᱞᱤᱝᱠ ᱠᱞᱤᱠ ᱠᱟᱛᱮ ᱚᱸᱰᱮᱧ ᱪᱟᱞᱟᱣ ᱞᱮᱱᱟ ᱟᱨ ᱚᱱᱟ ᱥᱮᱥᱚᱱ ᱤᱧ ᱮᱴᱮᱱᱰ ᱞᱮᱫᱟ᱾ ᱛᱚᱠᱷᱚᱱᱤᱧ ᱧᱮᱞ ᱠᱮᱫᱟ ᱡᱮ ᱚᱸᱰᱮ ᱢᱟᱭᱤᱱᱰ ᱨᱤᱞᱮᱴᱮᱰ, ᱡᱮ ᱢᱚᱱ ᱨᱤᱞᱮᱴᱮᱰ ᱚᱱᱮᱠ ᱠᱤᱪᱷᱩ ᱵᱷᱟᱜᱤ ᱵᱷᱟᱜᱤ ᱡᱤᱱᱤᱥ ᱠᱚ ᱛᱟᱦᱮᱸ ᱠᱟᱱᱟ᱾ ᱛᱚ ᱚᱱᱟ ᱯᱨᱳᱜᱨᱟᱢ ᱤᱧ ᱡᱚᱠᱷᱚᱱᱤᱧ ᱮᱴᱮᱱᱰ ᱠᱮᱫᱟ, ᱛᱟᱨᱯᱚᱨᱮ ᱠᱷᱚᱡ ᱜᱮ ᱤᱧ ᱱᱚᱣᱟ ᱯᱷᱤᱞᱰ ᱨᱮ ᱫᱷᱤᱨᱮ ᱫᱷᱤᱨᱮ ᱠᱟᱛᱮᱧ ᱦᱮᱡ ᱮᱱᱟ, ᱮᱵᱚᱝ ᱜᱚᱵᱷᱤᱨ ᱠᱷᱚᱡ ᱜᱚᱵᱷᱤᱨ ᱡᱚᱠᱷᱚᱱᱤᱧ ᱪᱟᱞᱟᱣ ᱤᱫᱤᱭᱮᱱᱟ, ᱵᱩᱡᱷᱟᱹᱣ ᱠᱤᱫᱟᱹᱧ ᱡᱮ ᱟᱵᱚᱣᱟᱜ ᱢᱚᱱ ᱪᱮᱫ ᱞᱮᱠᱟ ᱵᱷᱟᱵᱮ ᱠᱟᱹᱢᱤᱭᱟ, ᱚᱱᱟ ᱢᱚᱱ ᱪᱮᱫ ᱞᱮᱠᱟ ᱵᱷᱟᱵᱮ ᱨᱤᱯᱷᱞᱮᱠᱴᱟ ᱟᱵᱚᱣᱟᱜ ᱡᱮ ᱵᱟᱥᱛᱚᱵᱤᱠ ᱡᱤᱵᱚᱱ ᱨᱮ, ᱥᱮᱴᱟ ᱛᱚᱠᱷᱚᱱᱤᱧ ᱵᱩᱡᱷᱟᱹᱣ ᱠᱮᱫᱟ᱾ ᱟᱨ ᱚᱱᱟ ᱤᱭᱟᱹᱛᱮ ᱚᱱᱟ ᱨᱮᱱᱟᱜ ᱡᱮ ᱞᱮᱴᱮᱥᱴ NLP ᱱᱤᱛᱤᱧ ᱪᱮᱫ ᱟᱠᱟᱫᱼᱟ ᱚᱞᱨᱮᱰᱤ, ᱟᱨᱦᱚᱸ ᱚᱱᱮᱠ ᱠᱤᱪᱷᱩ ᱪᱮᱫ ᱨᱮᱱᱟᱜ ᱤᱪᱪᱷᱟᱹ ᱢᱮᱱᱟᱜᱼᱟ ᱯᱚᱨᱚᱵᱚᱨᱛᱤ ᱠᱟᱞᱮ᱾ ᱟᱪᱪᱷᱟ, ᱱᱚᱣᱟ ᱡᱟᱦᱟᱸ ᱵᱤᱱ ᱢᱮᱱᱮᱜᱼᱟ, ᱱᱚᱣᱟ ᱪᱮᱫ ᱞᱮᱠᱷᱟᱱ ᱥᱮ ᱵᱟᱲᱟᱭ ᱞᱮᱠᱷᱟᱱ ᱟᱵᱚᱣᱟᱜ ᱯᱷᱟᱭᱫᱟ ᱪᱮᱫ ᱪᱮᱫ ᱦᱩᱭ ᱫᱟᱲᱮᱭᱟᱜᱼᱟ? ᱢᱮᱱ ᱜᱟᱱᱚᱜᱼᱟ ᱡᱮ ᱡᱚᱛᱚ ᱨᱚᱠᱚᱢ ᱜᱮ ᱯᱷᱟᱭᱫᱟ ᱦᱩᱭᱩᱜᱼᱟ᱾ ᱠᱟᱨᱚᱱ ᱦᱩᱭᱩᱜ ᱠᱟᱱᱟ, ᱟᱵᱚᱣᱟᱜ ᱢᱚᱱ ᱡᱩᱫᱤ ᱟᱵᱚ ᱵᱚᱱ ᱵᱟᱰᱟᱭ ᱫᱟᱲᱮ ᱞᱮᱠᱷᱟᱡ, ᱛᱟᱦᱚᱞᱮ ᱢᱟ ᱟᱵᱚ ᱡᱚᱛᱚ ᱜᱮᱵᱚᱱ ᱧᱟᱢ᱾ ᱠᱟᱨᱚᱱ ᱱᱚᱜᱼᱚᱭ ᱡᱮ ᱱᱚᱰᱮ ᱱᱤᱛ ᱫᱩᱲᱩᱵ ᱦᱩᱭ ᱠᱟᱱᱟ ᱵᱷᱤᱠᱴᱳᱨᱤᱭᱟ ᱛᱟᱞᱟᱨᱮ, ᱱᱚᱣᱟ ᱦᱚᱸ ᱢᱚᱱᱮ ᱠᱷᱚᱡᱽ ᱠᱮᱫ ᱛᱮᱜᱮ ᱱᱚᱰᱮ ᱦᱮᱡ ᱦᱩᱭ ᱠᱟᱱᱟ᱾ ᱛᱟᱦᱚᱞᱮ ᱢᱚᱱ ᱟᱢ ᱪᱮᱫ ᱞᱮᱠᱟᱢ ᱠᱷᱚᱡᱟ ᱚᱱᱠᱟ ᱜᱮ᱾ ᱛᱟᱦᱚᱞᱮ ᱟᱢ ᱡᱩᱫᱤᱢ ᱠᱷᱚᱡᱚᱜ ᱠᱟᱱ ᱠᱷᱟᱡ ᱡᱮ ᱤᱧᱟᱹᱜ ᱡᱤᱵᱚᱱ ᱡᱟᱛᱮ ᱟᱨᱦᱚᱸ ᱵᱷᱟᱜᱤ ᱛᱮ ᱟᱵᱚ ᱵᱚᱱ ᱪᱟᱞᱟᱣ, ᱱᱤᱛ ᱡᱩᱫᱤ ᱟᱵᱚ ᱵᱚᱱ ᱪᱤᱱᱛᱟᱹ ᱞᱮᱠᱷᱟᱡ ᱡᱮ ᱟᱵᱚ ᱡᱮᱦᱮᱛᱩ ᱦᱚᱲ ᱞᱟᱹᱜᱤᱫ ᱥᱚᱵ ᱥᱚᱢᱚᱭ ᱵᱚᱱ ᱢᱮᱱᱟ, ᱟᱵᱚ ᱦᱚᱲ ᱞᱟᱹᱜᱤᱫ ᱵᱚᱱ ᱠᱟᱹᱢᱤᱭᱮᱫᱟ, ᱥᱚᱢᱟᱡᱽ ᱞᱟᱹᱜᱤᱫ ᱵᱚᱱ ᱠᱟᱹᱢᱤᱭᱮᱫᱟ, ᱠᱤᱱᱛᱩ ᱚᱱᱟ ᱦᱚᱲ ᱟᱨ ᱥᱚᱢᱟᱡᱽ ᱢᱟ ᱯᱨᱚᱛᱷᱚᱢ ᱦᱤᱡᱩᱜ ᱠᱟᱱ ᱦᱚᱲᱟᱜ ᱢᱚᱱ ᱠᱷᱚᱡ᱾ ᱛᱟᱭ ᱵᱟᱝ? ᱯᱨᱚᱛᱷᱚᱢ ᱦᱤᱡᱩᱜ ᱠᱟᱱᱟ ᱚᱱᱟ ᱢᱚᱱ ᱠᱷᱚᱡ᱾ ᱛᱟᱦᱞᱮ ᱢᱚᱱ ᱜᱮ ᱡᱩᱫᱤ ᱱᱤᱭᱟᱹ ᱛᱮᱜᱮ ᱟᱵᱚ ᱡᱩᱫᱤ ᱵᱚᱱ ᱠᱟᱹᱢᱤ ᱞᱮᱠᱷᱟᱡ, ᱡᱮᱢᱚᱱ ᱦᱩᱭᱩᱜ ᱠᱟᱱᱟ, ᱟᱵᱚ ᱢᱤᱫᱴᱮᱡ ᱫᱟᱨᱮ ᱡᱚᱠᱷᱚᱱ ᱵᱚᱱ ᱨᱚᱦᱚᱭᱮᱫᱟ, ᱟᱵᱚ ᱫᱚ ᱡᱟᱝ ᱵᱚᱱ ᱨᱚᱦᱚᱭᱮᱫᱟ᱾ ᱛᱟᱦᱞᱮ ᱪᱮᱫ ᱡᱟᱝ ᱮᱢ ᱨᱚᱦᱚᱭᱟ, ᱚᱱᱟ ᱫᱟᱨᱮ ᱜᱮ ᱟᱢᱟᱜ ᱫᱚ ᱦᱩᱭᱩᱜ ᱛᱟᱭᱟ᱾ ᱱᱤᱢ ᱫᱟᱨᱮ, ᱱᱤᱢ ᱡᱟᱝ ᱮᱢ ᱨᱚᱦᱚᱭ ᱞᱮᱠᱷᱟᱡ ᱱᱤᱢ ᱡᱟᱝ, ᱟᱯᱮᱞ ᱡᱚ ᱡᱟᱝ ᱮᱢ ᱨᱚᱦᱚᱭ ᱞᱮᱠᱷᱟᱡ, ᱩᱞ ᱡᱟᱝ ᱮᱢ ᱨᱚᱦᱚᱭ ᱞᱮᱠᱷᱟᱡ ᱩᱞ ᱫᱟᱨᱮ ᱟᱨᱠᱤ ᱦᱟᱨᱟᱜᱼᱟ᱾ ᱥᱮᱢ ᱜᱮᱭᱟ, ᱟᱢ ᱦᱚᱸ ᱢᱚᱱ ᱨᱮ ᱪᱮᱫ ᱵᱤᱡ ᱮᱢ ᱵᱚᱯᱚᱱᱟ, ᱚᱱᱟᱜᱮ ᱟᱢᱟᱜ ᱢᱚᱱ ᱛᱮ ᱚᱱᱠᱟ ᱜᱮ ᱟᱢ ᱛᱮᱭᱟᱨ ᱫᱟᱲᱮᱭᱟᱜᱼᱟ᱾ ᱛᱚ ᱚᱱᱟ ᱠᱟᱨᱚᱱ ᱛᱮᱜᱮ ᱦᱩᱭᱩᱜ ᱠᱟᱱᱟ ᱱᱚᱣᱟ ᱯᱷᱤᱞᱰ ᱨᱮ ᱤᱧᱟᱹᱜ ᱦᱤᱡᱩᱜ᱾ ᱟᱨ ᱱᱚᱣᱟ ᱡᱩᱫᱤ ᱢᱤᱫ ᱦᱚᱲ ᱡᱟᱦᱟᱸᱭ ᱪᱮᱫ ᱫᱟᱲᱮ ᱞᱮᱠᱷᱟᱱ, ᱛᱟᱦᱚᱞᱮ ᱫᱚ ᱩᱱᱤ ᱫᱚ ᱟᱭᱟᱜ ᱡᱤᱵᱚᱱ ᱨᱮ ᱡᱟᱭ ᱠᱷᱚᱡᱚᱜᱼᱟ ᱛᱟᱭ ᱜᱮ, ᱡᱟᱭ ᱠᱷᱚᱡᱚᱜᱼᱟ᱾ ᱡᱟᱭ ᱠᱷᱚᱡᱚᱜᱼᱟ ᱛᱟᱭ ᱦᱩᱭᱩᱜᱼᱟ᱾ ᱡᱟᱭ ᱠᱷᱚᱡᱚᱜᱼᱟ ᱛᱟᱭ ᱜᱮ ᱦᱩᱭᱩᱜᱼᱟ᱾ ᱫᱤᱫᱤ ᱠᱤᱱᱛᱩ ᱟᱹᱰᱤ ᱢᱟᱨᱟᱝ ᱠᱟᱛᱷᱟᱭ ᱢᱮᱱᱮᱜᱼᱟ᱾ ᱟᱪᱪᱷᱟ ᱫᱤᱫᱤ, ᱱᱚᱜᱼᱚᱭ ᱡᱮ ᱱᱚᱣᱟ ᱵᱤᱱ ᱠᱟᱹᱢᱤ ᱠᱟᱱᱟ, ᱦᱮᱸ᱾ ᱮᱠᱪᱩᱭᱮᱞᱤ ᱱᱚᱣᱟ ᱢᱟᱱᱮ ᱪᱮᱫ ᱞᱮᱠᱟ ᱨᱮᱵᱤᱱ, ᱚᱱᱟ ᱯᱨᱮᱠᱴᱤᱠᱟᱞᱤ ᱪᱮᱫ ᱞᱮᱠᱟ ᱨᱮᱵᱤᱱ ᱠᱟᱹᱢᱤᱭᱮᱫᱼᱟ? ᱟᱪᱪᱷᱟ, ᱯᱨᱮᱠᱴᱤᱠᱟᱞᱤ ᱚᱱᱟ ᱠᱷᱩᱵ ᱟᱹᱰᱤ ᱱᱟᱯᱟᱭ ᱯᱨᱚᱥᱱᱚ ᱠᱟᱱᱟ ᱡᱮ ᱯᱨᱮᱠᱴᱤᱠᱟᱞᱤ ᱪᱮᱫ ᱞᱮᱠᱟ ᱵᱷᱟᱵᱮ ᱤᱧ ᱠᱟᱹᱢᱤᱭᱮᱫᱟ᱾ ᱯᱨᱚᱛᱷᱚᱢ ᱫᱚ ᱦᱩᱭᱩᱜ ᱠᱟᱱᱟ ᱤᱧᱟᱹᱜ ᱡᱤᱵᱚᱱ ᱨᱮ ᱤᱧ ᱮᱯᱞᱟᱭ ᱟᱠᱟᱫᱼᱟ᱾ ᱠᱟᱨᱚᱱ ᱤᱧ ᱱᱤᱭᱟᱹᱧ ᱯᱟᱹᱛᱭᱟᱹᱜᱼᱟ ᱡᱮ ᱡᱟᱦᱟᱸ ᱛᱤᱱᱟᱹᱜ ᱮᱢ ᱯᱟᱲᱦᱟᱣ, ᱵᱟᱥᱛᱚᱵᱤᱠ ᱡᱤᱵᱚᱱ ᱨᱮ ᱡᱩᱫᱤ ᱚᱱᱟ ᱵᱟᱢ ᱵᱮᱵᱚᱦᱟᱨ ᱫᱟᱲᱮ ᱞᱮᱠᱷᱟᱱ, ᱛᱟᱦᱚᱞᱮ ᱫᱚ ᱚᱱᱟ ᱨᱮᱱᱟᱜ ᱠᱳᱱᱳ ᱢᱩᱞᱞᱚ ᱫᱚ ᱵᱟᱝ ᱛᱟᱦᱮᱸ ᱞᱮᱱᱟ᱾ ᱡᱟᱦᱟᱸ ᱛᱤᱱᱟᱹᱜ ᱱᱚᱞᱮᱡᱽ ᱮᱢ ᱦᱟᱛᱟᱣ, ᱴᱷᱤᱠ ᱥᱮᱭ ᱨᱚᱠᱚᱢ ᱜᱮ ᱤᱧ ᱡᱟᱦᱟᱸᱧ ᱪᱮᱫ ᱟᱠᱟᱫᱼᱟ, ᱚᱱᱟ ᱞᱟᱦᱟ ᱤᱧᱟᱹᱜ ᱡᱤᱵᱚᱱ ᱨᱮᱧ ᱮᱯᱞᱟᱭ ᱟᱠᱟᱫᱼᱟ᱾ ᱛᱟᱨᱯᱚᱨᱮ ᱜᱮ ᱠᱤᱱᱛᱩ ᱚᱱᱟ ᱦᱚᱲᱟᱜ ᱠᱷᱮᱛᱨᱮ ᱱᱤᱛ ᱫᱷᱤᱨᱮ ᱫᱷᱤᱨᱮ ᱤᱧ ᱮᱯᱞᱟᱭ ᱤᱧ ᱪᱟᱞᱟᱜ ᱠᱟᱱᱟ, ᱥᱮᱧ ᱮᱯᱞᱟᱭ ᱮᱫᱟ, ᱚᱱᱟ ᱦᱚᱸᱧ ᱧᱮᱞ ᱧᱟᱢ ᱮᱫᱟ ᱚᱱᱟ ᱨᱮᱱᱟᱜ ᱨᱮᱡᱟᱞᱴ ᱦᱚᱸ᱾ ᱡᱮᱢᱚᱱ ᱤᱧ ᱡᱮᱢᱚᱱᱤᱧ ᱠᱷᱚᱡ ᱟᱠᱟᱫᱟ ᱡᱮ ᱤᱧ ᱡᱮᱢᱚᱱ ᱥᱚᱨᱤᱨ ᱫᱤᱠ ᱠᱷᱚᱱ ᱤᱧ ᱥᱩᱥᱛᱷᱚᱧ ᱛᱟᱦᱮᱱ, ᱥᱚᱨᱤᱨ ᱟᱨ ᱢᱚᱱ ᱫᱤᱠ ᱠᱷᱚᱱ᱾ ᱟᱪᱪᱷᱟ᱾ ᱡᱟᱦᱟᱸ ᱟᱭᱢᱟ ᱨᱚᱠᱚᱢ ᱯᱨᱚᱵᱞᱮᱢ ᱛᱟᱦᱮᱸ ᱠᱟᱱ ᱛᱤᱧᱟᱹ ᱤᱧᱟᱹᱜ ᱦᱚᱲᱢᱚ ᱨᱮ, ᱥᱮᱴᱟ ᱠᱤᱱᱛᱩ ᱤᱧ ᱡᱚᱛᱚᱧ ᱪᱟᱵᱟᱣ ᱟᱠᱟᱫᱟ᱾ ᱮᱢᱚᱱᱠᱤ ᱱᱤᱛ ᱠᱳᱱᱳ ᱨᱟᱱ ᱵᱟᱹᱧ ᱡᱚᱢᱟ᱾ ᱟᱨ ᱦᱩᱭᱩᱜ ᱠᱟᱱᱟ ᱢᱟᱱᱚᱥᱤᱠ ᱫᱤᱠ ᱠᱷᱚᱱ ᱦᱚᱸ ᱤᱧᱟᱹᱜ ᱫᱚ ᱯᱩᱨᱟᱹ ᱤᱧ ᱫᱚ ᱥᱩᱥᱛᱷᱚ᱾ ᱮᱢᱚᱱᱠᱤ ᱡᱟᱦᱟᱱ ᱥᱚᱢᱚᱭ ᱦᱚᱸ ᱡᱩᱫᱤ ᱠᱳᱱᱳ ᱫᱷᱚᱨᱚᱱᱮᱨ ᱢᱤᱫᱴᱮᱡ ᱪᱤᱱᱛᱟᱹ ᱦᱮᱡ ᱞᱮᱱᱠᱷᱟᱱ, ᱪᱮᱫᱟᱜ ᱦᱤᱡᱩᱜ ᱠᱟᱱᱟ ᱚᱱᱟ ᱪᱤᱱᱛᱟᱹ, ᱚᱠᱟ ᱛᱷᱚᱴ ᱠᱷᱚᱱ ᱦᱤᱡᱩᱜ ᱠᱟᱱᱟ, ᱚᱱᱟ ᱠᱤᱱᱛᱩ ᱤᱧ ᱚᱱᱟ ᱫᱚᱧ ᱪᱮᱧᱡᱽ ᱜᱚᱫ ᱮᱫᱟ᱾ ᱠᱤᱱᱛᱩ ᱠᱳᱱᱳ ᱯᱨᱚᱵᱞᱮᱢ ᱫᱚ ᱠᱤᱱᱛᱩ ᱟᱨ ᱵᱟᱹᱱᱩᱜᱼᱟ᱾ ᱡᱮᱨᱚᱠᱚᱢ ᱢᱤᱫᱴᱟᱝ ᱜᱟᱱ, ᱥᱟᱯᱳᱡᱽ, ᱮᱠᱡᱟᱢᱯᱚᱞ᱾ ᱮᱠᱡᱟᱢᱯᱚᱞ ᱦᱩᱭᱩᱜ ᱠᱟᱱᱟ, ᱱᱚᱜᱼᱚᱭ ᱡᱮ ᱤᱧᱟᱹᱜ ᱱᱤᱛ ᱵᱚᱰᱤ ᱧᱮᱞᱚᱜᱚᱜ ᱠᱟᱱ, ᱤᱧᱟᱹᱜ ᱳᱡᱚᱱ ᱱᱤᱛ 53 ᱠᱷᱚᱱ 55, ᱤᱧᱟᱹᱜ ᱛᱟᱦᱮᱸ ᱠᱟᱱ ᱛᱤᱧᱟᱹ 73 ᱠᱤᱞᱳ᱾ ᱱᱚᱣᱟ ᱠᱤᱱᱛᱩ ᱚᱱᱟ NLP ᱢᱟᱫᱽᱫᱷᱚᱢ ᱛᱮᱜᱤᱧ ᱪᱮᱫ ᱪᱟᱵᱟᱣ ᱟᱠᱟᱫᱼᱟ᱾ ᱡᱮᱢᱚᱱ ᱦᱩᱭᱩᱜ ᱠᱟᱱᱟ, ᱤᱧᱟᱹᱜ ᱢᱟᱭᱤᱱᱰ ᱚᱱᱟ ᱪᱮᱧᱡᱽ ᱠᱟᱛᱮ ᱜᱮ, ᱛᱷᱚᱴ ᱪᱮᱧᱡᱽ ᱠᱟᱛᱮ ᱜᱮ ᱠᱤᱱᱛᱩ ᱚᱱᱟ ᱫᱚ ᱠᱤᱱᱛᱩ ᱤᱧ ᱪᱟᱵᱟᱣ ᱟᱠᱟᱫᱼᱟ᱾ ᱮᱵᱚᱝ ᱱᱚᱣᱟ ᱞᱟᱹᱜᱤᱫ ᱛᱮ ᱱᱤᱛ ᱦᱚᱲ ᱞᱟᱹᱜᱤᱫ ᱦᱚᱸ ᱤᱧ ᱠᱟᱹᱢᱤᱭᱮᱫᱟ, ᱡᱟᱛᱮ ᱦᱩᱭᱩᱜ ᱠᱟᱱᱟ ᱟᱠᱚᱣᱟᱜ ᱪᱤᱱᱛᱟᱹ ᱵᱷᱟᱵᱽᱱᱟ ᱪᱮᱧᱡᱽ ᱠᱟᱛᱮ ᱢᱤᱫᱴᱮᱡ ᱚᱥᱩᱥᱛᱷᱚ ᱦᱚᱲ ᱦᱚᱸ ᱡᱟᱛᱮ ᱥᱩᱥᱛᱷᱚ ᱫᱟᱲᱮᱭᱟᱜ᱾ ᱟᱪᱪᱷᱟ, ᱟᱹᱵᱤᱱ ᱱᱚᱜᱼᱚᱭ ᱡᱮ ᱣᱮᱴ ᱵᱤᱱ ᱠᱚᱢ ᱠᱮᱫ ᱛᱟᱵᱤᱱᱟ ᱢᱮᱱᱮᱫ ᱟᱹᱵᱤᱱ, ᱵᱤᱱᱟᱹ ᱢᱮᱰᱤᱥᱤᱱ ᱛᱮ, ᱵᱤᱱᱟᱹ ᱥᱚᱨᱤᱨ ᱪᱚᱨᱪᱟ ᱛᱮ? ᱟᱪᱪᱷᱟ, ᱱᱚᱰᱮ ᱠᱷᱩᱵ ᱥᱩᱱᱫᱚᱨ ᱠᱟᱛᱷᱟ, ᱥᱚᱨᱤᱨ ᱪᱚᱨᱪᱟ᱾ ᱥᱚᱨᱤᱨ ᱪᱚᱨᱪᱟ ᱫᱚ ᱞᱟᱜᱟᱜ ᱜᱮᱭᱟ, ᱠᱤᱱᱛᱩ ᱯᱨᱚᱛᱷᱚᱢ ᱦᱩᱭᱩᱜ ᱠᱟᱱᱟ ᱢᱟᱭᱤᱱᱰ᱾ ᱟᱢ ᱡᱩᱫᱤ ᱞᱟᱦᱟᱨᱮ ᱥᱚᱨᱤᱨ ᱪᱚᱨᱪᱟᱢ ᱥᱩᱨᱩ ᱞᱮᱠᱷᱟᱡ, ᱵᱮᱥᱤ ᱫᱤᱱ ᱵᱟᱢ ᱠᱚᱱᱴᱤᱱᱤᱭᱩ ᱫᱟᱲᱮᱭᱟᱜᱼᱟ᱾ ᱟᱭᱢᱟ ᱦᱚᱲᱟᱜ ᱜᱮ ᱠᱤᱱᱛᱩ ᱧᱮᱞᱚᱜᱚᱜᱼᱟ, ᱮᱠᱥᱟᱨᱥᱟᱭᱤᱡᱽ ᱮ ᱠᱚᱨᱟᱣᱟ, ᱰᱟᱭᱮᱴ ᱦᱚᱸᱭ ᱠᱚᱨᱟᱣᱟ, ᱳᱡᱚᱱ ᱦᱚᱸ ᱠᱚᱢᱟᱜ ᱛᱟᱭᱟ, ᱟᱨ ᱵᱟᱭ ᱠᱚᱱᱴᱤᱱᱤᱭᱩ ᱫᱟᱲᱮᱭᱟᱜᱼᱟ᱾ ᱛᱟᱨᱯᱚᱨᱮ ᱫᱚ ᱠᱤᱱᱛᱩ ᱟᱵᱟᱨ ᱡᱮ ᱠᱤ ᱥᱮᱭ ᱚᱱᱟ ᱞᱮᱵᱮᱞ ᱨᱮᱜᱮ ᱪᱟᱞᱟᱣ ᱮᱱᱟ᱾ ᱚᱱᱟ ᱨᱮᱱᱟᱜ ᱠᱟᱨᱚᱱ ᱫᱚ ᱦᱩᱭᱩᱜ ᱠᱟᱱᱟ ᱩᱱᱤᱭᱟᱜ ᱢᱟᱭᱤᱱᱰ ᱜᱮᱢ᱾ ᱢᱟᱭᱤᱱᱰ ᱜᱮᱢ ᱡᱩᱫᱤ ᱵᱟᱰᱟᱭ ᱫᱟᱲᱮ ᱞᱮᱠᱷᱟᱡ, ᱛᱟᱦᱞᱮ ᱩᱱᱤ ᱫᱚ ᱟᱨ ᱠᱳᱱᱳ ᱪᱤᱱᱛᱟᱹ ᱜᱮ ᱵᱟᱝ ᱞᱟᱜᱟᱣ ᱟᱭᱟ᱾ ᱩᱱᱤ ᱟᱡ ᱛᱮᱜᱮ ᱚᱱᱟ ᱵᱚᱰᱤ ᱠᱷᱚᱡᱚᱜᱼᱟ ᱡᱮ ᱱᱚᱣᱟ ᱱᱚᱣᱟᱧ ᱠᱚᱨᱟᱣᱟ, ᱟᱡ ᱛᱮᱜᱮ ᱡᱚᱢᱮ ᱠᱚᱱᱴᱨᱳᱞᱟ᱾ ᱩᱱᱤ ᱥᱟᱢᱟᱝ ᱨᱮ ᱡᱟᱦᱟᱸ ᱛᱤᱱᱟᱹᱜ ᱡᱚᱢᱮᱢ ᱫᱚᱦᱚ ᱠᱟᱜ, ᱵᱟᱭ ᱡᱚᱢᱟ ᱩᱱᱤ᱾ ᱠᱟᱨᱚᱱ ᱚᱱᱟ ᱢᱟᱭᱤᱱᱰ ᱜᱮ ᱩᱱᱤ ᱚᱱᱠᱟ ᱜᱮ ᱠᱟᱹᱢᱤ ᱛᱟᱭᱟ ᱩᱱ ᱥᱚᱢᱚᱭ᱾ ᱠᱤᱱᱛᱩ ᱟᱛᱳ ᱴᱚᱞᱟ ᱨᱮᱵᱚᱱ ᱧᱮᱞᱟ, ᱟᱵᱚ ᱡᱚᱢ ᱧᱩ ᱪᱮᱛᱟᱱ ᱨᱮ ᱵᱟᱵᱚᱱ ᱫᱷᱮᱭᱟᱱᱟ, ᱟᱨ ᱟᱵᱚ ᱢᱤᱫᱴᱟᱝ ᱨᱩᱴᱤᱱ ᱢᱟᱯᱷᱤᱠ ᱢᱤᱫᱴᱟᱝ ᱵᱟᱭ ᱥᱚᱢᱵᱷᱚᱵᱚᱜ ᱛᱟᱵᱚᱱᱟ᱾ ᱦᱮᱸ, ᱦᱮᱸ, ᱦᱮᱸ᱾ ᱚᱱᱟ ᱟᱹᱰᱤ ᱠᱤᱪᱷᱩ ᱱᱟᱱᱟ ᱠᱟᱨᱚᱱ ᱢᱤᱫᱴᱟᱝ ᱛᱟᱦᱮᱱᱟ ᱡᱚᱛᱚ ᱦᱚᱲᱟᱜ ᱡᱤᱵᱚᱱ ᱨᱮᱜᱮ᱾ ᱠᱤᱱᱛᱩ ᱱᱚᱜᱼᱚᱭ ᱡᱮ ᱟᱹᱵᱤᱱ ᱱᱩᱱᱟᱹᱝ ᱪᱮᱦᱨᱟ ᱠᱟᱛᱷᱟ ᱵᱤᱱ ᱞᱟᱹᱭᱮᱜᱼᱟ, ᱥᱟᱵ ᱨᱟᱠᱟᱵᱮᱜᱼᱟ ᱵᱤᱱ, ᱚᱱᱟ ᱢᱤᱫᱴᱟᱝ ᱟᱹᱰᱤ ᱵᱟᱲᱟᱭ ᱥᱟᱱᱟᱭᱮᱫ ᱞᱤᱧᱟ ᱟᱨ ᱨᱟᱹᱥᱠᱟᱹ ᱦᱚᱸᱞᱤᱧ ᱵᱩᱡᱷᱟᱹᱣᱮᱜᱼᱟ᱾ ᱟᱪᱪᱷᱟ, ᱱᱚᱜᱼᱚᱭ ᱡᱮ ᱥᱚᱢᱟᱡᱽ ᱨᱮ ᱡᱚᱠᱷᱚᱱ ᱵᱤᱱ ᱠᱟᱹᱢᱤᱭᱮᱜᱼᱟ ᱵᱤᱱ, ᱱᱚᱣᱟ ᱨᱮ ᱪᱮᱫ ᱞᱮᱠᱟ ᱨᱮᱥᱯᱚᱱᱥ ᱪᱮᱫ ᱞᱮᱠᱟ ᱵᱤᱱ ᱧᱟᱢᱮᱜᱼᱟ? ᱟᱪᱪᱷᱟ᱾ ᱟᱨ ᱱᱚᱣᱟ ᱨᱮᱱᱟᱜ ᱨᱮᱥᱯᱚᱱᱥ ᱫᱚ ᱦᱩᱭᱩᱜ ᱠᱟᱱᱟ, ᱢᱤᱫᱴᱮᱡ ᱡᱤᱱᱤᱥ ᱵᱩᱡᱷᱟᱹᱣ ᱠᱟᱜ ᱦᱩᱭᱩᱜᱼᱟ ᱡᱮ ᱤᱧ ᱱᱤᱛ ᱡᱟᱦᱟᱸ ᱠᱚ ᱠᱟᱛᱷᱟᱧ ᱨᱚᱲᱟ, ᱚᱱᱟ ᱠᱚ ᱠᱟᱛᱷᱟ ᱡᱟᱦᱟᱸᱭᱟᱜ ᱢᱟᱭᱤᱱᱰ ᱡᱟᱦᱟᱸ ᱞᱮᱵᱮᱞ ᱨᱮ ᱛᱟᱦᱮᱱᱟ, ᱡᱟᱦᱟᱸ ᱠᱚ ᱢᱮᱛᱟᱜᱼᱟ ᱥᱴᱮᱴ ᱚᱯᱷ ᱢᱟᱭᱤᱱᱰ, ᱩᱱᱤ ᱠᱤᱱᱛᱩ ᱚᱱᱟ ᱠᱟᱛᱷᱟᱭ ᱠᱮᱪᱟ᱾ ᱡᱚᱛᱚ ᱦᱚᱲ ᱫᱚ ᱠᱤᱱᱛᱩ ᱡᱚᱛᱚ ᱠᱟᱛᱷᱟ ᱫᱚ ᱵᱟᱭ ᱠᱮᱪᱟ, ᱚᱱᱟ ᱫᱚ ᱠᱤᱱᱛᱩ ᱵᱟᱭ ᱠᱮᱪ ᱫᱟᱲᱮᱭᱟᱜᱼᱟ᱾ ᱱᱚᱣᱟ ᱫᱚ ᱠᱤᱱᱛᱩ ᱢᱤᱫᱴᱮᱱ ᱱᱚᱨᱢᱟᱞ ᱡᱤᱱᱤᱥ ᱠᱟᱱᱟ᱾ ᱛᱮᱢᱱᱤ ᱤᱧ ᱦᱚᱸ ᱡᱚᱠᱷᱚᱱᱤᱧ ᱠᱟᱹᱢᱤᱭᱮᱫᱟ, ᱡᱟᱦᱟᱸᱭ ᱠᱚ ᱚᱱᱟ ᱞᱮᱵᱮᱞ ᱨᱮ ᱢᱮᱱᱟᱜ ᱠᱚᱣᱟ, ᱥᱴᱮᱴ ᱚᱯᱷ ᱢᱟᱭᱤᱱᱰ ᱚᱱᱟ ᱞᱮᱵᱮᱞ ᱨᱮ ᱢᱮᱱᱟᱜ ᱠᱚᱣᱟ, ᱩᱱᱠᱩ ᱫᱚᱠᱚ ᱠᱮᱪ ᱮᱫᱟ, ᱩᱱᱠᱩ ᱠᱚ ᱪᱮᱧᱡᱽ ᱠᱚ ᱠᱷᱚᱡᱚᱜ ᱠᱟᱱᱟ᱾ ᱠᱤᱱᱛᱩ ᱱᱚᱣᱟ ᱫᱚ ᱡᱚᱛᱚ ᱦᱚᱲᱟᱜ ᱜᱮ ᱱᱚᱣᱟ ᱫᱚ ᱯᱨᱚᱭᱳᱡᱚᱱ᱾ ᱟᱨ ᱢᱤᱫᱴᱮᱱ ᱠᱷᱩᱵ ᱵᱷᱟᱜᱤ ᱡᱤᱱᱤᱥ ᱦᱩᱭᱩᱜ ᱠᱟᱱᱟ, ᱟᱵᱚ ᱦᱚᱲ ᱡᱟᱹᱛ, ᱟᱵᱚ ᱫᱚ ᱦᱩᱭᱩᱜ ᱠᱟᱱᱟ ᱵᱚᱱ ᱢᱮᱱ ᱠᱮᱭᱟ ᱯᱨᱚᱠᱨᱤᱛᱤ ᱨᱮᱱ ᱥᱟᱱᱱᱤᱫᱷᱚ ᱨᱮᱵᱚᱱ ᱛᱟᱦᱮᱱᱟ᱾ ᱟᱨ ᱡᱚᱛᱚ ᱠᱷᱚᱡ ᱯᱟᱣᱟᱨᱯᱷᱩᱞ ᱠᱟᱱᱟ ᱠᱤᱱᱛᱩ ᱯᱨᱚᱠᱨᱤᱛᱤ᱾ ᱟᱵᱚ ᱵᱚᱱ ᱢᱮᱱᱟ ᱠᱤᱱᱛᱩ ᱡᱮ ᱮᱡ ᱮ ᱴᱤᱪᱟᱨ ᱦᱚᱸ ᱯᱨᱚᱠᱨᱤᱛᱤ, ᱜᱟᱭᱰᱟᱨ ᱦᱚᱸ ᱠᱤᱱᱛᱩ ᱯᱨᱚᱠᱨᱤᱛᱤ᱾ ᱜᱟᱭᱤᱰ ᱚᱸᱰᱮ ᱠᱷᱚᱡ ᱡᱩᱫᱤ ᱵᱚᱱ ᱠᱷᱚᱡᱚᱜ ᱠᱷᱟᱱ ᱛᱟᱦᱚᱞᱮ ᱠᱤ ᱵᱚᱱ ᱦᱟᱛᱟᱣ ᱫᱟᱲᱮᱭᱟᱜᱼᱟ᱾ ᱮᱢᱚᱱ ᱠᱤ ᱱᱚᱜᱼᱚᱭ ᱡᱮ ᱦᱟᱥᱟ, ᱫᱟᱜ, ᱱᱚᱣᱟ ᱠᱚᱨᱮ ᱯᱨᱚᱪᱩᱨ ᱢᱟᱱᱮ ᱦᱤᱞᱤᱝ ᱯᱟᱣᱟᱨ ᱢᱮᱱᱟᱜᱼᱟ, ᱚᱠᱥᱤᱡᱮᱱ᱾ ᱢᱤᱫ ᱦᱚᱲ ᱡᱩᱫᱤ ᱯᱩᱨᱟᱹ ᱪᱤᱱᱛᱟᱹ ᱨᱮ ᱛᱟᱦᱮᱱᱟ, ᱟᱵᱚ ᱡᱮᱢᱚᱱ ᱵᱚᱱ ᱢᱮᱱᱟ ᱵᱟᱝ, ᱟᱢ ᱣᱮᱫᱟᱨ ᱪᱮᱧᱡᱽ ᱢᱮ, ᱟᱢ ᱮᱢᱱᱤ ᱛᱮᱜᱮᱢ ᱥᱩᱥᱛᱷᱚ ᱫᱟᱲᱮᱭᱟᱜᱼᱟ᱾ ᱛᱚ ᱚᱱᱟ ᱫᱚ ᱪᱮᱫ ᱵᱟᱠᱷᱨᱟ? ᱠᱟᱨᱚᱱ ᱦᱩᱭᱩᱜ ᱠᱟᱱᱟ, ᱟᱢ ᱡᱚᱠᱷᱚᱱ ᱵᱟᱛᱟᱥ ᱠᱷᱚᱱ ᱚᱠᱥᱤᱡᱮᱱ ᱮᱢ ᱦᱟᱛᱟᱣᱟ, ᱯᱩᱨᱟᱹᱢ ᱦᱟᱛᱟᱣᱟ, ᱛᱚᱠᱷᱚᱱ ᱚᱴᱳᱢᱮᱴᱤᱠᱮᱞᱤ ᱟᱢ ᱚᱱᱟ ᱵᱷᱟᱜᱤᱢ ᱯᱷᱤᱞᱟ, ᱟᱨ ᱵᱷᱟᱜᱤ ᱯᱷᱤᱞ ᱢᱟᱱᱮ ᱜᱮ ᱫᱷᱤᱨᱮ ᱫᱷᱤᱨᱮ ᱥᱩᱥᱛᱷᱚ ᱥᱮᱫ ᱮᱢ ᱪᱟᱞᱟᱜᱼᱟ᱾ ᱮᱢᱚᱱ ᱠᱤ ᱱᱚᱜᱼᱚᱭ ᱡᱮ ᱟᱵᱚ ᱡᱮᱢᱚᱱ ᱨᱮᱸᱜᱮᱡ ᱜᱮ, ᱨᱮᱸᱜᱮᱡ ᱦᱚᱸ ᱠᱤᱱᱛᱩ ᱵᱟᱥᱛᱚᱵᱤᱠ ᱨᱮᱸᱜᱮᱡ ᱫᱚ ᱠᱤᱱᱛᱩ ᱦᱩᱭᱩᱜ ᱠᱟᱱᱟ ᱢᱚᱱ ᱠᱷᱚᱡ ᱟᱢᱟᱜ ᱠᱤᱱᱛᱩ ᱨᱮᱸᱜᱮᱡ ᱠᱟᱱᱟ᱾ ᱟᱵᱚ ᱵᱚᱱ ᱵᱟᱰᱟᱭ ᱜᱮᱭᱟ ᱢᱤᱫᱴᱮᱡ ᱵᱳᱭ, ᱛᱷᱤᱝᱠ ᱮᱱᱰ ᱜᱨᱳ ᱨᱤᱪ᱾ ᱟᱪᱪᱷᱟ᱾ ᱢᱟᱱᱮ ᱟᱢ ᱪᱤᱱᱛᱟᱹᱭ ᱢᱮ, ᱟᱢ ᱛᱟᱦᱞᱮᱢ ᱵᱚᱲᱚ ᱞᱳᱠᱚᱜᱼᱟ᱾ ᱛᱟᱨ ᱢᱟᱱᱮ ᱚᱱᱟ ᱫᱚ ᱪᱮᱫ? ᱟᱢ ᱟᱢᱟᱜ ᱪᱤᱱᱛᱟᱹ ᱡᱩᱫᱤᱢ ᱪᱮᱧᱡᱽ ᱞᱮᱠᱷᱟᱡ ᱜᱮ ᱟᱢ ᱵᱚᱲᱚ ᱞᱳᱠ ᱫᱟᱲᱮᱭᱟᱜᱼᱟ᱾ ᱛᱟᱨ ᱢᱟᱱᱮ ᱟᱢᱟᱜ ᱪᱤᱱᱛᱟᱹ ᱨᱮᱸᱜᱮᱡ ᱜᱮ ᱛᱟᱢ ᱛᱮᱜᱮ ᱟᱢ ᱨᱮᱸᱜᱮᱡ ᱜᱮᱭᱟ᱾ ᱱᱚᱣᱟ ᱟᱸᱡᱚᱢ ᱛᱮᱫᱚ ᱥᱚᱛᱛᱤ ᱜᱮ ᱠᱷᱩᱵ ᱢᱚᱡᱟᱫᱟᱨ ᱡᱤᱱᱤᱥ ᱠᱟᱱᱟ, ᱮᱵᱚᱝ ᱢᱟᱭᱤᱱᱰ ᱨᱮ ᱡᱚᱠᱷᱚᱱᱮᱢ ᱯᱷᱮᱰᱚᱜᱼᱟ ᱛᱚᱠᱷᱚᱱ ᱦᱚᱸ ᱢᱚᱱᱮ ᱦᱩᱭᱩᱜᱼᱟ, ᱟᱨᱮ ᱱᱚᱣᱟ ᱮᱛᱚ ᱰᱤᱯ ᱨᱮ ᱮᱛᱚ ᱤᱡᱤ ᱡᱤᱱᱤᱥ ᱠᱟᱱᱟ ᱡᱮᱴᱟ ᱟᱵᱚ ᱵᱟᱵᱚ ᱵᱟᱰᱟᱭᱟ᱾ ᱠᱤᱱᱛᱩ ᱛᱮᱦᱮᱧ ᱟᱵᱚ ᱡᱩᱫᱤ ᱵᱚᱱ ᱧᱮᱞ ᱠᱷᱟᱱ, ᱤᱛᱤᱦᱟᱥ ᱡᱩᱫᱤ ᱵᱚᱱ ᱧᱮᱞᱟ, ᱠᱤᱱᱛᱩ ᱤᱛᱤᱦᱟᱥ ᱱᱚᱝᱠᱟᱱ ᱦᱚᱲ ᱜᱮᱠᱚ ᱤᱛᱤᱦᱟᱥ ᱨᱮ ᱧᱩᱛᱩᱢ ᱠᱚ ᱫᱚᱦᱚ ᱦᱚᱴᱚ ᱟᱠᱟᱫᱼᱟ, ᱡᱟᱦᱟᱸᱭ ᱫᱚ ᱞᱟᱹᱭ ᱞᱮᱠᱷᱟᱱ ᱫᱚ ᱪᱮᱫ ᱦᱚᱸ ᱵᱟᱹᱱᱩᱜ ᱛᱟᱠᱚᱣᱟ, ᱚᱱᱠᱟᱱ ᱦᱚᱲ ᱜᱮ᱾ ᱦᱮᱸ᱾ ᱵᱤᱥᱛᱤ ᱠᱟᱭᱛᱮ ᱟᱹᱵᱤᱱ ᱧᱮᱞ ᱵᱤᱱ, ᱤᱛᱤᱦᱟᱥ ᱠᱚ, ᱢᱟᱱᱮ ᱟᱠᱚᱣᱟᱜ ᱧᱩᱛᱩᱢ ᱤᱛᱤᱦᱟᱥ ᱨᱮ ᱚᱞ ᱟᱠᱟᱱᱟ᱾ ᱟᱹᱵᱤᱱ ᱡᱮᱨᱚᱠᱚᱢ ᱡᱟᱦᱟᱸ ᱵᱤᱱ ᱢᱮᱱ ᱠᱮᱜᱼᱟ ᱡᱮ ᱨᱮᱸᱜᱮᱡ ᱫᱚ ᱟᱵᱚ ᱢᱟᱱᱚᱥᱤᱠ ᱫᱤᱠ ᱛᱷᱮᱠᱮ ᱟᱢ ᱨᱮᱸᱜᱮᱡ ᱮᱢ ᱢᱚᱱᱮ ᱞᱮᱠᱷᱟᱱ ᱜᱮ ᱨᱮᱸᱜᱮᱡ ᱜᱮᱢ ᱛᱟᱦᱮᱱᱟ᱾ ᱦᱮᱸ᱾ ᱡᱩᱫᱤ ᱟᱢ ᱢᱟᱱᱚᱥᱤᱠ ᱯᱨᱚᱥᱛᱩᱛᱤᱢ ᱤᱫᱤᱭᱟ, ᱮᱱᱠᱷᱟᱱ ᱫᱚ ᱚᱱᱟ ᱡᱤᱱᱤᱥ ᱫᱩᱨ ᱜᱟᱱᱚᱜᱼᱟ᱾ ᱚᱵᱚᱥᱥᱳᱭ, ᱚᱵᱚᱥᱥᱳᱭ᱾ ᱟᱨ ᱨᱮᱸᱜᱮᱡ ᱫᱚ ᱦᱩᱭᱩᱜ ᱠᱟᱱᱟ ᱢᱚᱱ ᱨᱮᱜᱮ᱾ ᱟᱢ ᱡᱩᱫᱤᱢ ᱢᱚᱱᱮ ᱞᱮᱠᱷᱟᱡ ᱡᱮ ᱤᱧ ᱨᱮᱸᱜᱮᱡ ᱜᱮᱭᱟ, ᱛᱟᱦᱞᱮᱢ ᱨᱮᱸᱜᱮᱡ ᱜᱮᱭᱟ᱾ ᱟᱢ ᱡᱩᱫᱤᱢ ᱢᱮᱱ ᱞᱮᱠᱷᱟᱡ ᱵᱟᱝ, ᱤᱧ ᱫᱚᱧ ᱠᱤᱥᱟᱹᱬ ᱜᱮᱭᱟ, ᱛᱟᱦᱞᱮᱧ ᱠᱤᱥᱟᱹᱬ ᱜᱮᱭᱟ᱾ ᱱᱤᱛ ᱟᱵᱚ ᱡᱩᱫᱤ ᱱᱤᱛ ᱨᱮᱱᱟᱜ ᱯᱚᱨᱤᱥᱛᱷᱤᱛᱤ ᱵᱚᱱ ᱧᱮᱞ ᱞᱮᱠᱷᱟᱡ, ᱠᱤᱥᱟᱹᱬ ᱠᱤᱥᱟᱹᱬ ᱦᱚᱲ ᱵᱟᱧᱪᱟᱜ ᱞᱟᱹᱜᱤᱫ ᱚᱠᱟ ᱨᱮᱠᱚ ᱪᱟᱞᱟᱜ ᱠᱟᱱᱟ? ᱟᱹᱛᱩ ᱥᱮᱫ ᱠᱚ ᱪᱟᱞᱟᱜ ᱠᱟᱱᱟ᱾ ᱦᱮᱸ, ᱦᱮᱸ᱾ ᱛᱟᱭ ᱵᱟᱝ? ᱦᱮᱸ᱾ ᱟᱨ ᱟᱵᱚ ᱦᱚᱲ ᱵᱟᱧᱪᱟᱜ ᱞᱟᱹᱜᱤᱫ ᱚᱠᱟ ᱥᱮᱫ ᱵᱚᱱ ᱦᱤᱡᱩᱜ ᱠᱟᱱᱟ? ᱵᱟᱡᱟᱨ ᱥᱮᱫ᱾ ᱵᱟᱡᱟᱨ ᱥᱮᱫ ᱵᱚᱱ ᱦᱤᱡᱩᱜ ᱠᱟᱱᱟ᱾ ᱛᱟᱦᱚᱞᱮ ᱫᱚ ᱦᱩᱭᱩᱜ ᱠᱟᱱᱟ, ᱚᱠᱟᱴᱟᱜ ᱠᱟᱱᱟ ᱥᱟᱹᱨᱤ? ᱛᱟᱦᱚᱞᱮ ᱵᱟᱧᱪᱟᱜ ᱞᱟᱹᱜᱤᱫ ᱫᱚ ᱪᱮᱫ, ᱚᱠᱟᱴᱟᱜ ᱫᱚᱨᱠᱟᱨ? ᱵᱟᱡᱟᱨ ᱥᱮ ᱥᱚᱦᱚᱨ? ᱵᱟᱡᱟᱨ ᱥᱮ ᱦᱩᱭᱩᱜ ᱠᱟᱱᱟ ᱟᱹᱛᱩ? ᱚᱠᱟᱴᱟᱜ ᱫᱚᱨᱠᱟᱨ? ᱠᱤᱱᱛᱩ ᱱᱚᱣᱟ ᱫᱤᱫᱤ ᱟᱹᱰᱤ ᱢᱟᱨᱟᱝ ᱠᱟᱛᱷᱟ ᱜᱮ ᱢᱮᱱ ᱠᱮᱜᱼᱟ᱾ ᱛᱮᱦᱮᱧ ᱠᱷᱚᱱ 20 ᱠᱷᱚᱱ 40 ᱥᱟᱞ ᱵᱟᱫ ᱧᱮᱞᱟᱵᱚᱱ, ᱟᱛᱳ ᱴᱚᱞᱟ ᱥᱮᱱ ᱜᱮ ᱵᱟᱹᱲᱛᱤ ᱦᱚᱲ ᱠᱚ ᱢᱚᱦᱰᱟᱜ ᱟᱠᱚ᱾ ᱠᱟᱨᱚᱱ ᱵᱟᱡᱟᱨ ᱥᱟᱦᱟᱨ ᱨᱮᱱᱟᱜ ᱱᱤᱛᱚᱜ ᱡᱟ ᱯᱚᱨᱤᱥᱛᱷᱤᱛᱤ, ᱠᱚᱱᱰᱤᱥᱚᱱ, ᱢᱟᱱᱮ ᱯᱚᱞᱤᱭᱩᱥᱚᱱ ᱱᱤᱛᱚᱜ ᱱᱩᱱᱟᱹᱜ ᱵᱟᱹᱲᱛᱤᱜ ᱠᱟᱱᱟ, ᱡᱟᱨ ᱯᱷᱚᱞᱮ ᱫᱤᱫᱤ ᱡᱟᱦᱟᱸ ᱞᱮᱠᱟ ᱜᱮ ᱢᱮᱱ ᱠᱮᱜᱼᱟ, ᱟᱛᱳ ᱴᱚᱞᱟ ᱨᱮᱫᱚ ᱟᱢ ᱡᱮᱛᱮᱭᱟᱜ ᱜᱮ ᱱᱤᱨᱟᱹᱲ ᱱᱤᱯᱷᱩᱴ ᱡᱤᱱᱤᱥ ᱧᱟᱢᱚᱜᱼᱟ, ᱚᱱᱟ ᱥᱟᱶᱛᱮ ᱨᱤᱞᱟᱹᱢᱟᱞᱟ ᱯᱷᱟᱨᱪᱟ᱾ ᱟᱵᱚᱱ ᱧᱮᱞ ᱢᱟᱵᱚᱱ, ᱵᱟᱡᱟᱨ ᱨᱮᱱ ᱦᱚᱲ ᱡᱟᱦᱟᱸ ᱛᱤᱱᱟᱹᱜ ᱯᱟᱨᱥᱮᱱᱴᱮᱡᱽ ᱚᱱᱩᱥᱟᱨ ᱛᱮᱠᱚ ᱩᱱᱠᱩ ᱠᱚ ᱮᱱᱛᱮᱱ ᱥᱟᱨᱤᱨᱤᱠ ᱵᱷᱟᱵᱽ, ᱢᱟᱱᱚᱥᱤᱠ ᱵᱷᱟᱵᱽ ᱛᱮ ᱯᱨᱚᱵᱞᱮᱢ ᱨᱮᱠᱚ ᱛᱟᱦᱮᱱᱟ, ᱠᱤᱱᱛᱩ ᱟᱛᱳ ᱴᱚᱞᱟ ᱦᱚᱲ ᱫᱚ ᱧᱮᱞ ᱠᱚᱵᱤᱱ ᱡᱷᱩᱯᱲᱤ ᱚᱲᱟᱜ ᱨᱮᱦᱚᱸ ᱯᱩᱨᱟᱹ ᱥᱩᱥᱛᱷᱚ ᱥᱟᱵᱷᱟᱵᱤᱠ ᱢᱮᱱᱟᱜ ᱠᱚᱣᱟ᱾ ᱚᱵᱚᱥᱥᱳᱭ᱾ ᱟᱨ ᱢᱤᱫᱴᱮᱡ ᱠᱟᱛᱷᱟ ᱢᱮᱱᱟᱜᱼᱟ ᱡᱮ ᱟᱵᱚ ᱡᱩᱫᱤ ᱯᱨᱚᱠᱨᱤᱛᱤ ᱨᱮ ᱡᱚᱠᱷᱚᱱ ᱵᱚᱱ ᱛᱟᱦᱮᱱᱟ, ᱟᱪᱪᱷᱟ, ᱟᱵᱚᱣᱟᱜ ᱡᱮ ᱱᱚᱜᱼᱚᱭ ᱨᱟᱱ ᱨᱮᱦᱮᱫ, ᱡᱟᱦᱟᱱᱟᱜ ᱜᱮ, ᱡᱟᱦᱟᱱᱟᱜ ᱦᱚᱲᱢᱚ ᱨᱮᱱᱟᱜ ᱡᱟᱦᱟᱱᱟᱜ ᱯᱨᱚᱵᱞᱮᱢ ᱦᱩᱭᱩᱜᱼᱟ, ᱟᱵᱚ ᱡᱩᱫᱤ ᱚᱱᱟ ᱠᱚᱢᱟ ᱟᱵᱚ ᱢᱟ ᱜᱟᱡᱟᱲ ᱠᱷᱚᱱ ᱜᱮᱵᱚᱱ ᱧᱟᱢᱮᱫ ᱠᱟᱱ, ᱛᱟᱭ ᱵᱟᱝ? ᱟᱵᱚ ᱠᱤᱱᱛᱩ ᱱᱮᱪᱟᱨᱟᱞ ᱱᱤᱭᱟᱹ ᱢᱤᱫᱴᱮᱡ ᱡᱤᱱᱤᱥ ᱦᱩᱭᱩᱜ ᱠᱟᱱᱟ ᱡᱮ ᱡᱟᱦᱟᱱᱟᱜ ᱨᱟᱱ ᱢᱮᱰᱤᱥᱤᱱ ᱡᱟᱦᱟᱸ ᱤᱭᱩᱡᱚᱜ ᱠᱟᱱᱟ, ᱡᱟᱦᱟᱸ ᱨᱟᱥᱟᱭᱚᱱᱤᱠ ᱯᱨᱚᱭᱳᱜ ᱠᱟᱛᱮ, ᱚᱱᱟ ᱥᱚᱸᱜᱮ ᱥᱚᱸᱜᱮ ᱛᱮ ᱠᱤᱱᱛᱩ ᱱᱮᱪᱟᱨ ᱯᱨᱚᱛᱤ ᱦᱚᱸ ᱫᱷᱤᱨᱮ ᱫᱷᱤᱨᱮ ᱠᱤᱱᱛᱩ ᱨᱟᱠᱟᱵ ᱤᱫᱤᱜ ᱠᱟᱱᱟ᱾ ᱚᱨᱛᱷᱟᱛ ᱠᱤᱱᱟ ᱟᱵᱚ ᱡᱟᱦᱟᱸ ᱢᱟᱨᱮ ᱡᱩᱜᱽ ᱨᱮ ᱡᱟᱦᱟᱸ ᱨᱮᱵᱚᱱ ᱛᱟᱦᱮᱸ ᱠᱟᱱᱟ, ᱫᱷᱤᱨᱮ ᱫᱷᱤᱨᱮ ᱠᱤᱱᱛᱩ ᱦᱚᱲ ᱚᱸᱰᱮ ᱜᱮᱠᱚ ᱪᱟᱞᱟᱜ ᱠᱟᱱᱟ᱾ ᱛᱟᱦᱞᱮ ᱦᱤᱥᱟᱹᱵ ᱢᱚᱛᱚ ᱠᱤᱥᱟᱹᱲ ᱫᱚ ᱚᱠᱟᱨᱮ ᱦᱩᱭᱱᱟ? ᱡᱟᱦᱟᱸ ᱨᱮ ᱟᱵᱚ ᱵᱚᱱ ᱛᱟᱦᱮᱸ ᱠᱟᱱᱟ ᱚᱱᱟ ᱜᱮ ᱠᱤᱥᱟᱹᱲ᱾ ᱠᱤᱱᱛᱩ ᱟᱵᱚ ᱜᱮ ᱚᱱᱟ ᱫᱚᱵᱚᱱ ᱦᱤᱲᱤᱧ ᱦᱚᱴᱚ ᱠᱟᱛᱮ ᱟᱨᱦᱚᱸ ᱥᱚᱦᱚᱨ ᱥᱮᱫ ᱫᱚᱵᱚᱱ ᱦᱤᱡᱩᱜ ᱠᱟᱱᱟ᱾ ᱡᱟᱦᱟᱸ ᱦᱩᱭᱩᱜ ᱠᱟᱱᱟ, ᱚᱱᱟ ᱤᱭᱟᱹ ᱛᱮᱜᱮ ᱟᱵᱚ ᱟᱨᱚ ᱵᱮᱥᱤ ᱥᱚᱢᱚᱥᱥᱟ ᱦᱤᱡᱩᱜ ᱠᱟᱱᱟ᱾ ᱟᱨ ᱛᱤᱱᱟᱹᱜ ᱟᱢ ᱥᱚᱦᱚᱨ ᱥᱮᱫ ᱵᱮᱥᱤ ᱠᱟᱛᱮᱢ ᱛᱟᱦᱮᱱᱟ, ᱡᱚᱛᱚ ᱫᱤᱠ ᱠᱷᱚᱡ ᱠᱤᱱᱛᱩ ᱫᱷᱤᱨᱮ ᱫᱷᱤᱨᱮ ᱡᱮᱢᱚᱱᱮᱢ ᱨᱮᱸᱜᱮᱡ ᱤᱫᱤᱜᱼᱟ, ᱟᱨᱦᱚᱸ ᱢᱟᱱᱮᱢ ᱚᱥᱩᱥᱛᱷᱚ ᱤᱫᱤᱜᱼᱟ᱾ ᱨᱮᱸᱜᱮᱡ ᱵᱚᱞᱛᱮ ᱫᱚ ᱚᱱᱟ ᱫᱚ ᱵᱟᱝ ᱠᱟᱱᱟ ᱡᱮ ᱟᱢ ᱴᱷᱮᱱ ᱟᱭᱢᱟ ᱴᱟᱠᱟ ᱯᱚᱭᱥᱟ ᱡᱚᱛᱚ ᱠᱤᱪᱷᱩ ᱢᱮᱱᱟᱜᱼᱟ, ᱚᱱᱟ ᱛᱮᱫᱚ ᱡᱩᱫᱤ ᱠᱷᱩᱥᱤᱢ ᱛᱟᱦᱮᱸ ᱞᱮᱱ ᱠᱷᱟᱡ ᱛᱚᱵᱮ ᱜᱮ ᱟᱢ ᱠᱤᱥᱟᱹᱬ ᱜᱮᱭᱟ᱾ ᱟᱢᱟᱜ ᱠᱷᱩᱥᱤ ᱚᱠᱟ ᱴᱷᱮᱡ ᱢᱮᱱᱟᱜᱼᱟ? ᱵᱟᱥᱛᱚᱵᱤᱠ ᱠᱤ ᱚᱱᱟ ᱧᱟᱢ ᱠᱟᱛᱮ ᱟᱢ ᱠᱷᱩᱥᱤ ᱜᱮᱭᱟ? ᱧᱮᱞᱚᱜᱚᱜᱼᱟ ᱠᱤᱱᱛᱩ ᱚᱱᱟ ᱫᱚ ᱟᱢ ᱫᱚ ᱵᱟᱢ ᱠᱩᱥᱤᱭᱟᱜᱼᱟ᱾ ᱠᱤᱱᱛᱩ ᱴᱷᱤᱠ ᱚᱱᱟ ᱡᱚᱠᱷᱚᱱ ᱟᱢ ᱚᱱᱟ, ᱢᱟᱱᱮ ᱚᱱᱟ ᱢᱚᱱ ᱡᱚᱠᱷᱚᱱᱮᱢ ᱟᱹᱜᱩᱭᱟ, ᱠᱤᱥᱟᱹᱬ ᱢᱚᱱ, ᱛᱚᱠᱷᱚᱱ ᱠᱤᱱᱛᱩ ᱟᱢ ᱚᱸᱰᱮ ᱠᱷᱚᱡ ᱜᱮ ᱡᱚᱛᱚ ᱠᱤᱪᱷᱩᱢ ᱛᱳᱭᱨᱤ ᱫᱟᱲᱮᱭᱟᱜᱼᱟ, ᱡᱚᱛᱚ ᱠᱤᱪᱷᱩ ᱜᱮ ᱟᱢ ᱛᱳᱭᱨᱤ ᱫᱟᱲᱮᱭᱟᱜᱼᱟ᱾ ᱱᱤᱛ ᱡᱚᱛᱚ ᱠᱚᱞᱠᱟᱨᱠᱷᱟᱱᱟ ᱡᱟᱦᱟᱱᱟᱜ ᱠᱤᱪᱷᱩ ᱜᱮ ᱛᱳᱭᱨᱤ ᱠᱟᱱ, ᱫᱷᱤᱨᱮ ᱫᱷᱤᱨᱮ ᱠᱤᱱᱛᱩ ᱟᱛᱳ ᱥᱮᱫ ᱜᱮᱠᱚ ᱤᱫᱤᱭᱮᱫᱟ᱾ ᱮᱢᱚᱱ ᱠᱤ ᱟᱨ ᱢᱤᱫᱴᱮᱡ ᱡᱤᱱᱤᱥ ᱡᱟᱦᱟᱸ ᱤᱧ ᱱᱮᱛᱟᱨᱤᱧ ᱞᱚᱠᱠᱷᱚ ᱟᱠᱟᱫᱼᱟ, ᱱᱚᱜᱼᱚᱭ ᱞᱟᱦᱟᱛᱮ ᱟᱵᱚ ᱦᱳᱴᱮᱞ ᱨᱮ ᱛᱟᱦᱮᱱ ᱵᱚᱱ ᱪᱟᱞᱟᱜ ᱠᱟᱱ ᱛᱟᱦᱮᱱᱟ, ᱛᱟᱨᱯᱚᱨᱮ ᱦᱮᱡ ᱮᱱᱟ ᱨᱤᱥᱚᱨᱴ, ᱛᱟᱨᱯᱚᱨᱮ ᱱᱤᱛ ᱦᱤᱡᱩᱜ ᱠᱟᱱᱟ ᱦᱳᱢ ᱥᱴᱮ᱾ ᱮᱢᱚᱱ ᱠᱤ ᱦᱳᱢ ᱥᱴᱮ ᱨᱮᱱᱟᱜ ᱦᱚᱸ ᱟᱢ ᱛᱤᱱᱟᱹᱜ ᱢᱟᱱᱮ, ᱡᱮᱴᱟ ᱠᱚ ᱢᱮᱱᱟ ᱰᱟᱣᱩᱱ ᱴᱩ ᱟᱨᱛᱷ ᱮᱢ, ᱦᱟᱥᱟ ᱛᱮᱢ ᱛᱮᱭᱟᱨ ᱫᱟᱲᱮᱭᱟᱜ ᱠᱟᱱᱟ, ᱣᱤᱫᱟᱣᱩᱴ ᱮᱥᱤ ᱡᱩᱫᱤ ᱟᱨᱦᱚᱸᱢ ᱮᱢ ᱫᱟᱲᱮᱭᱟᱜ ᱠᱷᱟᱱ ᱛᱟᱦᱚᱞᱮ ᱟᱨᱦᱚᱸ ᱵᱷᱟᱜᱤ᱾ ᱡᱩᱫᱤ ᱟᱢ ᱚᱨᱜᱟᱱᱤᱠ ᱯᱷᱩᱰ ᱮᱢ ᱮᱢ ᱫᱟᱲᱮᱭᱟᱜ ᱠᱷᱟᱱ ᱛᱟᱦᱚᱞᱮ ᱟᱨᱦᱚᱸ ᱵᱷᱟᱜᱤ᱾ ᱛᱟᱦᱚᱞᱮ ᱚᱠᱟᱴᱟᱜ ᱦᱚᱲ ᱠᱚ ᱠᱷᱚᱡᱚᱜ ᱠᱟᱱᱟ, ᱚᱠᱟᱴᱟᱜ ᱫᱚᱨᱠᱟᱨ? ᱠᱤᱥᱟᱹᱬ ᱫᱚ ᱛᱟᱦᱚᱞᱮ ᱚᱠᱟᱴᱟᱜ ᱠᱟᱱᱟ? ᱚᱠᱟᱴᱟᱜ ᱛᱮ ᱟᱵᱚ ᱵᱚᱱ ᱥᱩᱥᱛᱷᱚᱜᱼᱟ? ᱟᱹᱰᱤ ᱫᱟᱢᱟᱱ ᱠᱟᱛᱷᱟ ᱠᱤᱱ ᱞᱟᱹᱭ ᱠᱮᱫᱟ ᱫᱤᱫᱤ᱾ ᱟᱹᱞᱤᱧ ᱟᱹᱠᱤᱱ ᱠᱚᱭᱚᱜ ᱨᱮᱜᱮ ᱢᱮᱱᱟᱜ ᱞᱤᱧᱟ᱾ ᱢᱟᱱᱮ ᱱᱩᱱᱟᱹᱝ ᱫᱟᱢ ᱫᱟᱢ ᱠᱟᱛᱷᱟ ᱠᱤᱱ ᱞᱟᱹᱭᱮᱜᱼᱟ, ᱡᱟᱦᱟᱸ ᱟᱵᱚᱱᱟᱜ ᱵᱟᱥᱛᱚᱵ ᱡᱤᱵᱚᱱ ᱥᱟᱞᱟᱜ ᱯᱩᱨᱟᱹ ᱢᱟᱱᱮ ᱢᱤᱞᱟᱹᱣ ᱢᱮᱱᱟᱜᱼᱟ᱾ ᱟᱪᱪᱷᱟ, ᱫᱤᱫᱤ, ᱱᱚᱝᱠᱟ ᱡᱟᱦᱟᱸᱭ ᱠᱚ ᱟᱹᱵᱤᱱ ᱱᱚᱣᱟ ᱠᱟᱹᱢᱤ ᱛᱟᱞᱟᱛᱮ ᱡᱟᱦᱟᱸᱭ ᱠᱚ ᱱᱚᱝᱠᱟᱱ ᱟᱹᱰᱤ ᱜᱚᱴᱟᱝ ᱯᱨᱚᱵᱞᱮᱢ ᱨᱮᱠᱚ ᱛᱟᱦᱮᱸ ᱠᱟᱱᱟ, ᱟᱹᱵᱤᱱᱟᱜ ᱜᱚᱲᱚ ᱥᱚᱯᱚᱦᱚᱫ ᱛᱮ ᱩᱱᱠᱩ ᱛᱮ ᱵᱟᱹᱭ ᱵᱟᱹᱭ ᱛᱮ ᱚᱱᱟ ᱥᱚᱢᱚᱥᱥᱟ ᱠᱚ ᱥᱚᱢᱟᱫᱷᱟᱱ ᱠᱟᱱ ᱛᱟᱠᱚᱣᱟ, ᱚᱱᱠᱟᱱ ᱢᱤᱫᱴᱟᱝ ᱜᱟᱱ ᱮᱠᱡᱟᱢᱯᱮᱞ ᱮᱢ ᱞᱮᱠᱷᱟᱱ ᱵᱤᱱ, ᱦᱮᱸ᱾ ᱟᱹᱵᱤᱱᱟᱜ ᱚᱱᱩᱵᱷᱩᱛᱤ᱾ ᱚᱱᱩᱵᱷᱩᱛᱤ, ᱦᱮᱸ, ᱚᱱᱠᱟ ᱟᱭᱢᱟ ᱦᱚᱲ ᱜᱤᱧ ᱴᱷᱤᱠ ᱠᱟᱜ ᱠᱚᱣᱟ, ᱡᱟᱦᱟᱸᱭ ᱠᱚ ᱥᱴᱨᱮᱥ ᱟᱨ ᱮᱝᱡᱟᱭᱴᱤ ᱨᱮᱠᱚ ᱛᱟᱦᱮᱸ ᱠᱟᱱᱟ, ᱡᱟᱦᱟᱸᱭ ᱠᱚ ᱠᱟᱣᱩᱱᱥᱮᱞᱤᱝ ᱠᱟᱛᱮ ᱚᱱᱟ ᱠᱚ ᱡᱟᱭᱜᱟ ᱨᱮ ᱤᱧ ᱴᱷᱤᱠ ᱟᱠᱟᱫ ᱠᱚᱣᱟ᱾ ᱛᱚ ᱱᱚᱣᱟ ᱫᱚ ᱥᱚᱢᱵᱷᱚᱵ ᱜᱮᱭᱟ, ᱡᱚᱛᱚ ᱠᱤᱪᱷᱩ ᱜᱮ ᱥᱚᱢᱵᱷᱚᱵ ᱜᱮᱭᱟ, ᱢᱟᱱᱮ nothing is impossible in this world᱾ ᱱᱚᱣᱟ ᱦᱩᱭᱩᱜ ᱠᱟᱱᱟ ᱪᱤᱱᱛᱟᱹ ᱠᱟᱜ ᱦᱩᱭᱩᱜᱼᱟ᱾ ᱟᱨ ᱢᱤᱫᱴᱮᱡ ᱡᱤᱱᱤᱥ ᱡᱮᱴᱟ ᱟᱵᱚ ᱵᱚᱱ ᱢᱮᱛᱟᱜᱼᱟ ᱦᱩᱭᱩᱜ ᱠᱟᱱᱟ, ᱡᱮᱴᱟ ᱞᱟᱦᱟ ᱨᱤᱧ ᱢᱮᱱ ᱠᱮᱫᱟ ᱡᱮ ᱤᱧ ᱠᱟᱣᱩᱱᱥᱮᱞᱤᱝ ᱠᱟᱛᱮ ᱤᱧ ᱴᱷᱤᱠ ᱟᱠᱟᱫ ᱠᱚᱣᱟ᱾ ᱟᱨ ᱢᱤᱫᱴᱮᱡ ᱠᱟᱛᱷᱟ ᱤᱧ ᱡᱮᱴᱟ ᱱᱚᱰᱮ ᱨᱮ ᱡᱩᱠᱛᱚ ᱨᱤᱧ ᱢᱮᱱᱫᱟ ᱡᱮ ᱞᱚ ᱚᱯᱷ ᱮᱴᱨᱟᱠᱥᱚᱱ ᱡᱮᱴᱟ ᱟᱵᱚ ᱵᱚᱱ ᱢᱮᱱᱟ, ᱯᱨᱚᱠᱨᱤᱛᱤ ᱨᱮᱱᱟᱜ ᱱᱤᱭᱚᱢ᱾ ᱟᱵᱚ ᱦᱚᱸᱜᱼᱚᱭ ᱡᱮᱢᱚᱱ ᱮᱢᱱᱤ ᱟᱵᱚ ᱡᱩᱫᱤ ᱱᱤᱭᱚᱢ ᱵᱚᱱ ᱢᱮᱱ ᱞᱮᱠᱷᱟᱡ, ᱟᱵᱚ ᱫᱚ ᱦᱩᱭᱩᱜ ᱠᱟᱱᱟ ᱡᱮ ᱦᱚᱲᱟᱜ ᱛᱳᱭᱨᱤ ᱠᱚᱨᱟ ᱠᱤᱪᱷᱩ ᱱᱤᱭᱚᱢ ᱢᱮᱱᱟᱜᱼᱟ, ᱥᱚᱝᱵᱤᱫᱷᱟᱱ ᱢᱮᱱᱟᱜᱼᱟ, ᱥᱮ ᱟᱵᱚ ᱠᱚᱣᱟᱜ ᱠᱤᱪᱷᱩ ᱢᱟᱹᱡᱷᱤ ᱯᱟᱨᱜᱟᱱᱟ, ᱱᱚᱣᱟ ᱢᱤᱫᱴᱮᱱ ᱟᱞᱟᱫᱟ ᱱᱤᱭᱚᱢ ᱢᱮᱱᱟᱜᱼᱟ᱾ ᱠᱤᱱᱛᱩ ᱠᱤᱪᱷᱩ ᱱᱤᱭᱚᱢ ᱢᱮᱱᱟᱜᱼᱟ ᱡᱟᱦᱟᱸ ᱫᱚ ᱦᱩᱭᱩᱜ ᱠᱟᱱᱟ ᱯᱨᱚᱠᱨᱤᱛᱤ ᱨᱮᱱᱟᱜ ᱱᱤᱭᱚᱢ ᱢᱮᱱᱟᱜᱼᱟ, ᱡᱟᱦᱟᱸ ᱫᱚ ᱦᱩᱭᱩᱜ ᱠᱟᱱᱟ ᱡᱟᱹᱛᱤ, ᱫᱷᱚᱨᱢᱚ, ᱛᱟᱨᱯᱚᱨᱮ ᱦᱩᱭᱩᱜ ᱠᱟᱱᱟ ᱡᱮ ᱱᱩᱠᱩ ᱞᱤᱝᱜᱚ, ᱡᱟᱦᱟᱸ ᱨᱮᱫᱚ ᱠᱳᱱᱳ ᱵᱷᱮᱫᱟᱵᱷᱮᱫ ᱵᱟᱝ ᱛᱟᱦᱮᱱᱟ, ᱡᱚᱛᱚ ᱦᱚᱲ ᱞᱟᱹᱜᱤᱫ ᱜᱮ ᱥᱚᱢᱟᱱ᱾ ᱛᱚ ᱥᱮᱭ ᱱᱤᱭᱚᱢ ᱠᱤᱪᱷᱩ ᱢᱮᱱᱟᱜᱼᱟ ᱡᱮᱴᱟ ᱠᱚ ᱢᱮᱛᱟᱜ ᱠᱟᱱᱟ ᱦᱩᱭᱩᱜ ᱠᱟᱱᱟ ᱞᱚ ᱚᱯᱷ ᱮᱴᱨᱟᱠᱥᱚᱱ, ᱡᱮ ᱟᱢ ᱡᱟᱦᱟᱸᱢ ᱮᱴᱨᱟᱠᱴᱟ ᱟᱢ ᱫᱚ ᱦᱩᱭᱩᱜ ᱠᱟᱱᱟ ᱚᱱᱟ ᱜᱮᱢ ᱧᱟᱢᱟ᱾ ᱟᱨ ᱚᱱᱟ ᱠᱷᱮᱛᱨᱮ ᱫᱚ ᱡᱩᱫᱤ ᱟᱵᱚ ᱵᱚᱱ ᱧᱮᱞ ᱞᱮᱠᱷᱟᱡ ᱯᱨᱚᱠᱨᱤᱛᱤ ᱴᱷᱮᱡ ᱜᱮ ᱡᱚᱛᱚ ᱢᱮᱱᱟᱜᱼᱟ᱾ ᱡᱩᱫᱤ ᱟᱵᱚ ᱚᱱᱟ ᱠᱤᱥᱟᱹᱲ ᱡᱩᱫᱤ ᱵᱚᱱ ᱪᱤᱱᱛᱟᱹ ᱞᱮᱠᱷᱟᱡ ᱛᱟᱦᱚᱞᱮ ᱟᱵᱚ ᱜᱮᱵᱚᱱ ᱠᱤᱥᱟᱹᱲ ᱫᱟᱲᱮᱭᱟᱜᱼᱟ᱾ ᱮᱵᱚᱝ ᱤᱧ ᱦᱚᱲ ᱡᱟᱹᱛ ᱦᱤᱥᱟᱹᱵ ᱛᱮ ᱢᱤᱫᱴᱮᱡ ᱠᱟᱛᱷᱟ ᱤᱧ ᱡᱮᱴᱟᱧ ᱚᱵᱡᱟᱨᱵᱷ ᱟᱠᱟᱫᱼᱟ ᱡᱮ ᱟᱵᱚ ᱡᱩᱫᱤ ᱱᱚᱣᱟ ᱫᱟᱲᱮ ᱵᱚᱱ ᱵᱩᱡᱷᱟᱹᱣ ᱞᱮᱠᱷᱟᱡ ᱵᱟᱝ, ᱟᱵᱚ ᱵᱚᱱ ᱨᱟᱡᱟ᱾ ᱪᱮᱫ ᱞᱮᱠᱟ ᱨᱮ? ᱟᱪᱪᱷᱟ, ᱟᱹᱰᱤ ᱟᱹᱰᱤ ᱱᱟᱯᱟᱭ ᱯᱨᱚᱥᱱᱚ᱾ ᱪᱮᱫ ᱞᱮᱠᱟ ᱵᱷᱟᱵᱮ ᱟᱵᱚ ᱵᱚᱱ ᱨᱟᱡᱽ ᱫᱟᱲᱮᱭᱟᱜᱼᱟ? ᱦᱚᱸᱜᱼᱚᱭ ᱡᱮ ᱛᱤᱱᱟᱹᱜ ᱵᱮᱵᱽᱥᱟ ᱛᱮᱭᱟᱨ ᱟᱠᱟᱱᱟ, ᱡᱟᱦᱟᱱᱟᱜ ᱠᱤᱪᱷᱩ ᱜᱮ, ᱦᱚᱸᱜᱼᱚᱭ ᱱᱤᱛ ᱴᱮᱴᱩ ᱵᱚᱱ ᱢᱮᱱ, ᱱᱤᱛ ᱡᱚᱢᱟᱜ ᱦᱚᱸᱜᱼᱚᱭ ᱯᱤᱡᱡᱟ ᱵᱚᱱ ᱢᱮᱱ, ᱥᱮ ᱡᱟᱦᱟᱱᱟᱜ ᱡᱟᱜᱮ ᱵᱮᱵᱽᱥᱟ ᱵᱟᱱᱤᱡᱽᱡᱚ, ᱦᱚᱸᱜᱼᱚᱭ ᱡᱮ ᱡᱚᱛᱚ ᱠᱤᱪᱷᱩ ᱠᱤᱱᱛᱩ ᱟᱛᱳ ᱠᱷᱚᱡ ᱜᱮ ᱨᱟᱠᱟᱵ ᱦᱮᱡ ᱟᱠᱟᱱᱟ᱾ ᱨᱟᱱ ᱠᱚ ᱡᱚᱛᱚ ᱠᱤᱪᱷᱩ ᱜᱮ ᱠᱤᱱᱛᱩ ᱟᱛᱳ ᱠᱷᱚᱡ ᱜᱮ ᱨᱟᱠᱟᱵ ᱦᱮᱡ ᱟᱠᱟᱱᱟ᱾ ᱟᱛᱳ ᱨᱮᱱ ᱢᱩᱞ ᱢᱟᱹᱞᱤᱠ ᱚᱠᱚᱭ ᱠᱟᱱᱟ ᱵᱚᱱ? ᱟᱵᱚ ᱟᱹᱫᱤᱵᱟᱹᱥᱤ᱾ ᱟᱹᱫᱤᱵᱟᱹᱥᱤ, ᱟᱹᱫᱤᱵᱟᱹᱥᱤ᱾ ᱠᱤᱱᱛᱩ ᱛᱟᱦᱞᱮ ᱟᱵᱚ ᱚᱱᱟ ᱢᱟᱹᱞᱤᱠ, ᱟᱵᱚ ᱵᱚᱱ ᱢᱮᱱᱫᱟ ᱟᱵᱚ ᱵᱚᱱ ᱢᱟᱹᱞᱤᱠ ᱠᱟᱱᱟ, ᱠᱤᱱᱛᱩ ᱢᱚᱱ ᱨᱮᱫᱚ ᱢᱮᱱᱟᱜᱼᱟ ᱟᱵᱚ ᱵᱚᱱ ᱨᱮᱸᱜᱮᱡ ᱜᱮᱭᱟ᱾ ᱡᱟᱦᱟᱸᱭ ᱦᱚᱲ ᱥᱟᱛᱮ ᱜᱮᱢ ᱜᱟᱞᱢᱟᱨᱟᱣ, ᱟᱢ ᱢᱤᱫᱴᱮᱡ ᱠᱟᱛᱷᱟ ᱜᱮ ᱢᱮᱱᱟ, ᱢᱟᱹᱭ, ᱟᱵᱚ ᱫᱚᱵᱚ ᱮᱱᱛᱮ ᱵᱚᱱ ᱦᱚᱲ ᱡᱟᱹᱛ ᱠᱟᱱᱟ, ᱨᱮᱸᱜᱮᱡ ᱜᱮᱭᱟ ᱵᱚᱱ᱾ ᱛᱟᱨ ᱢᱟᱱᱮ ᱟᱢᱟᱜ ᱚᱱᱟ ᱪᱤᱱᱛᱟᱹ ᱜᱮ ᱢᱟ ᱢᱮᱱᱟᱜ, ᱟᱢ ᱢᱟᱢ ᱨᱮᱸᱜᱮᱡ ᱜᱮ, ᱚᱠᱟ ᱠᱷᱚᱱ ᱠᱤᱥᱟᱹᱬᱚᱜ ᱟᱢ ᱫᱚ? ᱢᱮᱱ ᱫᱟᱢ, "ᱤᱧ ᱫᱚᱧ ᱦᱚᱲ ᱡᱟᱹᱛ ᱠᱟᱱᱟ, ᱤᱧ ᱫᱚ ᱥᱤᱫᱩ ᱠᱟᱹᱱᱦᱩ ᱨᱮᱱ ᱦᱚᱯᱚᱱ ᱠᱟᱹᱱᱟᱹᱧ, ᱤᱧ ᱫᱚ ᱟᱭᱢᱟ ᱫᱟᱲᱮ ᱛᱤᱧ᱾" ᱚᱱᱟ ᱫᱟᱲᱮ ᱫᱚ ᱠᱤᱱᱛᱩ ᱵᱟᱥᱛᱚᱵ ᱠᱷᱮᱛᱨᱮ ᱫᱚ ᱧᱮᱞᱚᱜᱚᱜᱼᱟ, ᱟᱢ ᱫᱚ ᱵᱟᱢ ᱯᱨᱚᱭᱳᱜ ᱫᱟᱲᱮᱭᱟᱜ ᱠᱟᱱᱟ᱾ ᱟᱥᱚᱞᱮ ᱟᱢᱟᱜ ᱢᱚᱱ ᱨᱮᱜᱮ ᱟᱢᱟᱜ ᱚᱱᱟ ᱫᱟᱲᱮ ᱫᱚ ᱵᱟᱹᱱᱩᱜ ᱛᱟᱢᱟ᱾ ᱯᱷᱟᱥᱴ ᱟᱹᱜᱩᱭ ᱦᱩᱭᱩᱜᱼᱟ ᱢᱚᱱ ᱨᱮ ᱫᱟᱲᱮ, ᱛᱟᱨᱯᱚᱨᱮ ᱜᱮ ᱟᱢ ᱵᱟᱥᱛᱚᱵᱤᱠ ᱨᱮ ᱚᱱᱟ ᱫᱟᱲᱮᱢ ᱯᱨᱚᱭᱳᱜ ᱫᱟᱲᱮᱭᱟᱜᱼᱟ᱾ ᱢᱮᱱ ᱡᱤᱱᱤᱥ ᱦᱩᱭᱩᱜ ᱠᱟᱱᱟ, ᱢᱚᱱᱮᱨᱮ ᱡᱳᱨ ᱫᱚᱨᱠᱟᱨ, ᱥᱟᱦᱚᱥ ᱫᱚᱨᱠᱟᱨ, ᱤᱱᱟᱹ ᱠᱷᱟᱱ ᱜᱮ ᱟᱵᱚᱱ ᱡᱚᱛᱚ ᱵᱚᱱ ᱡᱤᱛᱠᱟᱹᱨ ᱫᱟᱲᱮᱭᱟᱜᱼᱟ ᱵᱚᱱ᱾ ᱥᱟᱦᱚᱥ ᱠᱷᱚᱱ ᱦᱚᱸ ᱪᱤᱱᱛᱟᱹ ᱫᱚ ᱦᱩᱭᱩᱜ ᱠᱟᱱᱟ, ᱟᱢ ᱪᱮᱫ ᱮᱢ ᱪᱤᱱᱛᱟᱹᱭᱮᱫᱟ ᱥᱚᱵ ᱥᱚᱢᱚᱭ, ᱪᱮᱫ ᱮᱢ ᱪᱤᱱᱛᱟᱹᱭᱮᱫᱟ ᱟᱢ ᱥᱟᱢᱟᱝ ᱛᱮ ᱡᱚᱠᱷᱚᱱ ᱦᱩᱭᱩᱜ ᱠᱟᱱᱟ ᱢᱤᱫᱴᱮᱡ ᱞᱟᱹᱴᱩ ᱦᱚᱲᱮ ᱪᱟᱞᱟᱜ ᱠᱟᱱᱟ ᱥᱮ ᱢᱤᱫᱴᱮᱡ ᱦᱟᱭᱟᱨ ᱠᱟᱥᱴ ᱨᱮᱱ ᱦᱚᱲᱮ ᱪᱟᱞᱟᱜ ᱠᱟᱱᱟ, ᱟᱢ ᱪᱮᱫ ᱮᱢ ᱪᱤᱱᱛᱟᱹᱭᱮᱫᱟ? ᱩᱱᱤ ᱫᱚ ᱦᱟᱭᱟᱨ ᱠᱟᱥᱴ ᱠᱟᱱᱟ, ᱤᱧ ᱫᱚᱧ ᱞᱳᱣᱟᱨ ᱠᱟᱥᱴ ᱠᱟᱱᱟ, ᱚᱱᱟᱢ ᱪᱤᱱᱛᱟᱹᱭᱮᱫᱟ? ᱥᱮ ᱟᱢ ᱫᱚᱢ ᱪᱤᱱᱛᱟᱹᱭᱮᱫᱟ ᱤᱧ ᱦᱚᱸᱧ ᱢᱟᱹᱱᱢᱤ ᱠᱟᱱᱟ, ᱩᱱᱤ ᱦᱚᱸᱭ ᱢᱟᱹᱱᱢᱤ ᱠᱟᱱᱟ? ᱱᱚᱣᱟ ᱪᱤᱱᱛᱟᱹ ᱡᱩᱫᱤ ᱟᱢ ᱪᱤᱱᱛᱟᱹ ᱠᱟᱜ ᱠᱷᱟᱡ ᱡᱮ ᱩᱱᱤ ᱦᱚᱸᱭ ᱢᱟᱹᱱᱢᱤ ᱠᱟᱱᱟ, ᱟᱢ ᱦᱚᱸᱢ ᱢᱟᱹᱱᱢᱤ ᱠᱟᱱᱟ, ᱡᱟᱦᱟᱸ ᱞᱮᱠᱟ ᱠᱤᱪᱨᱤᱡ ᱫᱚᱢ ᱦᱚᱨᱚᱜ ᱠᱟᱜ ᱜᱮ, ᱚᱱᱟ ᱫᱚ ᱯᱷᱮᱠᱴᱚᱨ ᱫᱚ ᱵᱟᱝ ᱠᱟᱱᱟ᱾ ᱡᱟᱦᱟᱱᱟᱜ ᱜᱮᱢ ᱡᱚᱢᱮᱫ ᱠᱟᱱ, ᱚᱱᱟ ᱫᱚ ᱯᱷᱮᱠᱴᱚᱨ ᱫᱚ ᱵᱟᱝ ᱠᱟᱱᱟ᱾ ᱛᱚᱵᱮ ᱠᱷᱟᱱ ᱜᱮ ᱟᱢ ᱫᱚ, ᱟᱢ ᱴᱷᱮᱡ ᱫᱚ ᱚᱱᱟ ᱫᱟᱲᱮ ᱢᱮᱱᱟᱜ ᱛᱟᱢᱟ, ᱟᱨ ᱡᱮ ᱠᱳᱱᱳ ᱠᱟᱛᱷᱟ ᱨᱮᱱᱟᱜ ᱩᱛᱛᱚᱨ ᱟᱢ ᱛᱮᱜᱮᱢ ᱨᱚᱲ ᱫᱟᱲᱮᱭᱟᱜᱼᱟ, ᱮᱢ ᱫᱟᱲᱮᱭᱟᱜᱼᱟ᱾ ᱟᱪᱪᱷᱟ ᱫᱤᱫᱤ, ᱟᱹᱰᱤ ᱱᱟᱯᱟᱭ ᱱᱟᱯᱟᱭ ᱠᱟᱛᱷᱟ ᱵᱮᱱ ᱞᱟᱹᱭᱮᱜᱼᱟ᱾ ᱯᱟᱞᱮ ᱛᱮᱦᱮᱧ ᱡᱟᱦᱟᱸ ᱛᱤᱱ ᱜᱷᱟᱹᱲᱤᱡ ᱵᱚᱱ ᱜᱟᱞᱢᱟᱨᱟᱣ, ᱦᱚᱭᱛᱳ ᱯᱟᱞᱮ ᱴᱟᱭᱤᱢ ᱠᱚᱢ ᱜᱮ ᱦᱩᱭᱩᱜᱼᱟ᱾ ᱟᱪᱪᱷᱟ ᱫᱤᱫᱤ, ᱟᱵᱚᱣᱟᱜ ᱱᱚᱣᱟ ᱥᱚᱢᱟᱡᱽ ᱨᱮ ᱧᱮᱞᱟᱵᱚᱱ, ᱟᱵᱚᱱᱟᱜ ᱡᱚᱛᱚᱣᱟᱜ ᱠᱤᱪᱷᱩ ᱛᱟᱦᱮᱱ ᱛᱩᱞᱩᱡ, ᱠᱤᱱᱛᱩ ᱢᱮᱱ ᱡᱤᱱᱤᱥ ᱦᱩᱭᱩᱜ ᱠᱟᱱᱟ, ᱟᱵᱚᱱ ᱥᱤᱠᱠᱷᱟ ᱫᱤᱠ ᱛᱷᱮᱠᱮ ᱟᱹᱰᱤ ᱜᱮᱵᱚᱱ ᱯᱟᱹᱪᱷᱞᱟᱹ ᱨᱮ ᱢᱮᱱᱟᱜ ᱵᱚᱱᱟ᱾ ᱪᱮᱫ ᱚᱱᱟᱜᱮ ᱠᱟᱨᱚᱱ ᱛᱟᱵᱚᱱ ᱟᱵᱚᱱᱟᱜ ᱡᱟᱦᱟᱸ ᱰᱮᱵᱷᱞᱚᱯᱢᱮᱱᱴ ᱠᱷᱟᱹᱛᱤᱨ? ᱟᱪᱪᱷᱟ, ᱯᱨᱚᱛᱷᱚᱢ ᱠᱟᱛᱷᱟ ᱪᱤᱱᱛᱟᱹ ᱦᱩᱭᱩᱜᱼᱟ, ᱥᱤᱠᱠᱷᱟ ᱫᱚ ᱪᱮᱫ ᱠᱟᱱᱟ? ᱟᱵᱚ ᱡᱟᱦᱟᱸ ᱵᱚᱱ ᱢᱮᱱᱫᱟ ᱡᱮ ᱥᱤᱠᱠᱷᱟ ᱫᱚ ᱦᱩᱭᱩᱜ ᱠᱟᱱᱟ ᱱᱚᱜᱼᱚᱭ ᱡᱮ ᱡᱮᱴᱟ ᱰᱤᱜᱽᱨᱤ ᱵᱚᱱ ᱧᱟᱢ ᱮᱫᱟ, ᱡᱮᱴᱟ ᱱᱤᱛ ᱡᱮᱴᱟ ᱯᱨᱚᱛᱷᱟ, ᱥᱟᱨᱴᱤᱯᱷᱤᱠᱮᱴ, ᱯᱨᱚᱛᱷᱟᱜᱚᱛᱚ ᱥᱤᱠᱠᱷᱟ᱾ ᱵᱟᱥᱛᱚᱵᱤᱠ ᱠᱷᱮᱛᱨᱮ ᱠᱤ ᱥᱮᱭ ᱯᱨᱚᱛᱷᱟᱜᱚᱛᱚ ᱥᱤᱠᱠᱷᱟ ᱛᱮ ᱢᱤᱫᱴᱮᱱ ᱢᱟᱹᱱᱢᱤ ᱵᱟᱥᱛᱚᱵᱤᱠ ᱥᱮ ᱥᱤᱠᱠᱷᱟᱭ ᱧᱟᱢ ᱮᱫᱟ, ᱡᱟᱦᱟᱸ ᱡᱮ ᱩᱱᱤᱭᱟᱜ ᱡᱟᱦᱟᱸ ᱱᱤᱡᱮᱨ ᱡᱟᱸᱜᱟ ᱛᱮ ᱛᱤᱸᱜᱩᱱ ᱞᱟᱹᱜᱤᱫ ᱯᱨᱚᱭᱳᱡᱚᱱ ᱛᱟᱭ, ᱡᱚᱛᱚ ᱠᱷᱮᱛᱨᱮ ᱠᱤ ᱥᱮᱴᱟᱭ ᱧᱟᱢ ᱮᱫᱟ? ᱚᱱᱟ ᱫᱚ ᱥᱚᱢᱵᱷᱚᱵ ᱵᱟᱝ ᱠᱟᱱᱟ᱾ ᱛᱟᱦᱚᱞᱮ ᱫᱚ ᱟᱢ ᱫᱚ ᱪᱮᱠᱟᱛᱮ ᱛᱟᱦᱚᱞᱮᱢ ᱢᱮᱱᱫᱟ ᱦᱩᱭᱩᱜ ᱠᱟᱱᱟ ᱡᱮ ᱥᱤᱠᱠᱷᱟ ᱜᱮ ᱯᱤᱪᱷᱤᱭᱮ ᱯᱚᱲᱟ? ᱥᱮᱴᱟ ᱫᱚ ᱵᱟᱝ ᱠᱟᱱᱟ᱾ ᱱᱚᱝᱠᱟᱱ ᱟᱭᱢᱟᱱ ᱦᱟᱲᱟᱢ ᱵᱩᱰᱷᱤ ᱦᱚᱲ ᱢᱮᱱᱟᱜ ᱠᱚᱣᱟ, ᱡᱟᱦᱟᱸᱭ ᱠᱚ ᱦᱩᱭᱩᱜ ᱠᱟᱱᱟ ᱦᱚᱭᱛᱳ ᱯᱩᱛᱷᱤᱜᱚᱛᱚ ᱵᱤᱫᱽᱫᱟ ᱵᱟᱹᱱᱩᱜ ᱛᱟᱠᱚᱣᱟ, ᱠᱤᱱᱛᱩ ᱩᱱᱠᱩ ᱴᱷᱮᱱ ᱠᱷᱚᱱ ᱟᱭᱢᱟ ᱠᱤᱪᱷᱩ ᱱᱚᱞᱮᱡᱽ ᱟᱢ ᱧᱟᱢᱟ᱾ ᱚᱱᱠᱟᱱ ᱠᱤᱱᱛᱩ ᱟᱵᱚ ᱜᱚᱲᱚᱢ ᱦᱟᱲᱟᱢ ᱠᱚ, ᱞᱟᱦᱟᱛᱮᱱ ᱠᱚ ᱦᱚᱲ ᱠᱤᱱᱛᱩ ᱚᱱᱠᱟ ᱠᱚ ᱛᱟᱦᱮᱸ ᱠᱟᱱᱟ᱾ ᱦᱚᱭᱛᱳ ᱵᱟ ᱚᱱᱟ ᱯᱩᱛᱷᱤᱜᱚᱛᱚ ᱵᱤᱫᱽᱫᱟ ᱵᱟᱝ ᱛᱟᱦᱮᱸ ᱠᱟᱱ ᱛᱟᱠᱚᱣᱟ᱾ ᱠᱷᱩᱵ ᱱᱟᱯᱟᱭ ᱢᱤᱫᱴᱮᱡ ᱡᱤᱱᱤᱥ ᱫᱚ ᱦᱩᱭᱩᱜ ᱠᱟᱱᱟ ᱡᱮ ᱥᱤᱠᱠᱷᱟ ᱡᱮᱴᱟ, ᱟᱥᱚᱞ ᱥᱤᱠᱠᱷᱟ ᱫᱚ ᱦᱩᱭᱩᱜ ᱠᱟᱱᱟ ᱡᱟᱦᱟᱸ ᱟᱵᱚ ᱵᱟᱥᱛᱚᱵᱤᱠ ᱠᱟᱹᱢᱤ ᱨᱮᱵᱚᱱ ᱞᱟᱜᱟᱣ ᱫᱟᱲᱮᱭᱟᱜᱼᱟ᱾ ᱵᱟᱥᱛᱚᱵᱤᱠ ᱠᱟᱹᱢᱤ ᱵᱚᱞᱛᱮ ᱟᱵᱚ ᱵᱟᱧᱪᱟᱣ ᱠᱷᱮᱛᱨᱮ, ᱵᱟᱧᱪᱟᱣ ᱠᱷᱮᱛᱨᱮ ᱟᱵᱚᱣᱟᱜ ᱪᱮᱫ ᱠᱚ ᱞᱟᱜᱟᱜᱼᱟ? ᱵᱟᱧᱪᱟᱣ ᱠᱷᱮᱛᱨᱮ ᱟᱵᱚᱣᱟᱜ ᱞᱟᱜᱟᱜᱼᱟ ᱢᱤᱫᱴᱮᱡ ᱡᱩᱫᱤ ᱵᱚᱱ ᱢᱮᱱ ᱞᱮᱠᱷᱟᱡ ᱴᱟᱠᱟ ᱯᱟᱭᱥᱟ, ᱡᱚᱢ ᱡᱟᱛᱮ ᱴᱷᱤᱠ ᱢᱚᱛᱚ ᱵᱚᱱ ᱧᱟᱢ, ᱟᱨ ᱠᱷᱩᱥᱤ ᱡᱟᱛᱮ ᱵᱚᱱ ᱛᱟᱦᱮᱱ, ᱟᱨ ᱠᱳᱱᱳ ᱚᱵᱷᱟᱵ ᱡᱟᱛᱮ ᱵᱟᱝ ᱛᱟᱦᱮᱱ, ᱡᱚᱛᱚ ᱠᱤᱪᱷᱩ ᱟᱵᱚ ᱡᱟᱛᱮ ᱵᱚᱱ ᱧᱟᱢ᱾ ᱛᱚ ᱱᱚᱰᱮ ᱡᱩᱫᱤ ᱧᱮᱞ ᱞᱮᱠᱷᱟᱡ, ᱟᱵᱚ ᱡᱩᱫᱤ ᱦᱩᱭᱩᱜ ᱠᱟᱱᱟ ᱯᱟᱲᱦᱟᱣ ᱠᱟᱛᱮ, ᱰᱤᱜᱽᱨᱤ ᱧᱟᱢ ᱠᱟᱛᱮ, ᱪᱟᱹᱠᱨᱤ ᱧᱟᱢ ᱠᱟᱛᱮ, ᱯᱟᱲᱦᱟᱣ ᱠᱟᱱᱟ ᱵᱚᱱ, ᱠᱤᱱᱛᱩ ᱢᱩᱞ ᱞᱚᱠᱠᱷᱚ ᱫᱚ ᱠᱤᱱᱛᱩ ᱪᱟᱹᱠᱨᱤ᱾ ᱪᱟᱹᱠᱨᱤ᱾ ᱪᱟᱹᱠᱨᱤ ᱨᱮᱱᱟᱜ ᱱᱚᱣᱟ ᱥᱚᱵᱫᱚ ᱡᱩᱫᱤ ᱵᱚᱱ ᱧᱮᱞ ᱞᱮᱠᱷᱟᱡ, ᱯᱨᱚᱛᱷᱚᱢ ᱨᱮᱜᱮ ᱠᱤᱱᱛᱩ ᱪᱟᱠᱚᱨ ᱦᱤᱡᱩᱜ ᱠᱟᱱᱟ᱾ ᱪᱟᱠᱚᱨ ᱦᱤᱡᱩᱜ ᱠᱟᱱᱟ᱾ ᱛᱟᱨ ᱢᱟᱱᱮ ᱫᱚ ᱩᱱᱤ ᱫᱚ ᱠᱤᱱᱛᱩ ᱯᱟᱲᱦᱟᱜ ᱠᱟᱱᱟᱭ ᱪᱟᱠᱚᱨ ᱞᱟᱹᱜᱤᱫ, ᱪᱟᱠᱚᱨ ᱦᱩᱭᱩᱜ ᱞᱟᱹᱜᱤᱫ᱾ ᱥᱮᱭ ᱠᱟᱨᱚᱱ ᱛᱮ, ᱚᱱᱟ ᱤᱭᱟᱹ ᱛᱮᱜᱮ ᱧᱮᱞᱚᱜᱚᱜᱼᱟ ᱡᱮ ᱱᱚᱰᱮ ᱠᱤᱱᱛᱩ ᱟᱭᱢᱟ ᱠᱟᱛᱷᱟ, ᱚᱱᱮᱠ ᱠᱤᱪᱷᱩ ᱠᱟᱛᱷᱟᱧ ᱨᱚᱲ ᱮᱫᱟ, ᱡᱟᱦᱟᱸ ᱦᱚᱭᱛᱳ ᱠᱤᱱᱛᱩ ᱟᱭᱢᱟ ᱦᱚᱲ ᱜᱮ ᱠᱤᱱᱛᱩ ᱟᱜᱷᱟᱛ ᱠᱚ ᱟᱹᱭᱠᱟᱹᱣ ᱫᱟᱲᱮᱭᱟᱜᱼᱟ, ᱠᱤᱱᱛᱩ ᱱᱚᱣᱟ ᱫᱚ ᱠᱤᱱᱛᱩ ᱵᱟᱥᱛᱚᱵ ᱥᱚᱛᱛᱚ ᱠᱟᱱᱟ᱾ ᱛᱚ ᱡᱮᱢᱚᱱ ᱟᱭᱢᱟ ᱦᱚᱲ ᱜᱮ ᱠᱤᱱᱛᱩ ᱧᱮᱞᱚᱜᱚᱜᱼᱟ ᱡᱮ ᱪᱟᱹᱠᱨᱤ ᱡᱟᱭᱜᱟ ᱨᱮᱦᱚᱸ ᱱᱤᱡᱮᱨᱟᱜ ᱡᱟᱭᱜᱟ ᱵᱟᱠᱚ ᱫᱚᱦᱚ ᱫᱟᱲᱮᱭᱟᱜ ᱠᱟᱱᱟ᱾ ᱱᱚᱝᱠᱟ ᱠᱤᱱᱛᱩ ᱟᱭᱢᱟ ᱦᱚᱲ ᱜᱮ ᱧᱮᱞᱚᱜᱚᱜ ᱠᱟᱱᱟ᱾ ᱠᱤᱪᱷᱩ ᱦᱚᱲ ᱠᱚ ᱫᱚᱦᱚ ᱫᱟᱲᱮᱭᱟᱜ ᱠᱟᱱᱟ, ᱤᱧ ᱫᱚ ᱡᱚᱛᱚ ᱠᱷᱮᱛᱨᱮ ᱫᱚ ᱵᱟᱹᱧ ᱢᱮᱱᱫᱟ, ᱠᱤᱱᱛᱩ ᱟᱭᱢᱟ ᱦᱚᱲ ᱜᱮ ᱱᱤᱡᱮᱨᱟᱜ ᱡᱟᱭᱜᱟ ᱵᱟᱠᱚ ᱫᱚᱦᱚ ᱫᱟᱲᱮᱭᱟᱜ ᱠᱟᱱᱟ᱾ ᱠᱟᱨᱚᱱ ᱫᱚ ᱦᱩᱭᱩᱜ ᱠᱟᱱᱟ, ᱩᱱᱤ ᱢᱚᱱ ᱨᱮ ᱠᱤᱱᱛᱩ ᱟᱡ ᱪᱤᱱᱛᱟᱹ ᱴᱷᱤᱠ ᱠᱟᱜ ᱡᱮ ᱤᱧ ᱫᱚ ᱚᱱᱟ ᱨᱮᱱ ᱪᱟᱠᱚᱨ ᱠᱟᱹᱱᱟᱹᱧ᱾ ᱟᱵᱟᱨ ᱱᱤᱭᱟᱹ ᱦᱚᱸ ᱴᱷᱤᱠ, ᱩᱱᱤ ᱡᱩᱫᱤ ᱚᱱᱟ ᱵᱤᱨᱩᱫᱽᱫᱷᱮ ᱨᱮ ᱠᱟᱛᱷᱟᱭ ᱨᱚᱲ ᱞᱮᱠᱷᱟᱱ ᱮᱢᱚᱱ ᱦᱚᱸ ᱦᱩᱭ ᱫᱟᱲᱮᱭᱟᱜᱼᱟ ᱠᱤᱱᱛᱩ ᱪᱟᱹᱠᱨᱤ ᱵᱟᱝ ᱪᱟᱞᱟᱜ ᱛᱟᱭᱟ, ᱪᱟᱹᱠᱨᱤ ᱪᱟᱞᱟᱜ ᱛᱟᱭᱟ᱾ ᱛᱟᱦᱚᱞᱮ ᱠᱤᱱᱛᱩ ᱩᱱᱤ ᱫᱚ ᱠᱤᱱᱛᱩ ᱪᱟᱠᱚᱨ ᱦᱤᱥᱟᱹᱵ ᱛᱮᱜᱮ ᱚᱸᱰᱮ ᱫᱚ ᱠᱤᱱᱛᱩᱭ ᱛᱟᱦᱮᱸᱭᱮᱱᱟ᱾ ᱛᱟᱦᱚᱞᱮ ᱢᱤᱫᱴᱮᱡ ᱪᱟᱠᱚᱨ ᱫᱚ ᱪᱮᱫ ᱠᱚᱠᱷᱚᱱᱳ ᱢᱟᱹᱞᱤᱠᱮ ᱦᱩᱭ ᱫᱟᱲᱮᱭᱟᱜᱼᱟ? ᱵᱟᱝᱟ᱾ ᱠᱚᱠᱷᱚᱱᱳ ᱢᱟᱹᱞᱤᱠ ᱵᱟᱭ ᱦᱩᱭ ᱫᱟᱲᱮᱭᱟᱜᱼᱟ᱾ ᱛᱟᱦᱚᱞᱮ ᱟᱵᱚᱣᱟᱜ ᱫᱚ ᱥᱤᱠᱠᱷᱟ ᱫᱚ ᱢᱩᱞ ᱫᱚᱨᱠᱟᱨ ᱦᱩᱭᱩᱜ ᱠᱟᱱᱟ ᱢᱟᱹᱞᱤᱠ ᱞᱟᱹᱜᱤᱫ᱾ ᱛᱟᱦᱚᱞᱮ ᱢᱟᱹᱞᱤᱠ ᱫᱚ ᱚᱠᱚᱭ ᱦᱩᱭ ᱫᱟᱲᱮᱭᱟᱜᱼᱟ? ᱟᱵᱚ ᱡᱩᱫᱤ ᱱᱤᱛ ᱵᱚᱱ ᱧᱮᱞ ᱞᱮᱠᱷᱟᱱ ᱟᱵᱚ ᱵᱷᱟᱨᱚᱛ ᱵᱚᱨᱥᱚ ᱚᱠᱚᱭ ᱪᱟᱞᱟᱣ ᱫᱟ? ᱵᱚᱲᱚ ᱵᱚᱲᱚ ᱵᱤᱡᱽᱱᱮᱥᱢᱮᱱ᱾ ᱛᱟᱦᱚᱞᱮ ᱟᱵᱚ ᱪᱮᱫᱟᱜ ᱵᱤᱡᱽᱱᱮᱥ ᱥᱮᱫ ᱵᱟᱵᱚ ᱪᱟᱞᱟᱜ ᱵᱟᱵᱚ ᱢᱮᱱᱫᱟ? ᱠᱟᱨᱚᱱ ᱟᱵᱚᱱᱟᱜ ᱦᱚᱸᱛᱚ ᱵᱤᱡᱽᱱᱮᱥ ᱢᱮᱱᱟᱜᱼᱟ᱾ ᱵᱚᱞ ᱮᱱᱮᱡ ᱡᱟᱛᱨᱟ ᱠᱚᱨᱮ ᱦᱟᱺᱰᱤ ᱟᱨ ᱯᱟᱹᱨᱣᱟᱹ ᱵᱚᱱ ᱵᱤᱡᱽᱱᱮᱥ ᱮᱫ ᱠᱟᱱᱟ᱾ ᱮᱭ ᱛᱚ, ᱛᱟᱦᱚᱞᱮ ᱵᱚᱞ ᱮᱱᱮᱡ ᱦᱚᱸ ᱠᱤᱱᱛᱩ ᱩᱱᱤ ᱫᱚ ᱠᱷᱩᱵ ᱠᱚᱢ ᱦᱚᱲ ᱜᱮ ᱱᱤᱛ ᱠᱤᱪᱷᱩ ᱡᱤᱧ ᱧᱮᱞ ᱮᱫᱟ ᱡᱮ ᱵᱷᱟᱜᱤ ᱵᱷᱟᱜᱤ ᱠᱷᱮᱞᱟ ᱨᱮᱠᱚ ᱪᱟᱞᱟᱣ ᱫᱟᱲᱮᱭᱟᱜ ᱠᱟᱱᱟ᱾ ᱱᱚᱣᱟ ᱫᱚ ᱠᱤᱱᱛᱩ ᱟᱭᱢᱟ ᱟᱭᱢᱟ ᱥᱟᱨᱦᱟᱣ ᱩᱱᱠᱩ ᱠᱚ ᱡᱮ ᱟᱠᱚᱣᱟᱜ ᱡᱟᱭᱜᱟ ᱠᱚ ᱛᱮᱭᱟᱨ ᱫᱟᱲᱮᱭᱟᱜ ᱠᱟᱱᱟ᱾ ᱠᱤᱱᱛᱩ ᱚᱱᱮ ᱵᱚᱞ ᱮᱱᱮᱡ, ᱡᱟᱛᱨᱟ ᱯᱟᱞᱟ, ᱦᱟᱺᱰᱤ ᱟᱹᱠᱷᱨᱤᱧ, ᱱᱚᱣᱟ ᱡᱩᱫᱤ ᱵᱤᱡᱽᱱᱮᱥ ᱦᱩᱭ ᱞᱮᱱᱠᱷᱟᱱ ᱱᱚᱣᱟ ᱦᱚᱸ ᱣᱟᱨᱞᱰ ᱞᱮᱵᱮᱞ ᱠᱚ ᱤᱫᱤ ᱦᱚᱪᱚᱣᱟᱱ ᱜᱮ᱾ ᱡᱮᱢᱚᱱ ᱦᱩᱭᱩᱜ ᱠᱟᱱᱟ ᱨᱚᱭᱮᱞ ᱥᱴᱮᱜ ᱞᱮᱠᱟ ᱚᱱᱠᱟᱱ ᱵᱚᱲᱚ ᱵᱚᱲᱚ ᱠᱳᱢᱯᱟᱱᱤ ᱡᱮᱨᱚᱠᱚᱢ ᱢᱮᱱᱟᱜᱼᱟ, ᱛᱟᱦᱚᱞᱮ ᱩᱱᱠᱩ ᱦᱚᱸ ᱚᱱᱟ ᱵᱨᱮᱱᱰ ᱠᱚ ᱪᱟᱞᱟᱣ ᱦᱚᱪᱚᱣᱟᱱ ᱜᱮ, ᱛᱟᱦᱚᱞᱮ ᱚᱵᱚᱥᱥᱳᱭ ᱚᱱᱟ ᱦᱚᱸ ᱱᱟᱢ ᱠᱚᱨᱟ ᱜᱮ, ᱛᱟᱦᱚᱞᱮ ᱜᱮ ᱫᱤᱥᱚᱢ ᱠᱚ ᱪᱟᱞᱟᱣ ᱫᱟᱲᱮᱭᱟᱜᱼᱟ᱾ ᱛᱚ ᱚᱱᱟ ᱡᱚᱠᱷᱚᱱ ᱠᱚ ᱪᱤᱱᱛᱟᱹ ᱧᱟᱢᱟ, ᱛᱚᱵᱮ ᱜᱮ ᱠᱤᱱᱛᱩ ᱟᱵᱚ ᱫᱚ ᱢᱟᱹᱞᱤᱠ ᱵᱚᱱ ᱦᱩᱭ ᱫᱟᱲᱮᱭᱟᱜᱼᱟ᱾ ᱛᱚᱵᱮ ᱟᱪᱪᱷᱟ ᱫᱤᱫᱤ, ᱟᱹᱵᱤᱱ ᱡᱟᱦᱟᱸ ᱱᱤᱛᱚᱜ ᱱᱟᱦᱟᱜ ᱵᱤᱱ ᱠᱟᱹᱢᱤ ᱠᱟᱱᱟ, ᱴᱤᱪᱟᱨ ᱵᱟᱫ ᱠᱟᱛᱮ, ᱟᱪᱪᱷᱟ, ᱚᱱᱟ ᱠᱤ ᱡᱟᱦᱟᱸᱭ ᱜᱮ ᱤᱪᱪᱷᱟᱹ ᱞᱮᱠᱷᱟᱱᱮ ᱠᱟᱹᱢᱤ ᱫᱟᱲᱮᱭᱟᱜᱼᱟᱭ? ᱦᱮᱸ, ᱚᱵᱚᱥᱥᱳᱭ ᱡᱟᱦᱟᱸᱭ ᱜᱮ ᱤᱪᱪᱷᱟᱹ ᱞᱮᱠᱷᱟᱱᱮ ᱠᱟᱹᱢᱤ ᱫᱟᱲᱮᱭᱟᱜᱼᱟ᱾ ᱛᱚᱵᱮ ᱡᱟᱦᱟᱸᱭ ᱜᱮ ᱤᱪᱪᱷᱟᱹ ᱞᱮᱠᱷᱟᱱ ᱠᱟᱹᱢᱤ ᱫᱟᱲᱮᱭᱟᱜᱼᱟᱭ, ᱮᱵᱚᱝ ᱠᱤ ᱥᱩᱫᱷᱩ ᱚᱠᱚᱭᱮ ᱠᱟᱹᱢᱤᱭᱟ ᱩᱱᱤ ᱫᱚ ᱵᱟᱝ, ᱡᱚᱛᱚ ᱦᱚᱲ ᱜᱮ ᱱᱚᱣᱟ ᱵᱟᱰᱟᱭ ᱫᱚᱨᱠᱟᱨ᱾ ᱡᱟᱦᱟᱸᱭ ᱜᱮ ᱡᱟᱦᱟᱱ ᱯᱷᱤᱞᱰ ᱨᱮ ᱢᱮᱱᱟᱭᱟ, ᱠᱟᱨᱚᱱ ᱟᱭᱟᱜ ᱢᱚᱱᱮᱨ ᱡᱳᱨᱮ ᱵᱟᱰᱟᱭ ᱞᱮᱠᱷᱟᱱ, ᱠᱟᱨᱚᱱ ᱟᱵᱚᱣᱟᱜ ᱢᱟᱭᱤᱱᱰ ᱫᱚ ᱦᱩᱭᱩᱜ ᱠᱟᱱᱟ ᱠᱚᱢᱯᱤᱭᱩᱴᱟᱨ ᱠᱷᱚᱱ ᱦᱚᱸ ᱛᱮᱡᱽ ᱜᱮᱭᱟ᱾ ᱠᱚᱢᱯᱤᱭᱩᱴᱟᱨ ᱠᱷᱚᱱ ᱦᱚᱸ ᱛᱮᱡᱽ ᱜᱮᱭᱟ᱾ ᱟᱵᱚᱣᱟᱜ ᱵᱚᱰᱤ ᱨᱮ ᱤᱞᱮᱠᱴᱨᱳᱢᱮᱜᱱᱮᱴᱤᱠ ᱯᱷᱤᱞᱰ ᱢᱮᱱᱟᱜᱼᱟ ᱟᱵᱚᱣᱟᱜ ᱵᱚᱰᱤ ᱨᱮ, ᱡᱮ ᱢᱟᱱᱮ ᱟᱠᱚᱨᱥᱚᱱ ᱠᱷᱚᱢᱚᱛᱟ ᱢᱮᱱᱟᱜ ᱛᱟᱵᱚᱱᱟ, ᱚᱱᱟᱧ ᱢᱮᱱ ᱠᱮᱫ ᱞᱚ ᱚᱯᱷ ᱮᱴᱨᱟᱠᱥᱚᱱ, ᱟᱨ ᱮᱴᱨᱟᱠᱴ ᱠᱚᱨᱟᱣ ᱨᱮᱱᱟᱜ ᱠᱷᱚᱢᱚᱛᱟ ᱢᱮᱱᱟᱜᱼᱟ᱾ ᱛᱚ ᱚᱱᱟ ᱢᱟᱭᱤᱱᱰ ᱯᱟᱣᱟᱨ ᱡᱩᱫᱤ ᱢᱤᱫᱴᱮᱡ ᱦᱚᱲᱮ ᱵᱟᱰᱟᱭ ᱫᱟᱲᱮ ᱞᱮᱠᱷᱟᱡ, ᱛᱟᱦᱚᱞᱮ ᱢᱟ ᱩᱱᱤ ᱢᱟ ᱡᱚᱛᱚ ᱠᱤᱪᱷᱩ ᱜᱮ ᱩᱱᱤ ᱢᱟᱭ ᱮᱴᱨᱟᱠᱴ ᱫᱟᱲᱮᱭᱟᱜ ᱠᱟᱱ᱾ ᱛᱟᱦᱚᱞᱮ ᱥᱩᱫᱷᱩ ᱢᱟᱛᱨᱚ ᱪᱮᱫᱟᱜ ᱚᱠᱚᱭ ᱱᱚᱣᱟ ᱯᱷᱤᱞᱰ ᱨᱮ ᱦᱤᱡᱩᱜᱼᱟ ᱩᱱᱤ ᱜᱮ ᱪᱮᱫᱟᱜ ᱮ ᱪᱮᱫᱟ, ᱪᱮᱫᱟᱜ ᱡᱚᱛᱚ ᱦᱚᱲ ᱫᱚ ᱵᱟᱭ ᱪᱮᱫᱟ? ᱮᱢᱚᱱᱠᱤ ᱚᱱᱟ ᱢᱟᱫᱽᱫᱷᱚᱢ ᱛᱮ ᱩᱱᱤ ᱦᱚᱲᱢᱚ ᱨᱮᱱᱟᱜ ᱨᱳᱜᱽ ᱦᱚᱸᱭ ᱫᱩᱨ ᱫᱟᱲᱮᱭᱟᱜ ᱠᱟᱱᱟ᱾ ᱱᱚᱣᱟ NLP ᱢᱟᱫᱽᱫᱷᱚᱢ ᱛᱮ ᱠᱮᱱᱥᱟᱨ ᱯᱚᱨᱡᱚᱱᱛᱚ ᱦᱚᱸ ᱫᱩᱨ ᱠᱚᱨᱟᱣ ᱥᱚᱢᱵᱷᱚᱵ᱾ ᱠᱟᱨᱚᱱ ᱟᱵᱚᱣᱟᱜ ᱡᱟᱦᱟᱸ ᱦᱚᱲᱢᱚ ᱨᱮ ᱡᱟᱦᱟᱸ ᱨᱳᱜᱽ ᱦᱩᱭᱩᱜ ᱠᱟᱱᱟ, ᱚᱱᱟ ᱨᱮᱱᱟᱜ 95% ᱨᱳᱜᱽ ᱜᱮ ᱦᱩᱭᱩᱜ ᱠᱟᱱᱟ ᱤᱢᱳᱥᱚᱱ ᱠᱟᱨᱚᱱ ᱛᱮ ᱨᱳᱜᱽ ᱦᱩᱭᱩᱜ ᱠᱟᱱᱟ, ᱱᱮᱜᱮᱴᱤᱵᱷ ᱤᱢᱳᱥᱚᱱ ᱠᱟᱨᱚᱱ ᱛᱮ᱾ ᱟᱨ ᱚᱱᱟ ᱱᱮᱜᱮᱴᱤᱵᱷ ᱤᱢᱳᱥᱚᱱ ᱵᱚᱱ ᱫᱩᱨ ᱞᱮᱠᱷᱟᱡ ᱜᱮ ᱟᱵᱚ ᱦᱩᱭᱩᱜ ᱠᱟᱱᱟ ᱡᱮᱢᱚᱱ ᱦᱚᱲᱢᱚ ᱦᱚᱸ ᱴᱷᱤᱠ ᱵᱚᱱ ᱫᱚᱦᱚ ᱫᱟᱲᱮᱭᱟᱜᱼᱟ, ᱚᱱᱠᱟ ᱥᱟᱛᱷᱮ ᱥᱟᱛᱷᱮ ᱟᱵᱚᱣᱟᱜ ᱡᱟᱦᱟᱸ ᱤᱪᱪᱷᱟᱹ ᱚᱱᱟ ᱜᱮᱵᱚ ᱟᱵᱚ ᱵᱚᱱ ᱮᱴᱨᱟᱠᱴ ᱫᱟᱲᱮᱭᱟᱜᱼᱟ᱾ ᱱᱚᱣᱟ ᱥᱚᱢᱵᱷᱚᱵ ᱠᱟᱱᱟ᱾ ᱟᱹᱞᱤᱧᱟᱜ ᱢᱮᱱ ᱨᱮᱱᱟᱜ ᱩᱫᱽᱫᱮᱥᱥᱚ ᱫᱚ ᱱᱚᱣᱟ, ᱡᱟᱦᱟᱸᱭ ᱚᱞᱚᱜ ᱯᱟᱲᱦᱟᱜ ᱵᱟᱝ ᱠᱟᱱᱟ ᱠᱚ, ᱩᱱᱠᱩ ᱦᱚᱸ ᱠᱤ ᱱᱚᱣᱟ ᱯᱷᱤᱞᱰ ᱨᱮᱠᱚ ᱠᱟᱹᱢᱤ ᱫᱟᱲᱮᱭᱟᱜᱼᱟ? ᱚᱞᱚᱜ ᱯᱟᱲᱦᱟᱜ ᱵᱟᱜᱚᱨ ᱪᱮᱫ ᱠᱟᱛᱮ ᱫᱚ ᱱᱚᱣᱟ ᱯᱷᱤᱞᱰ ᱨᱮ ᱦᱤᱡᱩᱜ ᱫᱚ ᱛᱷᱚᱲᱟ ᱜᱟᱱ ᱥᱚᱢᱚᱥᱥᱟ ᱜᱮᱭᱟ᱾ ᱠᱟᱨᱚᱱ ᱦᱮᱸ, ᱚᱠᱚᱭ ᱡᱩᱫᱤ ᱟᱭᱟᱜ ᱡᱚᱱᱢᱚᱜᱚᱛᱚ ᱫᱤᱠ ᱠᱷᱚᱱ ᱱᱚᱣᱟ ᱯᱨᱚᱛᱤᱵᱷᱟᱭ ᱧᱟᱢ ᱟᱠᱟᱱ ᱠᱷᱟᱡ ᱟᱨ ᱡᱩᱫᱤ ᱵᱩᱡᱷᱟᱹᱣ ᱧᱟᱢ ᱞᱮᱠᱷᱟᱡ, ᱛᱟᱦᱚᱞᱮ ᱫᱚ ᱩᱱᱤ ᱫᱚ ᱦᱮᱡ ᱫᱟᱲᱮᱭᱟᱜ ᱜᱮᱭᱟ᱾ ᱟᱨ ᱪᱮᱫ ᱠᱷᱮᱛᱨᱮ ᱫᱚ ᱱᱤᱛ ᱮᱢᱚᱱ ᱚᱵᱚᱥᱛᱷᱟ ᱟᱠᱟᱱᱟ, ᱱᱚᱣᱟ ᱵᱤᱫᱽᱫᱟ ᱫᱚ ᱦᱩᱭᱩᱜ ᱠᱟᱱᱟ ᱟᱵᱚ ᱫᱤᱥᱚᱢ ᱨᱮᱱᱟᱜ ᱥᱟᱫᱷᱩ ᱥᱚᱱᱱᱟᱥᱤ ᱠᱚ ᱴᱷᱮᱱ ᱱᱚᱣᱟ ᱵᱤᱫᱽᱫᱟ ᱫᱚ ᱛᱟᱦᱮᱸ ᱠᱟᱱᱟ, ᱵᱟ ᱞᱟᱹᱭ ᱜᱟᱱᱚᱜᱚᱜᱼᱟ, ᱵᱟ ᱦᱚᱭᱛᱚ ᱵᱟ ᱟᱵᱚ ᱦᱚᱲ ᱴᱷᱮᱱ ᱜᱮ ᱛᱟᱦᱮᱸ ᱠᱟᱱᱟ ᱟᱹᱰᱤ ᱫᱤᱱ ᱨᱮ, ᱡᱟᱦᱟᱸ ᱦᱚᱭᱛᱚ ᱩᱱᱠᱩ ᱢᱟᱫᱽᱫᱷᱚᱢ ᱛᱮ ᱦᱮᱡ ᱞᱮᱱᱟ, ᱠᱤᱱᱛᱩ ᱩᱱᱠᱩ ᱫᱚ ᱦᱩᱭᱩᱜ ᱠᱟᱱᱟ ᱥᱮᱴᱟ ᱩᱠᱩ ᱨᱮᱠᱚ ᱫᱚᱦᱚ ᱟᱠᱟᱫ ᱛᱟᱦᱮᱱᱟ᱾ ᱟᱨ ᱱᱤᱛ ᱡᱟᱦᱟᱸᱭ ᱜᱮ ᱟᱞᱮ ᱱᱚᱣᱟ ᱯᱷᱤᱞᱰ ᱨᱮ ᱢᱮᱱᱟᱜ ᱞᱮᱭᱟ, ᱟᱞᱮ ᱫᱚ ᱠᱤᱱᱛᱩ ᱮᱠᱮᱱ ᱵᱤᱫᱮᱥᱤ ᱵᱳᱭ ᱜᱮ ᱯᱟᱲᱦᱟᱜ ᱦᱩᱭᱩᱜ ᱠᱟᱱ ᱛᱟᱞᱮᱭᱟ, ᱡᱚᱛᱚ ᱦᱩᱭᱩᱜ ᱠᱟᱱᱟ ᱤᱝᱞᱤᱥ ᱛᱮᱜᱮ ᱯᱟᱲᱦᱟᱜ ᱦᱩᱭᱩᱜ ᱠᱟᱱ ᱛᱟᱞᱮᱭᱟ ᱵᱮᱥᱤᱨ ᱵᱷᱟᱜᱽ᱾ ᱢᱟᱱᱮ ᱮᱴᱟᱜ ᱞᱮᱝᱜᱩᱭᱮᱡᱽ ᱛᱮ ᱵᱷᱟᱨᱥᱚᱱ ᱵᱟᱹᱱᱩᱜᱼᱟ? ᱦᱮᱸ, ᱵᱟᱝ, ᱮᱴᱟᱜ ᱞᱮᱝᱜᱩᱭᱮᱡᱽ ᱛᱮ ᱵᱷᱟᱨᱥᱚᱱ ᱫᱚ ᱵᱟᱹᱱᱩᱜᱼᱟ᱾ ᱵᱟᱝᱞᱟ ᱞᱮᱝᱜᱩᱭᱮᱡᱽ ᱛᱮ ᱢᱮᱱᱟᱜ ᱨᱮᱦᱚᱸ, ᱵᱟᱝᱞᱟ ᱟᱨ ᱦᱤᱱᱫᱤ, ᱥᱮᱴᱟ ᱠᱤᱪᱷᱩ ᱠᱚᱢᱟᱣ ᱜᱮᱭᱟ, ᱚᱱᱟ ᱦᱚᱸ ᱵᱟᱝ ᱧᱟᱢᱚᱜ ᱠᱟᱱᱟ᱾ ᱤᱝᱞᱤᱥ ᱛᱮᱜᱮ ᱵᱮᱥᱤᱨ ᱵᱷᱟᱜᱽ ᱯᱟᱲᱦᱟᱜ ᱦᱩᱭᱩᱜ ᱠᱟᱱᱟ᱾ ᱟᱫᱚ ᱚᱱᱮ ᱵᱤᱱ ᱢᱮᱱ ᱠᱮᱫ ᱞᱮᱠᱟ, ᱱᱚᱣᱟ ᱠᱚ ᱡᱤᱱᱤᱥ ᱫᱚ ᱯᱨᱚᱠᱨᱤᱛᱤ ᱨᱮᱱᱟᱜ ᱡᱟᱦᱟᱸ ᱡᱤᱱᱤᱥ ᱜᱮ, ᱚᱱᱟ ᱫᱚ ᱢᱩᱞ ᱱᱤᱵᱟᱥᱤ ᱡᱟᱦᱟᱸᱭ ᱟᱹᱫᱤᱵᱟᱹᱥᱤ ᱠᱚ ᱴᱷᱮᱱ ᱜᱮ ᱛᱟᱦᱮᱸ ᱠᱟᱱᱟ᱾ ᱟᱨ ᱱᱩᱠᱩᱣᱟᱜ ᱩᱱ ᱥᱚᱢᱚᱭ ᱚᱱᱠᱟᱱ ᱵᱮᱵᱚᱥᱛᱷᱟ ᱵᱟᱝ ᱛᱟᱦᱮᱸ ᱠᱟᱱᱟ ᱡᱮ ᱚᱱᱟ ᱟᱵᱚ ᱱᱤᱛ ᱵᱚᱱ ᱧᱮᱞ ᱞᱮᱠᱷᱟᱱ ᱱᱤᱛ ᱦᱚᱸ ᱟᱵᱚ ᱟᱛᱳ ᱴᱚᱞᱟ ᱨᱮ ᱡᱟᱦᱟᱸ ᱥᱟᱢᱟᱡᱤᱠ ᱵᱮᱵᱚᱥᱛᱷᱟ ᱢᱮᱱᱟᱜ ᱛᱟᱵᱚᱱᱟ, ᱚᱱᱟ ᱫᱚ ᱠᱤᱱᱛᱩ ᱚᱞ ᱵᱮᱞ ᱫᱚ ᱵᱟᱹᱱᱩᱜᱼᱟ, ᱠᱤᱱᱛᱩ ᱯᱚᱨᱚᱢᱯᱚᱨᱟ ᱢᱤᱫᱴᱟᱝ ᱪᱟᱞᱟᱜ ᱠᱟᱱᱟ᱾ ᱚᱱᱠᱟ ᱛᱮᱜᱮ ᱠᱤᱪᱷᱩ ᱡᱤᱱᱤᱥ ᱫᱚ ᱟᱫᱚᱜ ᱠᱟᱱᱟ, ᱠᱤᱪᱷᱩ ᱡᱤᱱᱤᱥ ᱫᱚ ᱛᱟᱦᱮᱱ ᱠᱟᱱ ᱜᱮᱭᱟ᱾ ᱴᱷᱤᱠ ᱚᱱᱠᱟ ᱜᱮ ᱦᱚᱭᱛᱳ ᱯᱟᱞᱮ ᱱᱚᱣᱟ ᱠᱚ ᱡᱤᱱᱤᱥ ᱠᱚᱦᱚᱸ ᱟᱵᱚᱨᱮᱱ ᱦᱟᱯᱲᱟᱢ ᱠᱚᱜᱮ ᱨᱤᱥᱟᱨᱪ ᱠᱟᱛᱮ ᱠᱚ ᱤᱭᱟᱹ ᱟᱠᱟᱫᱼᱟ, ᱠᱤᱱᱛᱩ ᱚᱱᱟ ᱠᱚ ᱡᱮᱨᱚᱠᱚᱢ ᱡᱩᱫᱤ ᱵᱚᱱ ᱧᱮᱞᱟ ᱩᱫᱟᱦᱚᱨᱚᱱ ᱦᱤᱥᱟᱹᱵ ᱛᱮ, ᱤᱛᱤᱦᱟᱥ, ᱤᱝᱨᱮᱡᱽ ᱥᱟᱞᱟᱜ ᱫᱚ ᱯᱷᱟᱥᱴ ᱠᱚ ᱞᱟᱹᱲᱦᱟᱹᱭ ᱞᱮᱱᱟ ᱛᱤᱞᱠᱟᱹ ᱢᱟᱹᱡᱷᱤ ᱛᱟᱠᱚ, ᱠᱤᱱᱛᱩ ᱚᱱᱟ ᱫᱚ ᱤᱛᱤᱦᱟᱥ ᱨᱮ ᱚᱱᱠᱟ ᱦᱤᱥᱟᱹᱵ ᱛᱮᱫᱚ ᱵᱟᱝ ᱚᱞ ᱟᱠᱟᱱᱟ᱾ ᱟᱵᱤᱱ ᱧᱮᱞ ᱵᱤᱱ, ᱮᱴᱟᱜ ᱡᱟᱹᱛ ᱠᱚᱣᱟᱜ ᱥᱮ ᱫᱷᱚᱨᱚᱢ ᱠᱚ ᱦᱚᱲᱟᱜ ᱟᱱᱫᱳᱞᱚᱱ ᱜᱮ ᱵᱮᱥᱤ ᱠᱟᱭᱛᱮ ᱚᱱᱟ ᱫᱚ ᱥᱟᱵ ᱨᱟᱠᱟᱵ ᱟᱠᱟᱱᱟ᱾ ᱠᱤᱱᱛᱩ ᱤᱝᱨᱮᱡᱽ ᱥᱟᱞᱟᱜ ᱡᱟᱦᱟᱸᱭ ᱠᱚ ᱞᱟᱹᱲᱦᱟᱹᱭ ᱞᱮᱜᱼᱟ, ᱩᱱᱠᱩ ᱟᱹᱫᱤᱵᱟᱹᱥᱤ ᱜᱮ ᱚᱱᱟ ᱥᱮᱸᱜᱮᱞ ᱴᱩᱴᱤ ᱵᱤᱨᱩᱫᱽ ᱨᱮ ᱟᱜᱼᱥᱟᱨ ᱛᱮᱜᱮ ᱠᱚ ᱞᱟᱹᱲᱦᱟᱹᱭ ᱞᱮᱜᱼᱟ᱾ ᱦᱮᱸ ᱥᱮ ᱵᱟᱝᱟ? ᱚᱵᱚᱥᱥᱳᱭ᱾ ᱟᱨ ᱚᱱᱟ ᱤᱭᱟᱹ ᱛᱮᱜᱮ ᱟᱵᱚ, ᱱᱚᱣᱟ ᱤᱧᱟᱹᱜ ᱱᱚᱣᱟ ᱫᱷᱟᱨᱚᱱᱟ ᱡᱮ ᱟᱵᱚ ᱦᱚᱲ ᱠᱚ, ᱚᱱᱮᱧ ᱢᱮᱱ ᱞᱮᱠᱟ ᱵᱟᱝ, ᱡᱮ ᱟᱵᱚ ᱦᱚᱲ ᱡᱩᱫᱤ ᱠᱚ ᱤᱪᱪᱷᱟᱹ ᱞᱮᱠᱷᱟᱡ ᱵᱟ ᱟᱹᱫᱤᱵᱟᱹᱥᱤ ᱠᱚ ᱤᱪᱪᱷᱟᱹ ᱞᱮᱠᱷᱟᱡ, ᱩᱱᱠᱩ ᱜᱮᱠᱚ ᱨᱟᱡᱟ᱾ ᱠᱟᱨᱚᱱ ᱯᱨᱚᱠᱨᱤᱛᱤ ᱠᱟᱪᱷᱮ ᱨᱮ ᱢᱮᱱᱟᱜ ᱠᱚᱣᱟ᱾ ᱟᱵᱟᱨ ᱱᱚᱣᱟ ᱢᱤᱫᱴᱮᱡ ᱵᱩᱡᱷᱟᱹᱣ ᱦᱩᱭᱩᱜᱼᱟ, ᱯᱨᱚᱠᱨᱤᱛᱤ ᱠᱟᱪᱷᱮ ᱨᱮ ᱛᱟᱦᱮᱸ ᱞᱮᱱᱠᱷᱟᱡ ᱫᱚ ᱵᱟᱝ ᱦᱩᱭᱩᱜᱼᱟ, ᱠᱟᱱᱮᱠᱴ ᱦᱩᱭᱩᱜᱼᱟ᱾ ᱢᱤᱫᱴᱮᱡ ᱡᱤᱱᱤᱥ, ᱟᱵᱚ ᱞᱟᱦᱟ ᱛᱮᱱ ᱠᱚ ᱦᱚᱲ ᱢᱮᱱ ᱫᱟᱲᱮᱭᱟᱜᱼᱟ ᱠᱚ ᱵᱟᱝ, ᱟᱹᱰᱤ ᱞᱟᱦᱟ ᱠᱷᱚᱡ ᱜᱮ ᱡᱮ ᱦᱚᱭ ᱫᱟᱜ ᱦᱤᱡᱩᱜᱼᱟ᱾ ᱦᱮᱸ, ᱦᱮᱸ᱾ ᱪᱤᱠᱟᱛᱮ ᱢᱮᱱ ᱫᱟᱲᱮᱭᱟᱜ ᱠᱟᱱᱟ ᱩᱱᱤ ᱡᱮ ᱦᱚᱭ ᱫᱟᱜ ᱠᱚ ᱦᱤᱡᱩᱜᱼᱟ ᱥᱮ ᱪᱮᱫ ᱠᱚ ᱦᱩᱭᱩᱜᱼᱟ? ᱡᱟᱦᱟᱸ ᱞᱟᱦᱟ ᱠᱷᱚᱡ ᱜᱮ ᱠᱤᱱᱛᱩ ᱩᱱᱤ ᱞᱟᱹᱭ ᱫᱟᱲᱮᱭᱟᱜᱼᱟ᱾ ᱟᱵᱷᱟᱥ ᱮ ᱧᱟᱢ ᱜᱮᱭᱟ᱾ ᱟᱵᱷᱟᱥ ᱞᱟᱦᱟ ᱠᱷᱚᱡ ᱜᱮ ᱧᱟᱢᱟ᱾ ᱮᱵᱚᱝ ᱦᱩᱭᱩᱜ ᱠᱟᱱᱟ, ᱡᱮᱦᱮᱛᱩ ᱟᱵᱚ ᱜᱟᱡᱟᱲ ᱨᱮ ᱵᱮᱥᱤ ᱫᱤᱱ ᱫᱷᱟᱹᱵᱤᱡ ᱵᱚᱱ ᱛᱟᱦᱮᱸ ᱠᱟᱱᱟ, ᱠᱟᱨᱚᱱ ᱜᱟᱡᱟᱲ ᱨᱮᱱ ᱡᱚᱱᱛᱩ ᱡᱟᱱᱣᱟᱨ ᱠᱤᱱᱛᱩ ᱞᱟᱦᱟ ᱠᱷᱚᱡ ᱜᱮ ᱚᱱᱮᱠ ᱠᱤᱪᱷᱩ ᱡᱚᱛᱚ ᱟᱵᱷᱟᱥ ᱠᱤᱱᱛᱩ ᱩᱱᱠᱩ ᱠᱚ ᱧᱟᱢᱟ᱾ ᱟᱨ ᱩᱱᱠᱩ ᱧᱮᱞᱛᱮ ᱟᱵᱚ ᱦᱚᱲ ᱠᱚ ᱚᱱᱟ ᱵᱚᱱ ᱵᱩᱡᱷᱟᱹᱣ ᱧᱟᱢᱟ᱾ ᱛᱟᱨ ᱢᱟᱱᱮ ᱫᱚ ᱪᱮᱫ? ᱟᱵᱚ ᱫᱚ ᱯᱨᱚᱠᱨᱤᱛᱤ ᱥᱟᱛᱮ ᱠᱟᱱᱮᱠᱴ ᱵᱚᱱ ᱛᱟᱦᱮᱸ ᱠᱟᱱᱟ᱾ ᱛᱟᱦᱞᱮ ᱥᱮᱭ ᱠᱟᱱᱮᱠᱴᱤᱵᱷᱤᱴᱤ ᱡᱚᱠᱷᱚᱱ ᱜᱮ ᱟᱵᱚ ᱵᱚᱱ ᱧᱟᱢᱟ ᱵᱟᱝ, ᱟᱨᱦᱚᱸ ᱟᱵᱟᱨ ᱵᱚᱱ ᱧᱟᱢᱟ, ᱛᱚᱠᱷᱚᱱ ᱠᱤᱱᱛᱩ ᱚᱴᱳᱢᱮᱴᱤᱠᱮᱞᱤ ᱦᱩᱭᱩᱜ ᱠᱟᱱᱟ ᱟᱵᱚᱣᱟᱜ ᱫᱟᱲᱮ ᱠᱤᱱᱛᱩ ᱰᱷᱮᱨᱚᱜᱼᱟ᱾ ᱟᱨ ᱚᱱᱟ ᱫᱚ ᱯᱨᱚᱠᱨᱤᱛᱤ ᱥᱟᱞᱟᱜ ᱢᱮᱥᱟ ᱞᱮᱱᱟ ᱡᱮ ᱚᱱᱟ ᱡᱤᱱᱤᱥ ᱠᱚᱫᱚᱢ ᱵᱟᱰᱟᱭ ᱫᱟᱲᱮᱭᱟᱜᱼᱟ᱾ ᱡᱮᱨᱚᱠᱚᱢ ᱯᱟᱹᱦᱤᱞ ᱦᱟᱯᱲᱟᱢ ᱠᱚ ᱟᱢ ᱵᱮᱲᱟ ᱧᱮᱞ ᱛᱮᱜᱮ ᱞᱟᱹᱭ ᱟᱢᱟᱭ ᱱᱤᱛᱚᱜ ᱴᱟᱭᱤᱢ ᱛᱤᱱᱟᱹᱜ ᱦᱩᱭᱩᱜ ᱠᱟᱱᱟ᱾ ᱦᱮᱸ, ᱵᱮᱞᱟ ᱧᱮᱞ ᱛᱮᱜᱮ ᱞᱟᱹᱭ ᱟᱢᱟ ᱡᱮ ᱮᱠᱫᱚᱢ ᱮᱠᱩᱨᱮᱴ ᱴᱟᱭᱤᱢ ᱠᱤᱱᱛᱩ ᱩᱱᱠᱩᱭ ᱞᱟᱹᱭ ᱟᱢᱟ᱾ ᱟᱨ ᱢᱤᱫᱴᱮᱡ ᱡᱤᱱᱤᱥ, ᱟᱵᱚᱣᱟᱜ ᱡᱤᱵᱚᱱ ᱨᱮ ᱠᱤᱱᱛᱩ ᱡᱟᱦᱟᱸ ᱠᱤᱪᱷᱩ ᱜᱷᱚᱴᱚᱱᱟ ᱜᱷᱚᱴᱟᱜᱼᱟ ᱵᱟᱝ, ᱚᱱᱟ ᱦᱚᱸ ᱠᱤᱱᱛᱩ ᱯᱨᱚᱠᱨᱤᱛᱤ ᱥᱟᱛᱮ ᱢᱤᱫᱴᱮᱡ ᱠᱟᱱᱮᱠᱴ ᱢᱤᱫᱴᱮᱡ ᱡᱟᱦᱟᱸ ᱞᱮᱠᱟ ᱵᱟᱝ ᱡᱟᱦᱟᱸ ᱞᱮᱠᱟ ᱵᱷᱟᱵᱮ ᱢᱮᱱᱟᱜ ᱜᱮᱭᱟ᱾ ᱡᱮᱢᱚᱱ ᱦᱩᱭᱩᱜ ᱠᱟᱱᱟ, ᱟᱵᱚ ᱚᱱᱮᱠ ᱥᱚᱢᱚᱭ ᱵᱟᱵᱚ ᱪᱤᱱᱛᱟᱹᱭᱟ ᱡᱮ ᱚᱸᱰᱮ ᱵᱟᱹᱧ ᱪᱟᱞᱟᱣ ᱞᱮᱱᱟ, ᱚᱱᱟ ᱤᱭᱟᱹ ᱛᱮᱜᱮ ᱵᱷᱟᱜᱤ ᱦᱩᱭᱱᱟ, ᱚᱸᱰᱮ ᱫᱚ ᱵᱟᱝᱠᱷᱟᱡ ᱫᱚ ᱚᱱᱟ ᱮᱠᱥᱤᱰᱮᱱᱴ ᱫᱚ ᱵᱟᱝᱠᱷᱟᱡ ᱤᱧ ᱜᱮ ᱦᱚᱭᱛᱳᱧ ᱪᱟᱵᱟ ᱠᱚᱜᱼᱟ᱾ ᱢᱟᱡᱷᱮ ᱢᱟᱡᱷᱮ ᱠᱤᱱᱛᱩ ᱚᱱᱠᱟ ᱢᱚᱱᱮ ᱦᱩᱭᱩᱜᱼᱟ᱾ ᱛᱟᱨ ᱢᱟᱱᱮ ᱫᱚ ᱪᱮᱫ? ᱯᱨᱚᱠᱨᱤᱛᱤ ᱟᱢ ᱚᱱᱟᱭ ᱨᱚᱠᱠᱷᱟ ᱠᱮᱫ ᱢᱮᱭᱟ᱾ ᱛᱚ ᱚᱱᱠᱟ ᱜᱮ ᱟᱵᱚ ᱠᱤᱱᱛᱩ ᱯᱨᱚᱠᱨᱤᱛᱤ ᱥᱟᱛᱮ ᱠᱟᱱᱮᱠᱴ ᱠᱟᱛᱮ ᱵᱚᱱ ᱵᱩᱡᱷᱟᱹᱣ ᱧᱟᱢᱟ, ᱵᱟᱝ, ᱚᱸᱰᱮ ᱫᱚ ᱤᱧᱟᱹᱜ ᱪᱟᱞᱟᱜ ᱵᱟᱝ, ᱤᱧᱟᱹᱜ ᱫᱚ ᱪᱟᱞᱟᱜ ᱩᱪᱤᱛ ᱫᱚ ᱵᱟᱝ᱾ ᱟᱨ ᱱᱚᱣᱟ ᱠᱷᱚᱢᱚᱛᱟ ᱵᱮᱥᱤ ᱛᱟᱦᱮᱱᱟ ᱟᱭᱳ ᱦᱚᱲᱟᱜ ᱟᱨ ᱦᱩᱭᱩᱜ ᱠᱟᱱᱟ ᱜᱤᱫᱽᱨᱟᱹᱣᱟᱜ᱾ ᱠᱟᱨᱚᱱ ᱜᱤᱫᱽᱨᱟᱹ ᱟᱢ ᱡᱟᱦᱟᱸᱭ ᱡᱩᱫᱤ ᱵᱟᱥ ᱠᱚᱛᱮᱢ ᱪᱟᱞᱟᱜ, ᱡᱟᱦᱟᱸ ᱨᱮᱜᱮᱢ ᱪᱟᱞᱟᱜ, ᱩᱱᱤ ᱡᱩᱫᱤ ᱜᱤᱫᱽᱨᱟᱹᱢ ᱢᱮᱛᱟᱭ ᱠᱷᱟᱡ ᱦᱟᱹᱱᱤ ᱴᱷᱮᱡ ᱪᱟᱞᱟᱜ ᱢᱮ, ᱩᱱᱤ ᱫᱚ ᱠᱤᱱᱛᱩ ᱜᱤᱫᱽᱨᱟᱹ ᱫᱚ ᱠᱤᱱᱛᱩ ᱵᱟᱭ ᱪᱟᱞᱟᱜᱼᱟ᱾ ᱠᱟᱨᱚᱱ ᱩᱱᱤ ᱜᱤᱫᱽᱨᱟᱹ ᱵᱷᱤᱛᱨᱤ ᱨᱮ ᱚᱱᱟ ᱢᱤᱫᱴᱮᱡ ᱯᱟᱣᱟᱨ ᱛᱟᱦᱮᱱᱟ ᱡᱮ ᱵᱟᱝ, ᱩᱱᱤ ᱵᱩᱡᱷᱟᱹᱣ ᱧᱟᱢᱟ ᱵᱟᱝ ᱩᱱᱤ ᱦᱚᱲ ᱫᱚ ᱵᱟᱭ ᱴᱷᱤᱠᱟ᱾ ᱛᱟᱨᱯᱚᱨᱮ ᱜᱤᱫᱽᱨᱟᱹᱣᱟᱜ ᱡᱚᱠᱷᱚᱱ ᱠᱳᱱᱳ ᱠᱤᱪᱷᱩ ᱚᱥᱩᱵᱤᱫᱷᱟ ᱦᱩᱭᱩᱜᱼᱟ, ᱜᱚᱜᱚ ᱠᱤᱱᱛᱩ ᱞᱟᱦᱟ ᱨᱮᱜᱮ ᱯᱷᱤᱞᱟ᱾ ᱚᱱᱟ ᱯᱷᱤᱞ ᱛᱟᱨ ᱢᱟᱱᱮ ᱫᱚ ᱪᱮᱫ? ᱜᱚᱜᱚ ᱴᱷᱮᱡ ᱚᱱᱟ ᱟᱵᱷᱟᱥ ᱞᱟᱦᱟ ᱠᱷᱚᱡ ᱜᱮ ᱧᱟᱢ ᱮᱫᱟ᱾ ᱛᱟᱦᱞᱮ ᱚᱱᱟ ᱠᱷᱚᱢᱚᱛᱟ ᱫᱚ ᱚᱠᱚᱭ ᱮᱢ ᱠᱟᱣᱫᱮᱭᱟ? ᱟᱨ ᱩᱱᱤ ᱜᱤᱫᱽᱨᱟᱹ ᱦᱚᱸ ᱩᱱ ᱥᱚᱢᱚᱭ ᱫᱚ ᱱᱤᱡᱮᱨᱤᱡ ᱢᱮᱱᱛᱮ ᱫᱚ ᱜᱚᱜᱚ ᱜᱮ ᱟᱡᱤᱡ, ᱦᱮᱸ, ᱟᱭᱳ ᱴᱷᱮᱱ ᱜᱮ ᱦᱤᱡᱩᱜᱼᱟ᱾ ᱦᱮᱸ, ᱦᱮᱸ, ᱦᱮᱸ᱾ ᱚᱱᱟ, ᱦᱮᱸ, ᱩᱱᱤ ᱜᱮ ᱠᱷᱚᱡᱮ᱾ ᱚᱱᱟ ᱫᱚ ᱦᱩᱭᱩᱜ ᱠᱟᱱᱟ, ᱢᱟᱱᱮ, ᱯᱨᱚᱠᱨᱤᱛᱤ ᱨᱮᱱᱟᱜ ᱢᱤᱫᱴᱮᱡ ᱫᱟᱱ ᱠᱟᱱᱟ, ᱯᱟᱣᱟᱨ ᱠᱟᱱᱟ ᱚᱱᱟ ᱫᱚ᱾ ᱟᱨ ᱱᱚᱣᱟ ᱠᱤᱱᱛᱩ ᱟᱵᱚ ᱚᱱᱟ ᱯᱟᱣᱟᱨ ᱠᱤᱱᱛᱩ ᱡᱚᱛᱚ ᱦᱚᱲ ᱚᱱᱟ ᱵᱚᱱ ᱵᱩᱡᱷᱟᱹᱣ ᱫᱟᱲᱮᱭᱟᱜᱼᱟ᱾ ᱟᱨ ᱱᱚᱣᱟ ᱪᱮᱫᱟᱜ ᱵᱟᱵᱚᱱ ᱵᱩᱡᱷᱟᱹᱣ ᱫᱟᱲᱮᱭᱟᱜ ᱠᱟᱱᱟ? ᱠᱟᱨᱚᱱ ᱟᱵᱚ ᱵᱷᱤᱛᱨᱤ ᱨᱮ ᱮᱛᱚ ᱵᱟᱹᱲᱤᱡ ᱵᱚᱞᱚ ᱠᱟᱱᱟ, ᱚᱱᱟ ᱵᱟᱹᱲᱤᱡ ᱵᱚᱞᱚ ᱵᱚᱞᱚ ᱛᱮ ᱯᱨᱚᱠᱨᱤᱛᱤ ᱥᱟᱛᱮ ᱚᱱᱟ ᱠᱟᱱᱮᱠᱴᱤᱵᱷᱤᱴᱤ ᱵᱚᱱ ᱚᱪᱚᱜ ᱠᱟᱜᱼᱟ, ᱫᱩᱨ ᱠᱟᱱᱟ ᱵᱚᱱ᱾ ᱚᱱᱟ ᱟᱵᱟᱨ ᱡᱩᱫᱤ ᱯᱤᱭᱳᱨᱤᱴᱤ ᱥᱮᱫ ᱵᱚᱱ ᱦᱮᱡ ᱞᱮᱱᱠᱷᱟᱱ ᱫᱷᱤᱨᱮ ᱫᱷᱤᱨᱮ ᱚᱱᱟ ᱫᱚ ᱠᱤᱱᱛᱩ ᱟᱨᱦᱚᱸ ᱟᱵᱚ ᱵᱚᱱ ᱧᱟᱢ ᱤᱫᱤᱭᱟ᱾ ᱟᱨ ᱚᱱᱟ ᱡᱚᱠᱷᱚᱱ ᱵᱚᱱ ᱧᱟᱢᱟ, ᱛᱚᱠᱷᱚᱱ ᱚᱴᱳᱢᱮᱴᱤᱠᱮᱞᱤ, ᱢᱟᱱᱮ, ᱟᱵᱚ ᱜᱮᱵᱚᱱ ᱨᱟᱡᱟ᱾ ᱤᱧ ᱫᱚ ᱚᱱᱟᱜᱮ, ᱢᱟᱱᱮ, ᱤᱧ ᱱᱤᱛ ᱦᱚᱸᱧ ᱢᱚᱱᱮᱭᱮᱫᱟ ᱡᱮ ᱟᱵᱚ ᱥᱟᱱᱛᱟᱲ ᱥᱮ ᱟᱹᱫᱤᱵᱟᱹᱥᱤ ᱠᱚᱜᱮ ᱥᱚᱛᱛᱤ ᱜᱮ ᱱᱚᱣᱟ ᱡᱟᱦᱟᱸ ᱞᱮᱠᱟ, ᱢᱟᱱᱮ, ᱡᱟᱦᱟᱸ ᱞᱟᱦᱟ ᱨᱮᱵᱚᱱ ᱛᱟᱦᱮᱸ ᱠᱟᱱᱟ, ᱚᱱᱟᱜᱮ ᱟᱵᱟᱨ ᱵᱚᱱ ᱧᱟᱢᱟ᱾ ᱪᱚᱞᱚ, ᱧᱟᱢ ᱨᱩᱣᱟᱹᱲ ᱢᱟᱵᱚᱱ, ᱱᱚᱣᱟ ᱜᱮ ᱢᱤᱫᱴᱟᱝ ᱟᱹᱰᱤ ᱢᱟᱨᱟᱝ ᱟᱵᱚ ᱴᱷᱮᱱ ᱯᱟᱣᱱᱟ ᱦᱤᱡᱩᱜᱼᱟ᱾ ᱟᱪᱪᱷᱟ, ᱫᱤᱫᱤ, ᱛᱮᱦᱮᱧ ᱟᱹᱵᱤᱱ ᱱᱚᱜᱼᱚᱭ ᱵᱤᱱ ᱠᱟᱹᱢᱤ ᱠᱟᱱᱟ, ᱚᱠᱟ ᱠᱚ ᱡᱟᱭᱜᱟ ᱠᱚᱨᱮ ᱵᱤᱱ ᱠᱟᱹᱢᱤ ᱟᱠᱟᱜᱼᱟ? ᱟᱪᱪᱷᱟ, ᱱᱚᱣᱟ ᱠᱟᱹᱢᱤ ᱫᱚ ᱢᱩᱞᱚᱛᱚ ᱦᱩᱭᱩᱜ ᱠᱟᱱᱟ ᱤᱧᱟᱹᱜ ᱚᱱᱞᱟᱭᱤᱱ ᱛᱤᱧ ᱠᱟᱹᱢᱤ ᱟᱠᱟᱜᱼᱟ, ᱚᱱᱞᱟᱭᱤᱱ ᱛᱮ, ᱚᱯᱷᱞᱟᱭᱤᱱ ᱛᱮᱦᱚᱸ᱾ ᱟᱨ ᱚᱱᱞᱟᱭᱤᱱ ᱛᱮ ᱡᱟᱦᱟᱸᱭᱟᱜ ᱡᱟᱦᱟᱸ ᱨᱚᱠᱚᱢ ᱯᱨᱚᱵᱞᱮᱢ, ᱡᱮᱢᱚᱱ ᱦᱩᱭᱩᱜ ᱠᱟᱱᱟ ᱥᱴᱨᱮᱥ ᱦᱩᱭᱩᱜ, ᱮᱝᱡᱟᱭᱴᱤ ᱦᱩᱭᱩᱜ, ᱱᱤᱛ ᱟᱵᱟᱨ ᱳᱵᱮᱥᱤᱴᱤ ᱱᱤᱭᱮ ᱛᱤᱧ ᱠᱟᱹᱢᱤ ᱠᱟᱱᱟ᱾ 7 ᱛᱟᱹᱨᱤᱠᱷ ᱟᱨ 8 ᱛᱟᱹᱨᱤᱠᱷ ᱤᱧᱟᱹᱜ ᱳᱣᱟᱨᱠᱥᱚᱯ ᱢᱮᱱᱟᱜᱼᱟ, ᱯᱷᱨᱤ ᱳᱣᱟᱨᱠᱥᱚᱯ᱾ ᱟᱨ ᱛᱚ ᱚᱱᱞᱟᱭᱤᱱ ᱛᱮ ᱡᱟᱦᱟᱸᱭ ᱦᱚᱲ ᱜᱮ ᱱᱚᱣᱟ ᱨᱮ ᱡᱩᱠᱛᱚ ᱫᱟᱲᱮᱭᱟᱜᱼᱟ ᱟᱨᱠᱤ᱾ ᱢᱚᱱᱮ ᱠᱚᱨᱚ ᱟᱹᱵᱤᱱ ᱥᱟᱞᱟᱜ ᱡᱟᱦᱟᱸᱭ ᱠᱟᱹᱢᱤ ᱥᱟᱱᱟ ᱠᱚᱣᱟ ᱥᱮ ᱱᱚᱣᱟ ᱵᱤᱥᱚᱭ ᱤᱫᱤ ᱠᱟᱛᱮ ᱵᱟᱰᱟᱭ ᱥᱟᱱᱟ ᱠᱚᱣᱟ, ᱪᱮᱫ ᱞᱮᱠᱟᱛᱮ ᱟᱹᱵᱤᱱ ᱥᱟᱞᱟᱜ ᱠᱚ ᱡᱚᱯᱲᱟᱣ ᱟᱠᱚ? ᱟᱪᱪᱷᱟ, ᱤᱧᱟᱹᱜ ᱢᱤᱫᱴᱮᱡ ᱤᱭᱩᱴᱤᱭᱩᱵ ᱪᱮᱱᱮᱞ ᱢᱮᱱᱟᱜᱼᱟ, ᱞᱚᱞᱤᱛᱟ ᱦᱮᱢᱵᱨᱚᱢ ᱧᱩᱛᱩᱢ ᱛᱮ, ᱚᱱᱟ ᱦᱚᱸ ᱢᱮᱱᱟᱜᱼᱟ, ᱤᱱᱥᱴᱟᱜᱨᱟᱢ ᱦᱚᱸ ᱢᱮᱱᱟᱜᱼᱟ, ᱚᱸᱰᱮ ᱦᱚᱸᱠᱚ ᱪᱟᱞᱟᱣ ᱫᱟᱲᱮᱭᱟᱜᱼᱟ, ᱯᱷᱮᱥᱵᱩᱠ ᱯᱮᱡᱽ ᱨᱮᱦᱚᱸ ᱠᱚ ᱪᱟᱞᱟᱣ ᱫᱟᱲᱮᱭᱟᱜᱼᱟ᱾ ᱟᱨ ᱱᱤᱛ ᱛᱟᱦᱚᱞᱮ ᱢᱤᱫᱴᱮᱡ ᱱᱟᱢᱵᱟᱨ ᱦᱚᱸᱧ ᱮᱢᱚᱜ ᱠᱟᱱᱟ, ᱡᱟᱦᱟᱸ ᱨᱮ ᱡᱳᱜᱟᱡᱳᱜᱽ ᱠᱟᱛᱮ ᱩᱱᱠᱩ ᱠᱚ ᱚᱱᱟ ᱦᱚᱸᱠᱚ ᱠᱚᱨᱟᱣ ᱫᱟᱲᱮᱭᱟᱜᱼᱟ, ᱡᱮᱢᱚᱱ 8617822298᱾ ᱪᱚᱞᱚ, ᱫᱤᱫᱤ ᱥᱟᱞᱟᱜ ᱡᱟᱦᱟᱸᱭ ᱠᱚ ᱱᱟᱦᱟᱜ ᱠᱟᱱᱮᱠᱴ ᱠᱟᱛᱮ ᱟᱯᱮ ᱱᱚᱣᱟ ᱵᱤᱥᱚᱭ ᱛᱮ ᱵᱟᱰᱟᱭ ᱥᱟᱱᱟᱭᱮᱫ ᱯᱮᱭᱟ ᱥᱮ ᱱᱚᱣᱟ ᱟᱹᱠᱤᱱ ᱥᱟᱞᱟᱜ ᱠᱟᱹᱢᱤ ᱥᱟᱱᱟᱭᱮᱫ ᱯᱮᱭᱟ, ᱮᱱᱠᱷᱟᱱ ᱱᱩᱠᱤᱱ ᱥᱟᱞᱟᱜ ᱠᱚᱱᱴᱟᱠᱴ ᱠᱟᱛᱮ ᱟᱯᱮ ᱯᱮ ᱠᱟᱹᱢᱤ ᱫᱟᱲᱮᱭᱟᱜᱼᱟ᱾ ᱟᱪᱪᱷᱟ, ᱫᱤᱫᱤ, ᱢᱩᱪᱟᱹᱫ ᱨᱮ ᱟᱨ ᱢᱤᱫ ᱵᱟᱨ ᱠᱟᱛᱷᱟ ᱵᱟᱰᱟᱭ ᱥᱟᱱᱟ ᱞᱤᱧᱟ᱾ ᱚᱱᱟ ᱢᱟᱲᱟᱝ ᱨᱮ ᱟᱹᱵᱤᱱᱟᱜ ᱡᱟᱦᱟᱸ ᱠᱚ ᱦᱚᱭᱛᱳ ᱟᱹᱞᱤᱧ ᱵᱟᱹᱞᱤᱧ ᱥᱟᱵ ᱨᱟᱠᱟᱵ ᱛᱤᱭᱳᱜ ᱫᱟᱲᱮ ᱠᱟᱣᱟ, ᱟᱹᱵᱤᱱ ᱡᱩᱫᱤ ᱡᱟᱦᱟᱱᱟᱜ ᱚᱱᱠᱟ ᱠᱚ ᱞᱟᱝ ᱵᱟᱹᱜᱤ ᱦᱚᱴᱚ ᱠᱟᱣᱟ ᱜᱟᱞᱢᱟᱨᱟᱣ ᱜᱟᱞᱢᱟᱨᱟᱣ ᱛᱮ, ᱚᱱᱠᱟᱱᱟᱜ ᱢᱤᱫ ᱵᱟᱨ ᱢᱟ ᱞᱟᱹᱭ ᱨᱟᱠᱟᱵ ᱵᱤᱱ᱾ ᱢᱤᱫᱴᱮᱡ ᱠᱟᱛᱷᱟ ᱢᱮᱱᱤᱧ ᱠᱷᱚᱡᱚᱜᱼᱟ ᱡᱮ ᱦᱩᱭᱩᱜ ᱠᱟᱱᱟ, ᱢᱚᱱ ᱫᱟᱲᱮ ᱠᱟᱱ ᱜᱮᱭᱟ ᱡᱚᱛᱚ ᱫᱟᱲᱮ᱾ ᱟᱨ ᱢᱚᱱ ᱫᱟᱲᱮ ᱡᱟᱦᱟᱸᱭ ᱵᱩᱡᱷᱟᱹᱣ ᱧᱟᱢᱟ, ᱩᱱᱤ ᱦᱚᱲ ᱫᱚ ᱚᱠᱚᱭ ᱦᱚᱸ ᱵᱟᱠᱚ ᱟᱴᱠᱟᱣ ᱫᱟᱲᱮᱣᱟᱭᱟ᱾ ᱚᱱᱟ ᱤᱭᱟᱹᱛᱮ ᱱᱤᱛ, ᱚᱱᱟ ᱤᱭᱟᱹ ᱛᱮᱜᱮ ᱟᱨ ᱱᱚᱣᱟ ᱫᱚ ᱦᱩᱭᱩᱜ ᱠᱟᱱᱟ ᱠᱷᱩᱵ ᱠᱚᱢ ᱯᱟᱨᱥᱮᱱᱴ ᱦᱚᱲ ᱜᱮ᱾ ᱚᱱᱟ ᱤᱭᱟᱹ ᱛᱮᱜᱮ ᱵᱤᱡᱽᱱᱮᱥᱢᱮᱱ ᱦᱚᱸ, ᱞᱟᱹᱴᱩ ᱞᱟᱹᱴᱩ ᱵᱤᱡᱽᱱᱮᱥᱢᱮᱱ ᱦᱚᱸ ᱠᱤᱱᱛᱩ 1% ᱦᱚᱲ ᱜᱮ ᱠᱤᱱᱛᱩ ᱢᱮᱱᱟᱜ ᱠᱚᱣᱟ, ᱮᱵᱚᱝ ᱩᱱᱠᱩ ᱜᱮᱠᱚ ᱨᱟᱡᱽ ᱮᱫᱟ᱾ ᱛᱚ ᱟᱵᱚᱣᱟᱜ, ᱮᱵᱚᱝ ᱟᱨ ᱢᱤᱫᱴᱮᱡ ᱡᱤᱱᱤᱥ ᱤᱧ ᱡᱮᱴᱟ ᱤᱧᱟᱹᱜ ᱚᱵᱷᱤᱜᱽᱜᱚᱛᱟ ᱠᱷᱚᱱ ᱤᱧ ᱧᱮᱞ ᱟᱠᱟᱫᱼᱟ, ᱡᱮ ᱥᱠᱩᱞ ᱞᱟᱭᱤᱯᱷ ᱨᱮᱧ ᱧᱮᱞ ᱟᱠᱟᱫᱼᱟ, ᱡᱮᱴᱟ ᱜᱤᱫᱽᱨᱟᱹ ᱠᱚᱧ ᱧᱮᱞ ᱟᱠᱟᱫ ᱠᱚᱣᱟ, 22 ᱵᱚᱪᱷᱚᱨ ᱨᱮᱱᱟᱜ ᱪᱟᱹᱠᱨᱤ ᱨᱮᱱᱟᱜ ᱚᱵᱷᱤᱜᱽᱜᱚᱛᱟ ᱨᱮ, ᱦᱚᱲ ᱜᱤᱫᱽᱨᱟᱹ ᱥᱮ ᱟᱹᱫᱤᱵᱟᱹᱥᱤ ᱜᱤᱫᱽᱨᱟᱹ ᱠᱚ ᱠᱤᱱᱛᱩ ᱵᱮᱥᱤ ᱠᱚ ᱤᱱᱴᱮᱞᱤᱡᱮᱱᱴ ᱜᱮᱭᱟ ᱮᱴᱟᱜ ᱮᱴᱟᱜ ᱜᱤᱫᱽᱨᱟᱹ ᱠᱚ ᱠᱷᱚᱡ᱾ ᱟᱨ ᱱᱚᱣᱟ ᱨᱮᱱᱟᱜ, ᱠᱤᱱᱛᱩ ᱠᱞᱟᱥ 8 ᱯᱚᱨ ᱠᱷᱚᱡ ᱜᱮ ᱩᱱᱠᱩ ᱫᱚ ᱠᱤᱱᱛᱩ ᱠᱚ ᱟᱨ ᱵᱟᱠᱚ ᱧᱟᱢᱚᱜᱚᱜᱼᱟ᱾ ᱛᱟᱦᱚᱞᱮ ᱛᱟᱨ ᱢᱟᱱᱮ ᱫᱚ ᱪᱮᱫ ᱩᱱᱤᱭᱟᱜ ᱤᱱᱴᱮᱞᱤᱡᱮᱱᱴ, ᱚᱱᱟ ᱡᱮ ᱢᱟᱱᱚᱥᱤᱠᱚᱛᱟ ᱛᱟᱦᱮᱸ ᱠᱟᱱᱟ, ᱚᱱᱟ ᱫᱚ ᱠᱤ ᱠᱚᱢᱟᱣ ᱱᱟ? ᱮᱠᱫᱚᱢ ᱵᱟᱝ᱾ ᱠᱟᱨᱚᱱ ᱫᱚ ᱦᱩᱭᱩᱜ ᱠᱟᱱᱟ ᱩᱱᱤᱭᱟᱜ ᱯᱚᱨᱤᱵᱮᱥ ᱯᱚᱨᱤᱥᱛᱷᱤᱛᱤ ᱠᱟᱨᱚᱱ ᱛᱮ ᱠᱤᱱᱛᱩ ᱩᱱᱤ ᱫᱚ ᱡᱟᱦᱟᱸ ᱩᱱᱤᱭᱟᱜ ᱢᱟᱱᱮ ᱱᱟᱨᱪᱟᱨ ᱨᱮ, ᱦᱮᱸ, ᱴᱨᱮᱠ ᱛᱟᱦᱮᱸ ᱠᱟᱱ ᱛᱟᱭᱟ, ᱡᱟᱦᱟᱸ ᱟᱢ ᱢᱤᱫᱴᱮᱱ ᱫᱟᱨᱮ ᱨᱚᱦᱚᱭ ᱞᱮᱠᱷᱟᱱ ᱡᱮᱴᱟ ᱡᱚᱛᱱᱚ ᱟᱛᱮ ᱛᱷᱚᱲᱟ ᱜᱟᱱ ᱫᱚᱨᱠᱟᱨᱟ ᱛᱟᱢᱟ, ᱥᱮᱭᱴᱟ ᱟᱵᱚ ᱵᱟᱵᱚ ᱮᱢ ᱫᱟᱲᱮᱭᱟᱠᱚ ᱠᱟᱱᱛᱮ ᱩᱱᱠᱩ ᱜᱤᱫᱽᱨᱟᱹ ᱠᱚ ᱟᱫᱚᱜ ᱠᱟᱱᱟ᱾ ᱟᱨ ᱩᱱᱠᱩ ᱜᱤᱫᱽᱨᱟᱹ ᱛᱟᱨᱯᱚᱨᱮ ᱱᱚᱣᱟ ᱡᱟᱛᱨᱟ ᱯᱟᱞᱟ, ᱛᱟᱨᱯᱚᱨᱮ ᱥᱮ ᱮᱴᱟᱜ ᱮᱴᱟᱜ ᱱᱚᱣᱟ ᱠᱚ ᱡᱟᱭᱜᱟ ᱥᱮ ᱩᱱᱠᱩ ᱠᱚ ᱰᱤᱥᱴᱨᱟᱠᱥᱚᱱᱚᱜ ᱠᱟᱱᱟ᱾ ᱛᱚ ᱱᱩᱠᱩ ᱠᱚ ᱜᱤᱫᱽᱨᱟᱹ ᱡᱩᱫᱤ ᱟᱵᱚ ᱥᱚᱴᱷᱤᱠ ᱜᱟᱭᱰᱮᱱᱥ ᱵᱚᱱ ᱮᱢ ᱫᱟᱲᱮᱭᱟᱠᱚ ᱠᱷᱟᱡ, ᱥᱚᱴᱷᱤᱠ ᱯᱮᱨᱮᱱᱴᱤᱝ ᱵᱚ ᱮᱢ ᱫᱟᱲᱮᱭᱟᱠᱚ ᱠᱷᱟᱡ, ᱡᱮᱴᱟ ᱦᱩᱭᱩᱜ ᱠᱟᱱᱟ ᱡᱚᱛᱚ ᱠᱷᱚᱡ ᱢᱩᱞ ᱡᱤᱱᱤᱥ ᱫᱚ ᱦᱩᱭᱩᱜ ᱠᱟᱱᱟ ᱤᱢᱳᱥᱚᱱ᱾ ᱟᱢᱟᱜ ᱩᱱᱤᱭᱟᱜ ᱟᱵᱮᱜ ᱚᱠᱟ ᱥᱮᱫ ᱪᱟᱞᱟᱜ ᱠᱟᱱ ᱛᱟᱭᱟ, ᱩᱱᱤᱭᱟᱜ ᱯᱚᱪᱷᱚᱱᱫᱚ ᱪᱮᱫ ᱠᱟᱱ ᱛᱟᱭᱟ᱾ ᱠᱟᱨᱚᱱ ᱱᱤᱛ ᱟᱵᱚ ᱡᱩᱫᱤ ᱵᱚᱱ ᱧᱮᱞ ᱞᱮᱠᱷᱟᱡ, ᱱᱚᱜᱼᱚᱭ ᱠᱷᱮᱞᱟ ᱫᱷᱩᱞᱟ, ᱠᱤᱪᱷᱩ ᱠᱷᱚᱱ ᱞᱟᱦᱟᱨᱮ ᱵᱟᱢ ᱢᱮᱱ ᱠᱮᱫᱟ ᱡᱮ ᱟᱵᱚ ᱯᱷᱩᱴᱵᱚᱞ ᱜᱟᱛᱮ ᱠᱚᱨᱮ, ᱯᱷᱩᱴᱵᱚᱞ ᱨᱮ ᱥᱮᱱ ᱦᱚᱪᱚᱣᱟᱭ ᱥᱮ, ᱩᱱᱤ ᱜᱤᱫᱽᱨᱟᱹ ᱡᱩᱫᱤ ᱟᱢᱟᱜ ᱤᱱᱴᱟᱨᱱᱮᱥᱱᱟᱞ ᱞᱮᱵᱮᱞ ᱨᱮ ᱥᱮ ᱱᱮᱥᱱᱟᱞ ᱞᱮᱵᱮᱞ ᱨᱮ ᱜᱟᱛᱮ ᱞᱮᱱᱠᱷᱟᱱ ᱚᱥᱩᱵᱤᱫᱷᱟ ᱫᱚ ᱵᱟᱹᱱᱩᱜᱼᱟ, ᱚᱱᱟ ᱛᱮᱜᱮ ᱩᱱᱤ ᱞᱟᱡ ᱟᱹᱥᱩᱞᱚᱜᱼᱟ ᱥᱮ ᱵᱤᱥᱟᱞ ᱵᱚᱲᱚ ᱢᱤᱫᱴᱮᱡ ᱡᱟᱭᱜᱟᱭ ᱥᱮᱱ ᱫᱟᱲᱮᱭᱟᱜᱼᱟ᱾ ᱚᱱᱠᱟᱜᱮ ᱯᱨᱚᱛᱤᱴᱤ ᱜᱤᱫᱽᱨᱟᱹ ᱢᱚᱫᱽᱫᱷᱮ ᱨᱮ ᱠᱤᱪᱷᱩ ᱵᱟᱝ ᱠᱤᱪᱷᱩ ᱵᱤᱡᱽ ᱢᱮᱱᱟᱜᱼᱟ, ᱵᱷᱟᱜᱤ ᱨᱮᱱᱟᱜ ᱵᱤᱡᱽ, ᱡᱮ ᱩᱱᱤᱭᱟᱜ ᱠᱳᱣᱟᱞᱤᱴᱤ ᱢᱮᱱᱟᱜ ᱛᱟᱭᱟ᱾ ᱛᱚ ᱚᱱᱟ ᱠᱳᱣᱟᱞᱤᱴᱤ ᱛᱮ ᱡᱩᱫᱤ ᱩᱱᱤ ᱨᱟᱠᱟᱵ ᱪᱟᱞᱟᱣ ᱞᱮᱱᱠᱷᱟᱡ, ᱩᱱᱤ ᱡᱩᱫᱤ ᱚᱱᱟ ᱜᱚᱲᱚ ᱥᱚᱯᱚᱦᱚᱫ ᱮ ᱧᱟᱢ ᱞᱮᱠᱷᱟᱡ, ᱚᱱᱟ ᱤᱢᱳᱥᱚᱱᱟᱞ ᱥᱟᱯᱳᱨᱴ ᱮ ᱧᱟᱢ ᱞᱮᱠᱷᱟᱡ, ᱡᱮ ᱥᱚᱢᱚᱭ ᱩᱱᱤ ᱮᱰᱳᱞᱮᱥᱮᱱᱥ ᱯᱤᱨᱤᱭᱚᱰ, ᱵᱤᱥᱮᱥ ᱠᱟᱛᱮ 9, 10, 11, 12 ᱮᱰᱳᱞᱮᱥᱮᱱᱥ ᱯᱤᱨᱤᱭᱚᱰ ᱦᱩᱭᱩᱜ ᱠᱟᱱ ᱛᱟᱠᱚ ᱛᱮ, ᱩᱱᱠᱩ ᱥᱮᱭ ᱜᱟᱭᱰᱮᱱᱥ, ᱥᱮᱭ ᱯᱮᱨᱮᱱᱴᱤᱝ ᱵᱟᱠᱚ ᱧᱟᱢᱮᱫ ᱠᱟᱱᱛᱮ ᱩᱱᱠᱩᱣᱟᱜ ᱰᱤᱥᱴᱨᱟᱠᱥᱚᱱ ᱦᱩᱭᱩᱜ ᱠᱟᱱᱟ᱾ ᱥᱮᱴᱟ ᱡᱩᱫᱤ ᱟᱵᱚ ᱵᱚᱱ ᱠᱟᱣᱩᱱᱥᱮᱞᱤᱝ ᱠᱟᱛᱮ, ᱩᱱᱠᱩ ᱡᱩᱫᱤ ᱥᱮᱭ ᱱᱟᱨᱪᱟᱨ ᱡᱩᱫᱤ ᱵᱚᱱ ᱡᱚᱛᱱᱚ ᱟᱛᱮ ᱠᱟᱛᱮ ᱵᱚᱱ ᱨᱟᱠᱟᱵ ᱫᱟᱲᱮᱭᱟᱠᱚ ᱠᱷᱟᱡ, ᱩᱱᱠᱩ ᱜᱤᱫᱽᱨᱟᱹ ᱱᱤᱡᱮᱨ ᱱᱤᱡᱮᱨ ᱯᱷᱤᱞᱰ ᱨᱮ ᱢᱟᱱᱮ ᱵᱤᱥᱟᱞ ᱡᱟᱭᱜᱟ ᱢᱤᱫᱴᱮᱡ ᱠᱚ ᱥᱮᱱ ᱫᱟᱲᱮᱭᱟᱜᱼᱟ, ᱚᱱᱟ ᱤᱧᱟᱹᱜ ᱯᱟᱹᱛᱭᱟᱹᱣ ᱢᱮᱱᱟᱜᱼᱟ᱾ ᱠᱟᱨᱚᱱ ᱤᱧ ᱧᱮᱞ ᱟᱠᱟᱫ ᱠᱚᱣᱟ ᱡᱮ ᱟᱞᱮ ᱥᱠᱩᱞ ᱨᱮ ᱠᱷᱮᱞᱟ ᱫᱷᱩᱞᱟ ᱨᱮᱦᱚᱸ ᱦᱚᱲ ᱜᱤᱫᱽᱨᱟᱹ ᱜᱮ, ᱯᱟᱲᱦᱟᱣ ᱨᱮᱦᱚᱸ ᱦᱚᱲ ᱜᱤᱫᱽᱨᱟᱹ ᱜᱮ, ᱠᱤᱱᱛᱩ ᱴᱷᱤᱠ 8 ᱯᱚᱨ ᱜᱮ ᱩᱱᱤ ᱜᱤᱫᱽᱨᱟᱹᱭ ᱟᱫ ᱪᱟᱵᱟᱭᱮᱱᱟ, ᱚᱠᱟ ᱨᱮᱜᱮ ᱵᱟᱢ ᱧᱟᱢᱮᱭᱟ᱾ ᱛᱟᱦᱞᱮ ᱢᱩᱞ ᱠᱟᱨᱚᱱ ᱫᱚ ᱦᱩᱭᱩᱜ ᱠᱟᱱᱟ ᱱᱚᱣᱟ᱾ ᱛᱚ ᱱᱚᱣᱟ ᱡᱩᱫᱤ ᱟᱵᱚ ᱵᱚᱱ ᱠᱚᱨᱟᱣ ᱫᱟᱲᱮᱭᱟᱜ ᱠᱷᱟᱡ, ᱛᱟᱦᱞᱮ ᱚᱵᱚᱥᱥᱳᱭ ᱜᱮ ᱩᱱᱠᱩ ᱜᱤᱫᱽᱨᱟᱹ ᱢᱤᱫᱴᱮᱡ ᱡᱟᱭᱜᱟ ᱨᱮᱠᱚ ᱪᱟᱞᱟᱜᱼᱟ᱾ ᱟᱨ ᱢᱤᱫᱴᱮᱡ ᱡᱤᱱᱤᱥ ᱦᱩᱭᱩᱜ ᱠᱟᱱᱟ ᱡᱮ ᱯᱟᱨᱯᱟᱥ ᱚᱯᱷ ᱞᱟᱭᱤᱯᱷ ᱠᱷᱩᱵ ᱫᱚᱨᱠᱟᱨ᱾ ᱱᱚᱜᱼᱚᱭ ᱤᱧ ᱡᱮᱦᱮᱛᱩ ᱱᱚᱣᱟ ᱢᱤᱫᱴᱮᱡ ᱯᱨᱚᱥᱱᱚ ᱦᱤᱡᱩᱜᱼᱟ ᱡᱮ ᱤᱧ ᱫᱚ ᱴᱤᱪᱤᱝ ᱯᱨᱚᱯᱷᱮᱥᱚᱱ ᱨᱮ ᱢᱤᱱᱟᱹᱧᱟ, ᱢᱤᱫᱴᱮᱡ ᱥᱚᱨᱠᱟᱨᱤ ᱪᱟᱹᱠᱨᱤ ᱠᱟᱹᱱᱟᱹᱧ, ᱢᱤᱫᱴᱮᱡ ᱯᱚᱨᱤᱠᱠᱷᱟ ᱮᱢ ᱠᱟᱛᱮ, ᱠᱚᱢᱯᱤᱴᱤᱥᱚᱱ ᱯᱚᱨᱤᱠᱠᱷᱟ ᱦᱮᱡ ᱠᱟᱛᱮ ᱪᱟᱹᱠᱨᱤᱧ ᱧᱟᱢ ᱟᱠᱟᱫ, ᱚᱛᱷᱚᱪᱚ ᱤᱧ ᱱᱚᱣᱟ ᱠᱟᱹᱢᱤᱧ ᱠᱚᱨᱟᱣ ᱮᱫᱟ, ᱪᱮᱫᱟᱜ? ᱢᱤᱫᱴᱮᱡ ᱯᱨᱚᱥᱱᱚ ᱫᱟᱲᱟ᱾ ᱛᱚ ᱢᱤᱫᱴᱮᱡ ᱢᱮᱱᱟᱜᱼᱟ ᱵᱟᱝ ᱡᱮ ᱟᱢ ᱵᱷᱤᱛᱨᱤ ᱠᱷᱚᱡ ᱚᱠᱟᱴᱟᱜ ᱠᱟᱹᱢᱤ ᱢᱮᱛᱟᱢ ᱠᱟᱱᱟᱭ ᱟᱢᱟᱜ ᱚᱱᱛᱚᱨ ᱢᱚᱱ ᱠᱷᱚᱡ, ᱡᱟᱦᱟᱸ ᱞᱟᱹᱜᱤᱫ ᱛᱮ ᱦᱚᱭᱛᱳ ᱟᱢᱟᱜ ᱚᱱᱮᱠ ᱠᱚᱥᱴᱚ ᱠᱚᱨᱟᱣ ᱦᱩᱭᱩᱜ ᱠᱟᱱ ᱛᱟᱢᱟ᱾ ᱤᱧᱟᱹᱜ ᱡᱤᱵᱚᱱ ᱨᱮ ᱪᱟᱹᱠᱨᱤ ᱧᱟᱢ ᱞᱟᱹᱜᱤᱫ ᱛᱮ ᱮᱛᱚ ᱠᱚᱥᱴᱚ ᱫᱚ ᱠᱚᱨᱟᱣ ᱵᱟᱝ ᱦᱩᱭ ᱠᱟᱱ ᱛᱤᱧᱟᱹ᱾ ᱡᱟᱦᱟᱸ ᱤᱧᱟᱹᱜ ᱱᱚᱣᱟ ᱯᱷᱤᱞᱰ ᱨᱮ ᱫᱤᱱᱟᱹᱢ ᱫᱤᱱ ᱤᱧᱟᱹᱜ ᱯᱟᱲᱦᱟᱣ ᱛᱮ, ᱦᱚᱲ ᱥᱟᱛᱮ ᱠᱟᱹᱢᱤ ᱞᱟᱹᱜᱤᱫ ᱛᱮ ᱤᱧᱟᱹᱜ ᱴᱟᱭᱤᱢ ᱮᱢ ᱦᱩᱭᱩᱜ ᱠᱟᱱᱟ, ᱠᱤᱱᱛᱩ ᱛᱟᱣ ᱤᱧ ᱢᱚᱡᱽ ᱤᱧ ᱟᱹᱭᱠᱟᱹᱣ ᱮᱫᱟ᱾ ᱠᱟᱨᱚᱱ ᱫᱚ ᱪᱮᱫ? ᱠᱟᱨᱚᱱ ᱫᱚ ᱦᱩᱭᱩᱜ ᱠᱟᱱᱟ ᱤᱧᱟᱹᱜ ᱚᱱᱛᱚᱨ ᱢᱚᱱ ᱠᱷᱚᱡ ᱱᱚᱣᱟᱭ ᱠᱷᱚᱡᱚᱜ ᱠᱟᱱᱟ, ᱟᱨ ᱚᱱᱟ ᱜᱮ ᱦᱩᱭᱩᱜ ᱠᱟᱱ ᱛᱤᱧᱟᱹ ᱤᱧᱟᱹᱜ ᱯᱟᱨᱯᱟᱥ ᱚᱯᱷ ᱞᱟᱭᱤᱯᱷ᱾ ᱠᱟᱨᱚᱱ ᱯᱨᱚᱛᱛᱮᱠᱴᱤ ᱦᱚᱲ ᱱᱚᱰᱮ ᱡᱮ ᱯᱨᱤᱛᱷᱤᱵᱤ ᱨᱮᱵᱚᱱ ᱦᱮᱡ ᱟᱠᱟᱱᱟ, ᱠᱤᱪᱷᱩ ᱵᱟᱝ ᱠᱤᱪᱷᱩ ᱞᱟᱹᱜᱤᱫ, ᱦᱚᱲ ᱡᱟᱛᱮ ᱵᱚᱱ ᱜᱚᱲᱚ ᱫᱟᱲᱮᱭᱟᱠᱚ, ᱚᱱᱟ ᱞᱟᱹᱜᱤᱫ ᱜᱮ ᱠᱤᱱᱛᱩ ᱫᱩᱱᱤᱭᱟᱹ ᱨᱮᱫᱚ ᱵᱚᱱ ᱦᱮᱡ ᱟᱠᱟᱱᱟ᱾ ᱱᱚᱜᱼᱚᱭ ᱡᱮ ᱟᱢ ᱱᱚᱰᱮ ᱦᱮᱡ ᱠᱟᱛᱮ ᱱᱚᱰᱮ ᱤᱧᱟᱹᱜ ᱤᱱᱴᱟᱨᱵᱷᱤᱭᱩ ᱮᱢ ᱦᱟᱛᱟᱣ ᱮᱫᱟ, ᱡᱚᱛᱚ ᱦᱚᱲ ᱡᱟᱛᱮ ᱠᱚ ᱧᱮᱞ, ᱡᱟᱛᱮ ᱦᱚᱲ ᱦᱚᱸᱠᱚ ᱵᱟᱰᱟᱭ ᱧᱟᱢ, ᱱᱚᱣᱟ ᱯᱷᱤᱞᱰ ᱨᱮᱠᱚ ᱦᱤᱡᱩᱜ, ᱩᱱᱠᱩ ᱦᱚᱸ ᱩᱯᱚᱠᱟᱨ ᱠᱚ ᱧᱟᱢ᱾ ᱛᱟᱨ ᱢᱟᱱᱮ ᱪᱮᱫ? ᱦᱚᱲ ᱞᱟᱹᱜᱤᱫ ᱜᱮᱢ ᱠᱟᱹᱢᱤᱭᱮᱫᱟ᱾ ᱴᱷᱤᱠ ᱛᱮᱢᱱᱤ ᱤᱧ ᱦᱚᱸ ᱦᱚᱲ ᱞᱟᱹᱜᱤᱫ ᱜᱤᱧ ᱠᱟᱹᱢᱤᱭᱮᱫᱟ, ᱟᱨ ᱛᱚᱠᱷᱚᱱ ᱜᱮ ᱟᱥᱚᱞ ᱟᱱᱚᱱᱫᱚ ᱫᱚ ᱧᱟᱢᱚᱜᱚᱜᱼᱟ᱾ ᱟᱨ ᱛᱮᱢᱱᱤ ᱯᱨᱚᱛᱛᱮᱠᱴᱤ ᱦᱚᱲ ᱵᱷᱤᱛᱨᱤ ᱨᱮ ᱚᱱᱟ ᱜᱩᱱ ᱢᱮᱱᱟᱜᱼᱟ, ᱯᱨᱚᱛᱛᱮᱠᱴᱤ ᱦᱚᱲ ᱵᱷᱤᱛᱨᱤ ᱨᱮ, ᱯᱨᱚᱛᱛᱮᱠᱴᱤ ᱦᱚᱲ ᱜᱮ ᱤᱭᱩᱱᱤᱠ, ᱯᱨᱚᱛᱛᱮᱠᱴᱤ ᱦᱚᱲ ᱜᱮ ᱥᱯᱮᱥᱟᱞ᱾ ᱦᱚᱭᱛᱳ ᱱᱤᱛ ᱩᱱᱤ ᱦᱚᱲ ᱵᱟᱭ ᱵᱩᱡᱷᱟᱹᱣ ᱫᱟᱲᱮᱭᱟᱫᱟ, ᱡᱚᱠᱷᱚᱱ ᱩᱱᱤ ᱦᱚᱲ ᱟᱭᱟᱜ ᱵᱷᱤᱛᱨᱤ ᱨᱮᱭ ᱵᱚᱞᱚᱜᱼᱟ, ᱡᱤᱵᱚᱱ ᱫᱚ ᱠᱟᱱᱟ, ᱯᱨᱤᱛᱷᱤᱵᱤ ᱫᱚ ᱠᱟᱱᱟ ᱠᱤᱱᱛᱩ ᱟᱭᱟᱜ ᱵᱷᱤᱛᱨᱤ ᱨᱮ, ᱫᱩᱱᱤᱭᱟᱹ ᱠᱷᱚᱡ ᱦᱚᱸ ᱢᱟᱨᱟᱝ ᱯᱨᱤᱛᱷᱤᱵᱤ ᱢᱮᱱᱟᱜᱼᱟ ᱟᱭᱟᱜ ᱢᱚᱱ ᱵᱷᱤᱛᱨᱤ ᱨᱮ᱾ ᱠᱤᱱᱛᱩ ᱡᱚᱠᱷᱚᱱ ᱚᱱᱟ ᱟᱭᱟᱜ ᱵᱷᱤᱛᱨᱤ ᱨᱮᱭ ᱵᱚᱞᱚᱜᱼᱟ, ᱛᱚᱠᱷᱚᱱᱮ ᱧᱮᱞ ᱧᱟᱢᱟ ᱡᱮ ᱟᱡ ᱴᱷᱮᱡ ᱪᱮᱫ ᱢᱮᱱᱟᱜᱼᱟ᱾ ᱢᱮᱱ ᱠᱮᱭᱟᱢ ᱡᱮ ᱥᱤᱧ ᱪᱟᱸᱫᱳ ᱵᱚᱸᱜᱟ ᱡᱮᱢᱚᱱ ᱦᱩᱭᱩᱜ ᱠᱟᱱᱟ, ᱥᱮᱛᱟᱜ ᱵᱮᱞᱟ ᱡᱚᱠᱷᱚᱱᱮ ᱨᱟᱠᱟᱵᱚᱜᱼᱟ, ᱜᱚᱴᱟ ᱦᱩᱭᱩᱜ ᱠᱟᱱᱟ ᱢᱟᱨᱥᱟᱞᱮ ᱮᱢᱟ, ᱛᱮᱢᱱᱤ ᱚᱱᱟ ᱢᱟᱨᱥᱟᱞ ᱮᱢ ᱠᱷᱚᱢᱚᱛᱟ ᱩᱱᱤ ᱟᱭᱟᱜ ᱵᱷᱤᱛᱨᱤ ᱨᱮ ᱢᱮᱱᱟᱜ ᱛᱟᱭᱟ᱾ ᱟᱨ ᱥᱮᱴᱟ ᱡᱮᱫᱤᱱᱮ ᱧᱮᱞ ᱧᱟᱢᱟ, ᱥᱮᱫᱤᱱ ᱜᱮ ᱦᱩᱭᱩᱜ ᱠᱟᱱᱟ ᱟᱭᱟᱜ ᱯᱟᱨᱯᱟᱥ ᱚᱯᱷ ᱞᱟᱭᱤᱯᱷ ᱮ ᱧᱟᱢᱟ ᱢᱤᱫᱴᱮᱡ ᱦᱚᱲ᱾ ᱟᱭᱢᱟ ᱟᱭᱢᱟ ᱥᱟᱨᱦᱟᱣ, ᱟᱹᱰᱤ ᱢᱚᱱᱮᱨ ᱠᱟᱛᱷᱟ ᱠᱤᱱ ᱞᱟᱹᱭ ᱠᱮᱜᱼᱟ ᱫᱤᱫᱤ ᱛᱤᱠᱤᱱ᱾ ᱟᱪᱪᱷᱟ ᱫᱤᱫᱤ, ᱱᱚᱜᱼᱚᱭ ᱡᱟᱦᱟᱸ ᱵᱤᱱ ᱠᱟᱹᱢᱤ ᱠᱟᱱᱟ NLP, ᱟᱪᱪᱷᱟ, ᱱᱚᱣᱟ ᱤᱫᱤ ᱠᱟᱛᱮ ᱠᱤ ᱠᱮᱨᱤᱭᱟᱨ ᱵᱮᱱᱟᱣ ᱜᱟᱱᱚᱜᱼᱟ? ᱚᱵᱚᱥᱥᱳᱭ, ᱠᱟᱨᱚᱱ ᱱᱤᱛ ᱟᱵᱚ ᱵᱷᱟᱨᱚᱛ ᱵᱚᱨᱥᱚ ᱨᱮ ᱵᱤᱥᱟᱞ ᱢᱟᱨᱠᱮᱴ ᱢᱮᱱᱟᱜᱼᱟ᱾ ᱱᱚᱣᱟ ᱧᱮᱞᱚᱜᱚᱜ ᱠᱟᱱᱟ, 99% ᱦᱚᱲᱟᱜ ᱜᱮ ᱦᱩᱭᱩᱜ ᱠᱟᱱᱟ ᱢᱟᱱᱚᱥᱤᱠ ᱤᱥᱩ ᱢᱮᱱᱟᱜᱼᱟ, ᱢᱟᱱᱚᱥᱤᱠ ᱮᱵᱚᱝ ᱤᱢᱳᱥᱚᱱᱟᱞ ᱤᱥᱩ ᱢᱮᱱᱟᱜᱼᱟ, ᱠᱤᱱᱛᱩ ᱚᱱᱟᱜᱮ ᱟᱵᱚ ᱜᱩᱨᱩᱛᱛᱚ ᱵᱟᱵᱚ ᱮᱢᱚᱜᱼᱟ᱾ ᱚᱛᱷᱚᱪᱚ ᱚᱱᱟ ᱤᱢᱳᱥᱚᱱ ᱛᱮᱜᱮ ᱢᱤᱫᱴᱮᱡ ᱦᱚᱲ ᱟᱭᱟᱜ ᱡᱤᱵᱚᱱᱮ ᱢᱟᱱᱮ ᱵᱮᱱᱟᱣ ᱫᱟ ᱥᱮ ᱯᱚᱨᱤᱵᱚᱨᱛᱚᱱ ᱫᱟᱭ, ᱚᱛᱷᱚᱪᱚ ᱚᱱᱟᱜᱮ ᱜᱩᱨᱩᱛᱛᱚ ᱵᱟᱵᱚ ᱮᱢᱟ᱾ ᱛᱚ ᱱᱚᱣᱟ ᱡᱮᱦᱮᱛᱩ ᱱᱚᱣᱟ ᱱᱤᱛ ᱦᱚᱸ ᱟᱵᱚ ᱫᱤᱥᱚᱢ ᱨᱮ ᱱᱮᱜᱽᱞᱮᱠᱴᱮᱰ ᱜᱮᱭᱟ, ᱡᱩᱫᱤ ᱟᱵᱚ ᱱᱚᱣᱟ ᱱᱤᱭᱮᱛᱮ ᱠᱮᱨᱤᱭᱟᱨ ᱵᱚᱱ ᱥᱟᱵ ᱞᱮᱠᱷᱟᱡ, ᱤᱡᱤᱞᱤ ᱢᱤᱫ ᱦᱚᱲ ᱱᱚᱣᱟ ᱞᱟᱭᱤᱱ ᱛᱮ ᱠᱮᱨᱤᱭᱟᱨ ᱮ ᱥᱟᱵ ᱫᱟᱲᱮᱭᱟᱜᱼᱟ᱾ ᱟᱪᱪᱷᱟ, ᱱᱚᱣᱟ ᱯᱷᱤᱞᱰ ᱨᱮᱱᱟᱜ ᱥᱯᱮᱥ ᱪᱮᱫ ᱞᱮᱠᱟ ᱢᱮᱱᱟᱜᱼᱟ? ᱵᱤᱥᱟᱞ ᱵᱚᱲᱚ ᱥᱯᱮᱥ ᱢᱮᱱᱟᱜᱼᱟ᱾ ᱠᱟᱨᱚᱱ ᱱᱚᱣᱟ ᱱᱤᱭᱮᱛᱮ ᱮᱣᱟᱨᱱᱮᱥ ᱜᱮ ᱵᱟᱹᱱᱩᱜᱼᱟ ᱡᱮ ᱟᱵᱚ ᱢᱟᱱᱮ ᱢᱮᱱᱴᱟᱞ ᱮᱣᱟᱨᱱᱮᱥ ᱥᱮ ᱟᱵᱚ ᱦᱩᱭᱩᱜ ᱠᱟᱱᱟ ᱢᱟᱱᱚᱥᱤᱠ ᱫᱤᱠ ᱠᱷᱚᱡ ᱟᱵᱚ ᱟᱨᱚ ᱠᱮᱴᱮᱡᱚᱜ ᱞᱟᱜᱟᱣ ᱟᱵᱚᱱᱟ, ᱥᱮ ᱢᱟᱱᱚᱥᱤᱠ ᱯᱚᱨᱤᱵᱚᱨᱛᱚᱱ ᱦᱩᱭᱩᱜ ᱠᱟᱱᱟ, ᱢᱚᱱ ᱠᱷᱟᱨᱟᱯᱚᱜ ᱠᱟᱱᱟ, ᱚᱱᱟ ᱛᱤᱱᱟᱹᱜ ᱫᱤᱱᱮ ᱫᱤᱱᱮ ᱟᱢᱟᱜ ᱠᱷᱚᱛᱤ ᱥᱮᱫ ᱪᱟᱞᱟᱜ ᱠᱟᱱᱟ, ᱚᱱᱟ ᱮᱣᱟᱨᱱᱮᱥ ᱡᱮᱦᱮᱛᱩ ᱟᱵᱚ ᱵᱷᱟᱨᱚᱛ ᱵᱚᱨᱥᱚ ᱨᱮ ᱵᱟᱹᱱᱩᱜᱼᱟ, ᱱᱤᱛ ᱫᱷᱟᱹᱵᱤᱡ ᱛᱮ ᱠᱷᱩᱵ ᱠᱚᱢ ᱦᱚᱲ ᱜᱮ ᱢᱮᱱᱟᱜ ᱠᱚᱣᱟ ᱡᱟᱦᱟᱸᱭ ᱠᱚ ᱦᱩᱭᱩᱜ ᱠᱟᱱᱟ ᱱᱚᱣᱟ ᱯᱷᱤᱞᱰ ᱨᱮᱠᱚ ᱠᱟᱹᱢᱤ ᱠᱟᱱᱟ᱾ ᱛᱚ ᱥᱮᱭ ᱠᱟᱨᱚᱱ ᱛᱮ, ᱟᱨ ᱱᱚᱣᱟ ᱦᱚᱸ ᱡᱟᱦᱟᱸᱭ ᱠᱚ ᱠᱟᱹᱢᱤ ᱠᱟᱱᱟ ᱵᱮᱥᱤᱨ ᱵᱷᱟᱜᱽ ᱜᱮ ᱤᱝᱞᱤᱥ ᱟᱨ ᱦᱤᱱᱫᱤ ᱞᱮᱝᱜᱩᱭᱮᱡᱽ ᱛᱮᱠᱚ ᱠᱟᱹᱢᱤ ᱠᱟᱱᱟ᱾ ᱛᱚ ᱱᱤᱛ ᱡᱩᱫᱤ ᱵᱟᱝᱞᱟ ᱛᱮ, ᱥᱟᱱᱛᱟᱞᱤ ᱛᱮ, ᱮᱴᱟᱜ ᱮᱴᱟᱜ ᱞᱮᱝᱜᱩᱭᱮᱡᱽ ᱛᱮ ᱦᱚᱲ ᱦᱤᱡᱩᱜ ᱠᱚ ᱢᱮᱱ ᱞᱮᱠᱷᱟᱱ, ᱛᱟᱦᱞᱮ ᱱᱚᱣᱟ ᱨᱮᱱᱟᱜ ᱠᱮᱨᱤᱭᱟᱨ ᱫᱚ ᱵᱤᱥᱟᱞ ᱠᱮᱨᱤᱭᱟᱨ ᱢᱮᱱᱟᱜᱼᱟ᱾ ᱟᱪᱪᱷᱟ, ᱟᱵᱚ ᱱᱚᱣᱟ, ᱟᱵᱤᱱ ᱢᱟ ᱳᱭᱮᱥᱴ ᱵᱮᱝᱜᱚᱞ ᱨᱮᱱ ᱠᱟᱱᱟ ᱵᱤᱱ᱾ ᱟᱪᱪᱷᱟ, ᱳᱭᱮᱥᱴ ᱵᱮᱝᱜᱚᱞ ᱨᱮ ᱪᱮᱫ ᱞᱮᱠᱟ, ᱛᱤᱱᱟᱹᱜ ᱜᱚᱴᱟᱝ ᱦᱚᱲ ᱠᱚ ᱠᱟᱹᱢᱤ ᱠᱟᱱᱟ ᱱᱚᱣᱟ ᱤᱫᱤ ᱠᱟᱛᱮ, ᱟᱵᱤᱱᱟᱜ ᱵᱟᱰᱟᱭ ᱨᱮ? ᱟᱹᱞᱤᱧᱟᱜ ᱵᱟᱰᱟᱭ ᱨᱮᱫᱚ ᱦᱩᱭᱩᱜ ᱠᱟᱱᱟ ᱯᱮ ᱠᱷᱚᱡ ᱯᱩᱱ ᱦᱚᱲ, ᱤᱧ ᱱᱤᱭᱮᱛᱮ ᱦᱩᱭᱩᱜ ᱠᱟᱱᱟ ᱯᱮ ᱠᱷᱚᱡ ᱯᱩᱱ ᱦᱚᱲ ᱞᱮ ᱠᱟᱹᱢᱤ ᱠᱟᱱᱟ, ᱮᱪᱷᱟᱲᱟ ᱫᱚ ᱟᱨ ᱵᱟᱹᱱᱩᱜ ᱠᱚᱣᱟ ᱵᱮᱝᱜᱚᱞᱤ ᱞᱮᱝᱜᱩᱭᱮᱡᱽ ᱛᱮ᱾ ᱛᱚ ᱚᱱᱟ ᱤᱭᱟᱹᱛᱮ ᱵᱤᱥᱟᱞ ᱢᱟᱨᱠᱮᱴ ᱢᱮᱱᱟᱜᱼᱟ ᱱᱚᱣᱟ ᱨᱮᱱᱟᱜ ᱫᱚ᱾ ᱟᱪᱪᱷᱟ, ᱱᱚᱣᱟ ᱨᱮ ᱠᱮᱨᱤᱭᱟᱨ ᱵᱮᱱᱟᱣ ᱞᱟᱹᱜᱤᱫ ᱛᱮ ᱠᱤ ᱤᱱᱵᱷᱮᱥᱴᱢᱮᱱᱴ ᱡᱚᱨᱩᱨᱤ ᱠᱟᱱᱟ? ᱚᱵᱚᱥᱥᱳᱭ, ᱤᱱᱵᱷᱮᱥᱴᱢᱮᱱᱴ ᱚᱵᱚᱥᱥᱳᱭ ᱡᱚᱨᱩᱨᱤ ᱠᱟᱱᱟ᱾ ᱚᱱᱟ ᱞᱟᱹᱜᱤᱫ ᱛᱮ ᱯᱨᱚᱛᱷᱚᱢ ᱫᱚᱨᱠᱟᱨ ᱦᱩᱭᱩᱜ ᱠᱟᱱᱟ ᱟᱭᱟᱜ ᱱᱤᱡᱮᱨᱟᱜ ᱢᱚᱱ ᱨᱮ ᱦᱩᱭᱩᱜ ᱠᱟᱱᱟ ᱥᱮᱭ ᱨᱮᱸᱜᱮᱡ, ᱡᱮ ᱤᱧ ᱚᱱᱟ ᱯᱷᱤᱞᱰ ᱨᱮᱜᱤᱧ ᱪᱟᱞᱟᱜᱼᱟ᱾ ᱠᱟᱨᱚᱱ ᱡᱚᱛᱚ ᱠᱷᱚᱱ ᱵᱚᱲᱚ ᱠᱟᱛᱷᱟ ᱫᱚ ᱦᱩᱭᱩᱜ ᱠᱟᱱᱟ, ᱡᱟᱦᱟᱸ ᱟᱢ ᱦᱚᱲᱟᱜ ᱢᱚᱱ ᱨᱮ ᱯᱚᱨᱤᱵᱚᱨᱛᱚᱱᱮᱢ ᱠᱷᱚᱡᱚᱜ ᱠᱟᱱᱟ, ᱦᱚᱲᱟᱜ ᱡᱤᱵᱚᱱ ᱨᱮ, ᱥᱮᱭ ᱯᱚᱨᱤᱵᱚᱨᱛᱚᱱ ᱟᱢᱟᱜ ᱱᱤᱡᱮᱨ ᱠᱷᱮᱛᱨᱮ ᱞᱟᱦᱟ ᱯᱚᱨᱤᱵᱚᱨᱛᱚᱱ ᱟᱹᱜᱩ ᱞᱟᱜᱟᱣ ᱢᱮᱭᱟ, ᱛᱚᱵᱮ ᱜᱮ ᱦᱩᱭᱩᱜ ᱠᱟᱱᱟ ᱟᱢ ᱦᱚᱲᱟᱜ ᱡᱤᱵᱚᱱ ᱨᱮ ᱚᱱᱟ ᱯᱚᱨᱤᱵᱚᱨᱛᱚᱱᱮᱢ ᱟᱹᱜᱩ ᱫᱟᱲᱮᱭᱟᱜᱼᱟ᱾ ᱟᱪᱪᱷᱟ, ᱢᱤᱱᱤᱢᱟᱢ ᱡᱟᱦᱟᱸ ᱛᱤᱱᱟᱹᱝ ᱠᱚᱢ ᱵᱟᱡᱮᱴ ᱛᱮ ᱪᱮᱫ ᱞᱮᱠᱟᱛᱮ ᱢᱤᱫᱴᱟᱝ ᱜᱤᱫᱽᱨᱟᱹ ᱟᱡᱟᱜ ᱠᱮᱨᱤᱭᱟᱨ ᱱᱚᱣᱟ ᱞᱟᱭᱤᱱ ᱨᱮ ᱪᱮᱫ ᱞᱮᱠᱟᱨᱮ ᱵᱮᱨᱮᱫ ᱫᱟᱲᱮᱭᱟᱜᱼᱟᱭ? ᱡᱚᱛᱚ ᱠᱷᱚᱡ ᱢᱟᱲᱟᱝ ᱫᱚᱨᱠᱟᱨ ᱫᱚ ᱦᱩᱭᱩᱜ ᱠᱟᱱᱟ, ᱡᱚᱠᱷᱚᱱ ᱟᱭᱟᱜ ᱱᱤᱡᱮᱨᱟᱜ ᱠᱟᱣᱩᱱᱥᱤᱞᱤᱝ ᱱᱤᱡᱮᱨᱮ ᱠᱚᱨᱟᱣᱟ, ᱟᱨ ᱡᱟᱦᱟᱸᱭ ᱴᱷᱮᱡ ᱠᱟᱣᱩᱱᱥᱤᱞᱤᱝ ᱮ ᱦᱟᱛᱟᱣᱟ, ᱥᱮᱴᱟ ᱯᱟᱨᱥᱚᱱᱟᱞ ᱦᱳᱠ ᱵᱟ ᱦᱩᱭᱩᱜ ᱠᱟᱱᱟ ᱡᱮ ᱜᱨᱩᱯ ᱛᱮ ᱦᱳᱠ, ᱡᱚᱠᱷᱚᱱᱮ ᱦᱟᱛᱟᱣᱟ, ᱡᱚᱠᱷᱚᱱᱮ ᱵᱩᱡᱷᱟᱹᱣᱟ ᱡᱮ ᱱᱚᱝᱠᱟ ᱵᱷᱟᱵᱮ ᱥᱚᱢᱵᱷᱚᱵ, ᱛᱟᱦᱚᱞᱮ ᱫᱚ, ᱛᱟᱦᱚᱞᱮ ᱦᱚᱭᱛᱳ ᱠᱤᱪᱷᱩ ᱯᱚᱭᱥᱟ 5-10 ᱦᱟᱡᱟᱨ ᱴᱟᱠᱟ ᱞᱟᱜᱟᱣ ᱟᱭᱟ᱾ ᱟᱨ ᱥᱮᱴᱟ ᱦᱚᱸ ᱡᱩᱫᱤ ᱩᱱᱤ ᱵᱟᱭ ᱠᱚᱨᱟᱣ ᱫᱟᱲᱮᱭᱟᱜ ᱠᱷᱟᱡ, ᱡᱮᱴᱟ ᱟᱨ ᱢᱤᱫᱴᱮᱡ ᱢᱮᱱᱟᱜᱼᱟ, ᱵᱤᱯᱟᱥᱚᱱᱟ ᱡᱟᱦᱟᱸ ᱠᱚ ᱢᱮᱛᱟᱜ ᱠᱟᱱᱟ, ᱡᱟᱦᱟᱸ ᱫᱚ ᱦᱩᱭᱩᱜ ᱠᱟᱱᱟ ᱟᱵᱚ ᱵᱚᱱ ᱯᱟᱲᱦᱟᱣ ᱠᱟᱜ, ᱜᱳᱛᱚᱢ ᱵᱩᱫᱽᱫᱷᱚ ᱵᱚᱱ ᱵᱟᱰᱟᱭ ᱠᱟᱫᱮ ᱜᱮᱭᱟ᱾ ᱜᱳᱛᱚᱢ ᱵᱩᱫᱽᱫᱷᱚᱣᱟᱜ ᱢᱤᱫᱴᱮᱡ ᱯᱨᱚᱥᱮᱥ ᱡᱟᱦᱟᱸ ᱚᱥᱴᱟᱝᱜᱤᱠ ᱢᱟᱨᱜ ᱟᱵᱚ ᱵᱚᱱ ᱵᱟᱰᱟᱭ ᱠᱟᱜ ᱜᱮᱭᱟ, ᱵᱳᱭ ᱨᱮᱜᱮ ᱠᱤᱱᱛᱩ ᱥᱮᱴᱟ ᱥᱤᱢᱟᱵᱚᱫᱽᱫᱷᱚ ᱢᱮᱱᱟᱜᱼᱟ᱾ ᱠᱤᱱᱛᱩ ᱥᱮᱴᱟ ᱡᱚᱠᱷᱚᱱ ᱟᱵᱚ ᱡᱤᱵᱚᱱ ᱨᱮᱵᱚᱱ ᱯᱨᱚᱭᱳᱜᱟ, ᱵᱤᱯᱟᱥᱚᱱᱟ ᱠᱮᱱᱫᱨᱚ ᱢᱮᱱᱟᱜᱼᱟ, ᱡᱟᱦᱟᱸ ᱯᱷᱨᱤ ᱛᱮ ᱩᱱᱠᱩ ᱥᱟᱨᱵᱷᱤᱥ ᱠᱚ ᱮᱢᱟ ᱠᱚ ᱠᱟᱱᱟ᱾ ᱛᱚ ᱚᱱᱟ ᱠᱚ, ᱚᱸᱰᱮ ᱪᱟᱞᱟᱣ ᱞᱮᱱᱠᱷᱟᱡ 10 ᱫᱤᱱ ᱨᱮᱱᱟᱜ ᱡᱟᱦᱟᱸ ᱯᱷᱨᱤ ᱠᱳᱨᱥ, ᱚᱸᱰᱮ ᱡᱚᱛᱚ ᱠᱳᱨᱥ ᱜᱮ ᱚᱸᱰᱮ ᱯᱷᱨᱤ ᱜᱮᱭᱟ᱾ ᱛᱚ ᱯᱨᱚᱛᱷᱚᱢ ᱡᱚᱠᱷᱚᱱ 10 ᱫᱤᱱ ᱨᱮᱱᱟᱜ ᱠᱳᱨᱥ ᱮ ᱦᱟᱛᱟᱣ ᱞᱮᱠᱷᱟᱡ ᱜᱮ ᱢᱤᱫᱴᱮᱡ ᱦᱚᱲ ᱟᱭᱟᱜ ᱢᱮᱱᱴᱟᱞᱤ ᱚᱱᱮᱠᱴᱟᱭ ᱦᱤᱞ ᱫᱟᱲᱮᱭᱟᱜᱼᱟ᱾ ᱛᱚᱠᱷᱚᱱ ᱠᱤᱱᱛᱩ ᱩᱱᱤ ᱚᱱᱮᱠ ᱠᱤᱪᱷᱩ ᱩᱱᱤ ᱠᱤᱱᱛᱩ ᱚᱸᱰᱮ ᱠᱷᱚᱱᱮ ᱵᱟᱰᱟᱭ ᱫᱟᱲᱮᱭᱟᱜᱼᱟ, ᱟᱡ ᱞᱮᱠᱟᱛᱮ ᱩᱱᱤ ᱠᱤᱱᱛᱩᱭ ᱠᱚᱨᱟᱣ ᱫᱟᱲᱮᱭᱟᱜᱼᱟ᱾ ᱟᱨ ᱱᱚᱣᱟ ᱵᱷᱟᱨᱚᱛ ᱵᱚᱨᱥᱚ ᱨᱮᱱᱟᱜ ᱡᱚᱛᱚ ᱨᱟᱡᱽᱡᱚ ᱨᱮ ᱱᱚᱣᱟ ᱵᱤᱯᱟᱥᱚᱱᱟ ᱠᱮᱱᱫᱨᱚ ᱢᱮᱱᱟᱜᱼᱟ᱾ ᱯᱷᱨᱤ ᱜᱮᱭᱟ, ᱱᱚᱣᱟ ᱫᱚ ᱯᱩᱨᱟᱹ ᱯᱷᱨᱤ ᱜᱮᱭᱟ᱾ ᱪᱚᱞᱚ, ᱫᱤᱫᱤ ᱛᱟᱹᱠᱤᱱ ᱛᱮᱦᱮᱧ ᱱᱟᱣᱟ ᱡᱤᱱᱤᱥ, ᱱᱟᱣᱟ ᱠᱮᱨᱤᱭᱟᱨ ᱤᱫᱤ ᱠᱟᱛᱮ ᱠᱤᱱ ᱞᱟᱹᱭᱟᱫ ᱵᱚᱱᱟ᱾ ᱟᱭᱢᱟ ᱟᱭᱢᱟ ᱥᱟᱨᱦᱟᱣ᱾ ᱤᱧ ᱦᱚᱸ ᱟᱭᱢᱟ ᱥᱟᱨᱦᱟᱣ ᱮᱢᱤᱧ ᱠᱷᱚᱡᱚᱜ ᱠᱟᱱᱟ ᱡᱮ ᱤᱧᱟᱹᱜ ᱛᱤᱦᱤᱧ ᱱᱚᱣᱟ ᱤᱱᱴᱟᱨᱵᱷᱤᱭᱩ ᱦᱟᱛᱟᱣ ᱠᱷᱟᱹᱛᱤᱨ᱾ ᱟᱨ ᱥᱚᱛᱛᱤ ᱜᱮ ᱱᱚᱣᱟ ᱟᱵᱚᱣᱟᱜ ᱱᱟᱣᱟ ᱡᱮᱱᱟᱨᱮᱥᱚᱱ ᱱᱚᱣᱟ ᱵᱷᱤᱥᱚᱱ ᱵᱟᱰᱟᱭ ᱫᱚᱨᱠᱟᱨ ᱡᱮ ᱢᱚᱱ ᱨᱮᱱᱟᱜ ᱫᱟᱲᱮ ᱛᱤᱱᱟᱹᱜ, ᱟᱨ ᱢᱚᱱ ᱨᱮᱱᱟᱜ ᱫᱟᱲᱮᱢ ᱵᱟᱰᱟᱭ ᱞᱮᱠᱷᱟᱡ ᱜᱮ ᱟᱢ ᱟᱢᱟᱜ ᱜᱳᱞ ᱨᱮᱢ ᱛᱤᱭᱳᱜ ᱫᱟᱲᱮᱭᱟᱜ ᱠᱟᱱᱟ᱾ ᱟᱨ ᱯᱨᱚᱛᱛᱮᱠᱴᱤ ᱦᱚᱲᱟᱜ ᱡᱤᱵᱚᱱ ᱨᱮᱜᱮ, ᱯᱨᱚᱛᱛᱮᱠᱴᱤ ᱦᱚᱲ ᱢᱚᱫᱽᱫᱷᱮ ᱨᱮᱜᱮ, ᱯᱨᱚᱛᱛᱮᱠᱴᱤ ᱦᱚᱲ ᱜᱮᱠᱚ ᱤᱭᱩᱱᱤᱠ ᱜᱮᱭᱟ᱾ ᱟᱨ ᱠᱤᱪᱷᱩ ᱥᱯᱮᱥᱟᱞ ᱠᱳᱣᱟᱞᱤᱴᱤ ᱢᱮᱱᱟᱜᱼᱟ, ᱡᱟᱦᱟᱸ ᱠᱳᱣᱟᱞᱤᱴᱤ ᱡᱩᱫᱤ ᱟᱵᱚ ᱵᱚᱱ ᱵᱟᱰᱟᱭ ᱫᱟᱲᱮ ᱞᱮᱠᱷᱟᱱ, ᱥᱮᱭ ᱠᱳᱣᱟᱞᱤᱴᱤ ᱛᱮᱜᱮ ᱩᱱᱤ ᱱᱚᱣᱟ ᱯᱨᱤᱛᱷᱤᱵᱤ ᱨᱮ ᱨᱟᱡᱽ ᱫᱟᱲᱮᱭᱟᱜᱼᱟ, ᱥᱮ ᱱᱤᱡᱮᱨᱟᱜ ᱡᱟᱭᱜᱟ ᱥᱮᱴᱟᱭ ᱛᱮᱭᱟᱨ ᱫᱟᱲᱮᱭᱟᱜᱼᱟ᱾ ᱛᱟᱦᱚᱞᱮ ᱥᱮᱭ ᱱᱤᱡᱮᱨ ᱱᱤᱡᱮᱨ ᱡᱟᱭᱜᱟ ᱨᱮ ᱮᱥᱴᱟᱵᱞᱤᱥ ᱠᱷᱟᱹᱛᱤᱨ ᱱᱤᱡᱮᱨᱟᱜ ᱢᱚᱱ ᱨᱮᱱᱟᱜ ᱫᱟᱲᱮ ᱵᱟᱰᱟᱭ ᱵᱷᱤᱥᱚᱱ ᱫᱚᱨᱠᱟᱨ᱾ ᱟᱨ ᱱᱚᱣᱟ ᱱᱤᱭᱮ ᱛᱮᱦᱚᱸ ᱠᱮᱨᱤᱭᱟᱨ ᱜᱚᱲᱟᱣ ᱞᱟᱹᱜᱤᱫ ᱡᱟᱦᱟᱸ ᱱᱤᱛ ᱧᱮᱞᱚᱜᱚᱜ ᱠᱟᱱᱟ, ᱢᱮᱱᱴᱟᱞ ᱤᱢᱳᱥᱚᱱᱟᱞ ᱯᱨᱚᱵᱞᱮᱢ ᱡᱚᱛᱚ ᱦᱚᱲᱟᱜ ᱜᱮ, ᱱᱚᱣᱟ ᱱᱤᱭᱮ ᱛᱮᱦᱚᱸ ᱠᱮᱨᱤᱭᱟᱨ ᱟᱨᱟᱢ ᱥᱮ ᱜᱚᱲᱟᱜᱼᱟ, ᱢᱟᱱᱮ ᱡᱟᱦᱟᱸ ᱞᱮᱠᱟ ᱛᱮᱜᱮ ᱩᱱᱤ ᱪᱟᱞᱟᱣ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ, ᱧᱟᱯᱟᱢ ᱟᱵᱚᱱ ᱱᱚᱝᱠᱟ ᱜᱮ ᱟᱨᱦᱚᱸ ᱟᱨ ᱱᱟᱣᱟ ᱴᱚᱯᱤᱠ, ᱱᱟᱣᱟ ᱵᱤᱥᱚᱭ ᱤᱫᱤ ᱠᱟᱛᱮ᱾ ᱥᱟᱱᱟᱢ ᱠᱚᱜᱮ ᱡᱚᱦᱟᱨ᱾ ᱡᱚᱦᱟᱨ᱾